ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱵᱚ ᱥᱟᱞᱟᱜ ᱡᱚᱯᱲᱟᱣ ᱨᱮ ᱢᱮᱱᱟᱜ ᱠᱤᱱᱟᱹ ᱨᱮᱥᱱᱟᱞ ᱜᱚᱢᱠᱮ, ᱢᱟᱭᱠᱮᱞ ᱦᱮᱢᱵᱨᱚᱢ ᱜᱚᱢᱠᱮ, ᱡᱚᱦᱟᱨ ᱜᱮ᱾ ᱮᱠᱟᱞ, ᱮᱠᱟᱞ᱾ ᱢᱟᱭᱠᱮᱞ, ᱡᱚᱦᱟᱨ ᱜᱮ, ᱡᱚᱦᱟᱨ ᱜᱮ, ᱦᱮᱸ᱾ ᱚᱵᱚᱥᱥᱳᱭ᱾ ᱟᱵᱮᱱᱟᱜ ᱩᱯᱨᱩᱢ ᱠᱟᱹᱴᱤᱡ ᱵᱮᱱ ᱞᱟᱹᱭ ᱞᱮᱠᱷᱟᱱ ᱱᱟᱯᱟᱭ ᱠᱚᱜᱼᱟ᱾ ᱟᱹᱞᱤᱧ ᱫᱚ ᱡᱷᱟᱲᱠᱷᱚᱸᱰ ᱨᱮ, ᱥᱟᱦᱮᱵᱽᱜᱚᱸᱡᱽ ᱰᱤᱥᱴᱨᱤᱠᱴ, ᱵᱚᱨᱦᱮᱴ ᱯᱨᱚᱠᱷᱚᱸᱰ, ᱟᱹᱛᱩ ᱛᱟᱹᱞᱤᱧ ᱪᱩᱪᱷᱤ᱾ ᱦᱮᱸ ᱜᱚᱢᱠᱮ, ᱟᱭᱢᱟ ᱥᱟᱨᱦᱟᱣ᱾ ᱟᱨ ᱚᱱᱟ ᱥᱟᱶᱛᱮ ᱟᱵᱚᱨᱮᱱ ᱟᱨ ᱢᱤᱫ ᱦᱚᱲ ᱜᱚᱢᱠᱮ ᱢᱮᱱᱟᱭ ᱛᱟᱵᱚᱱᱟ᱾ ᱛᱚ, ᱡᱚᱦᱟᱨ ᱜᱮ ᱜᱚᱢᱠᱮ᱾ ᱜᱚᱢᱠᱮ, ᱡᱚᱦᱟᱨ ᱜᱮ, ᱡᱚᱦᱟᱨ ᱜᱮ᱾ ᱦᱮᱸ, ᱯᱳᱭᱞᱳ ᱫᱚ ᱟᱵᱮᱱᱟᱜ ᱩᱯᱨᱩᱢ ᱵᱮᱱ ᱞᱟᱹᱭ ᱞᱮᱠᱷᱟᱱ ᱫᱚ ᱱᱟᱯᱟᱭ ᱠᱚᱜᱼᱟ᱾ ᱟᱹᱞᱤᱧᱟᱜ ᱩᱯᱨᱩᱢ ᱫᱚ, ᱧᱩᱛᱩᱢ ᱛᱟᱹᱞᱤᱧ ᱫᱚ ᱦᱟᱸᱜ ᱵᱟᱦᱟᱫᱩᱨ ᱥᱚᱨᱮᱱ, ᱟᱨ ᱱᱤᱛᱚᱜ ᱫᱚ ᱦᱟᱸᱜ ᱠᱳᱞᱠᱟᱛᱟ ᱨᱮ ᱢᱮᱱᱟᱜ ᱞᱤᱧᱟ, ᱠᱳᱞᱠᱟᱛᱟ ᱠᱷᱚᱱ ᱞᱤᱧ ᱢᱮᱱᱮᱫᱼᱟ᱾ ᱟᱨ ᱫᱤᱥᱚᱢ ᱫᱚ ᱩᱲᱤᱥᱥᱟ ᱵᱷᱚᱸᱡᱽ ᱫᱤᱥᱚᱢ, ᱵᱚᱱᱠᱟᱴᱤ ᱟᱹᱛᱩ ᱨᱤᱱᱤᱡ ᱢᱟᱹᱡᱷᱤ ᱦᱚᱯᱚᱱ ᱠᱟᱱᱟᱞᱤᱧ᱾ ᱟᱭᱢᱟ ᱥᱟᱨᱦᱟᱣ ᱜᱚᱢᱠᱮ᱾ ᱛᱮᱦᱮᱧ ᱫᱚ ᱜᱟᱯᱟᱞ ᱢᱟᱨᱟᱣ ᱦᱩᱭᱩᱜᱼᱟ, ᱟᱵᱚᱨᱮᱱ ᱨᱮᱥᱱᱟᱞ ᱜᱚᱢᱠᱮ ᱡᱟᱦᱟᱸᱭ ᱠᱟᱱᱟᱭ, ᱩᱱᱤ ᱦᱚᱸ ᱡᱚᱯᱲᱟᱜ ᱞᱟᱹᱜᱤᱫᱚᱜ ᱠᱟᱱᱟᱭ᱾ ᱡᱚᱯᱲᱟᱜ ᱛᱮ ᱞᱤᱝᱠ ᱤᱧ ᱠᱩᱞᱟᱭ ᱠᱟᱱᱟ, ᱦᱮᱸ? ᱠᱩᱞᱟᱭ ᱢᱮ, ᱠᱩᱞᱟᱭ ᱢᱮ᱾ ᱳᱠᱮ᱾ ᱛᱮᱦᱮᱧ ᱫᱚᱵᱚᱱ ᱜᱟᱯᱟᱞ ᱢᱟᱨᱟᱜᱼᱟ ᱨᱮᱥᱱᱟᱞ ᱜᱚᱢᱠᱮ ᱡᱟᱦᱟᱸ ᱠᱚᱭ ᱠᱚᱨᱟᱣᱮᱫ ᱛᱟᱵᱚᱱ, ᱢᱟᱱᱮ ᱪᱮᱫ ᱞᱮᱠᱟ ᱵᱷᱟᱵᱛᱮ ᱥᱤᱥᱴᱮᱢ ᱠᱟᱱ ᱛᱟᱠᱚᱣᱟ, ᱵᱟᱝ ᱠᱟᱱ ᱛᱟᱠᱚᱣᱟ, ᱚᱱᱟ ᱠᱚ ᱵᱟᱨᱮ ᱛᱮᱜᱮ ᱵᱚᱱ ᱰᱤᱥᱠᱟᱥᱟ ᱦᱟᱸᱜ ᱛᱮᱦᱮᱧ ᱫᱚ ᱦᱟᱸᱜ᱾ ᱡᱚᱯᱲᱟᱜ ᱠᱟᱱ ᱛᱟᱵᱚᱱᱟᱭ ᱦᱟᱸᱜ᱾ ᱛᱚ ᱡᱟᱦᱟᱸ ᱯᱳᱭᱞᱳ ᱡᱟᱦᱟᱸ ᱠᱩᱠᱞᱤ ᱵᱚᱱ ᱮᱛᱚᱦᱚᱵ ᱞᱮᱜᱮ, ᱵᱟᱠᱷᱟᱱ ᱫᱚ ᱦᱟᱸᱜ ᱨᱮᱥᱱᱟᱞ ᱜᱚᱢᱠᱮ ᱛᱤᱱ ᱜᱷᱟᱹᱲᱤᱡ ᱨᱮ ᱪᱚ ᱵᱚᱞᱚᱱ ᱠᱟᱱᱟ ᱦᱟᱸᱜ, ᱦᱮᱸ ᱥᱮ? ᱛᱚ, ᱠᱩᱠᱞᱤᱭᱮᱫ ᱵᱮᱱᱟᱞᱤᱧ ᱯᱳᱭᱞᱳ ᱛᱮ ᱜᱚᱢᱠᱮ, ᱦᱮᱸ? ᱵᱚᱞᱚᱱ ᱛᱟᱵᱚᱱᱟ ᱟᱥᱛᱮ ᱟᱥᱛᱮ ᱦᱟᱸᱜ᱾ ᱞᱤᱝᱠ ᱢᱟ ᱠᱩᱞ ᱦᱩᱭ ᱠᱟᱱᱟ᱾ ᱡᱚᱦᱟᱨ ᱜᱮ ᱜᱚᱢᱠᱮ᱾ ᱦᱮᱸ, ᱢᱮᱱᱫᱟᱞᱤᱧ, ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ᱾ ᱛᱚ, ᱯᱳᱭᱞᱳ ᱛᱮ ᱡᱟᱦᱟᱸ ᱠᱩᱠᱞᱤ ᱞᱤᱧ ᱫᱚᱦᱚᱭᱮᱫᱟ, ᱚᱱᱟ ᱫᱚ ᱦᱩᱭᱩᱜ ᱠᱟᱱᱟ, ᱨᱮᱥᱱᱟᱞ ᱜᱚᱢᱠᱮ, ᱡᱟᱦᱟᱸᱭ ᱠᱚ ᱵᱮᱱᱟᱜ ᱠᱟᱱᱟ ᱨᱮᱥᱱᱟᱞᱤᱥᱴ, ᱦᱮᱸᱥᱮ? ᱩᱱᱠᱩ ᱫᱚ ᱢᱟᱱᱮ ᱠᱚᱱᱵᱷᱟᱨᱴᱚᱜ ᱠᱟᱱᱟ ᱠᱚ? ᱚᱱᱟ ᱠᱚᱱᱵᱷᱟᱨᱴᱚᱜ ᱠᱟᱱᱟ ᱠᱚ ᱥᱮ ᱢᱟᱱᱮ ᱚᱱᱟ ᱫᱚ ᱪᱮᱫ ᱞᱮᱠᱟ ᱥᱤᱥᱴᱮᱢ ᱴᱟ ᱠᱟᱱᱟ ᱚᱱᱟ ᱫᱚ? ᱠᱚᱱᱵᱷᱟᱨᱴ ᱢᱟᱱᱮ ᱫᱚ ᱦᱩᱭᱩᱜ ᱠᱟᱱᱟ ᱵᱚᱫᱚᱞ, ᱚᱱᱟ ᱜᱮᱛᱚ? ᱦᱮᱸ, ᱦᱮᱸ᱾ ᱥᱟᱱᱛᱟᱲ ᱛᱮᱫᱚ ᱦᱩᱭᱩᱜ ᱠᱟᱱᱟ ᱚᱱᱟ ᱫᱚ ᱵᱚᱫᱚᱞ, ᱢᱟᱱᱮ ᱢᱤᱫ ᱡᱟᱭᱜᱟ ᱠᱷᱚᱱ ᱢᱤᱫᱴᱟᱝ ᱩᱯᱨᱩᱢ ᱠᱷᱚᱱ ᱟᱨ ᱢᱤᱫᱴᱤᱡ ᱩᱯᱨᱩᱢ ᱛᱮᱠᱚ ᱪᱟᱞᱟᱜ ᱠᱟᱱᱟ, ᱚᱱᱟ ᱜᱮᱠᱚ ᱢᱮᱛᱟᱜᱼᱟ ᱠᱚᱱᱵᱷᱟᱨᱴ ᱫᱚ, ᱴᱷᱤᱠᱟ? ᱛᱚ ᱟᱵᱚ ᱡᱟᱦᱟᱸᱭ ᱥᱟᱱᱛᱟᱲ ᱠᱚ ᱠᱟᱱᱟ ᱠᱚ, ᱥᱟᱱᱛᱟᱲ ᱥᱟᱶᱛᱟ ᱨᱮᱱ ᱦᱚᱲ, ᱟᱵᱚ ᱠᱚᱫᱚ ᱟᱵᱚᱣᱟᱜ ᱫᱚ ᱡᱟᱹᱛᱤ, ᱫᱷᱚᱨᱚᱢ, ᱩᱯᱨᱩᱢ, ᱵᱚᱸᱜᱟ ᱵᱩᱨᱩ, ᱚᱱᱟ ᱩᱯᱨᱩᱢ ᱛᱮ ᱟᱵᱚ ᱫᱚ ᱥᱮᱫᱟᱭ ᱠᱷᱚᱱ, ᱦᱟᱯᱲᱟᱢ ᱵᱤᱫᱟᱹᱞ ᱠᱷᱚᱱ ᱢᱮᱱᱟᱜ ᱵᱚᱱ ᱜᱮᱭᱟ᱾ ᱱᱤᱛᱚᱜ ᱡᱩᱫᱤ ᱱᱚᱣᱟ ᱩᱯᱨᱩᱢ ᱠᱷᱚᱱ ᱦᱚᱲ ᱟᱨᱦᱚᱸ ᱱᱚᱣᱟ ᱠᱚ ᱵᱟᱹᱜᱤ ᱠᱟᱛᱮ, ᱱᱚᱣᱟ ᱡᱟᱦᱟᱸ ᱟᱵᱚᱣᱟᱜ ᱩᱯᱨᱩᱢ ᱠᱚ, ᱵᱚᱸᱜᱟ ᱵᱩᱨᱩ, ᱟᱹᱨᱤᱪᱟᱹᱞᱤ, ᱫᱷᱚᱨᱚᱢ ᱠᱚᱨᱚᱢ ᱡᱟᱦᱟᱸ ᱛᱟᱵᱚ ᱢᱮᱱᱟᱜᱼᱟ, ᱱᱚᱣᱟ ᱠᱚ ᱡᱩᱫᱤ ᱵᱟᱹᱜᱤ ᱠᱟᱛᱮ ᱟᱠᱚ ᱟᱨᱦᱚᱸ ᱨᱮᱥᱱᱟᱞ ᱨᱮᱠᱚ ᱪᱟᱞᱟᱜ ᱠᱟᱱᱟ᱾ ᱨᱮᱥᱱᱟᱞ ᱢᱟᱱᱮ ᱫᱚ ᱦᱟᱸᱜ ᱡᱟᱦᱟᱸ ᱨᱮ, ᱦᱩᱭ ᱫᱟᱲᱮᱭᱟᱜᱼᱟ ᱚᱠᱚᱭ ᱚᱠᱟ ᱞᱮᱠᱟ ᱠᱚ ᱢᱮᱱᱮᱫᱼᱟ, ᱫᱷᱚᱨᱚᱢ ᱵᱟᱠᱚ ᱢᱟᱱᱟᱣᱮᱫᱼᱟ, ᱪᱮ ᱵᱚᱸᱜᱟ ᱵᱩᱨᱩ ᱵᱟᱠᱚ ᱠᱚᱨᱟᱣᱟ, ᱦᱩᱭ ᱫᱟᱲᱮᱭᱟᱜᱼᱟ ᱟᱹᱨᱤᱪᱟᱹᱞᱤ ᱦᱚᱸ ᱵᱟᱠᱚ ᱠᱟᱹᱢᱤᱭᱮᱫᱼᱟ, ᱮᱱᱠᱷᱟᱡ ᱫᱚ ᱚᱵᱚᱥᱥᱚ ᱠᱚ ᱵᱚᱫᱚᱞᱚᱜ ᱠᱟᱱ ᱜᱮᱭᱟ᱾ ᱟᱵᱚ ᱫᱚ ᱥᱮᱫᱟᱭ ᱠᱷᱚᱱ ᱡᱟᱦᱟᱸ ᱥᱤᱥᱴᱮᱢ ᱨᱮ ᱢᱮᱱᱟᱜ ᱵᱚᱱᱟ, ᱚᱱᱟ ᱠᱷᱚᱱ ᱡᱩᱫᱤᱢ ᱵᱚᱫᱚᱞᱚᱜᱼᱟ, ᱮᱱᱠᱷᱟᱡ ᱵᱚᱫᱚᱞᱚᱜ ᱜᱮᱭᱟ, ᱠᱚᱱᱵᱷᱟᱨᱴᱚᱜ ᱜᱮᱭᱟ, ᱦᱮᱸ ᱥᱮ? ᱟᱨ ᱱᱤᱛᱚᱜ ᱡᱟᱦᱟᱸᱭ ᱠᱚ ᱢᱮᱱᱟᱜ ᱠᱚᱣᱟ, ᱠᱤᱪᱷᱩ ᱦᱚᱲ ᱫᱚ ᱱᱚᱝᱠᱟ ᱢᱮᱱᱟᱜ ᱠᱚᱣᱟ ᱡᱮ ᱟᱵᱚᱣᱟᱜ ᱦᱚᱸᱠᱚ ᱠᱟᱹᱢᱤ ᱠᱟᱱᱟ ᱟᱨ ᱫᱤᱠᱩᱣᱟᱜ ᱦᱚᱸᱠᱚ ᱠᱟᱹᱢᱤ ᱠᱟᱱᱟ, ᱦᱤᱱᱫᱩᱣᱟᱜ, ᱤᱥᱟᱹᱭᱟᱜ, ᱪᱮ ᱢᱩᱥᱞᱟᱹᱣᱟᱜ᱾ ᱮᱱᱠᱷᱟᱡ ᱫᱚ ᱚᱱᱟ ᱦᱚᱸᱠᱚ ᱠᱚᱱᱵᱷᱟᱨᱴᱚᱜ ᱠᱟᱱ ᱜᱮᱭᱟ, ᱵᱚᱫᱚᱞᱚᱜ ᱠᱟᱱᱟ ᱠᱚ᱾ ᱠᱚᱱᱵᱷᱟᱨᱴ ᱢᱟᱱᱮ ᱫᱚ ᱦᱩᱭᱩᱜ ᱠᱟᱱᱟ ᱵᱚᱫᱚᱞ᱾ ᱴᱷᱤᱠᱟ? ᱛᱚ ᱚᱱᱟ ᱦᱤᱥᱟᱹᱵ ᱛᱮ ᱡᱩᱫᱤ ᱟᱵᱚᱣᱟᱜ ᱩᱯᱨᱩᱢ ᱠᱷᱚᱱ ᱡᱩᱫᱤ ᱠᱚ ᱥᱟᱦᱟᱜ ᱠᱟᱱᱟ, ᱮᱴᱟᱜ ᱩᱯᱨᱩᱢ ᱠᱚ ᱵᱮᱱᱟᱣᱟ, ᱮᱱᱠᱷᱟᱱ ᱫᱚᱠᱚ ᱠᱚᱱᱵᱷᱟᱨᱴᱚᱜ ᱠᱟᱱ ᱜᱮᱭᱟ᱾ ᱟᱨ ᱟᱵᱚᱣᱟᱜ ᱩᱯᱨᱩᱢ ᱥᱟᱞᱟᱜ ᱛᱮ ᱡᱩᱫᱤ ᱛᱟᱦᱮᱸ ᱠᱟᱛᱮ ᱟᱠᱚ ᱠᱚ ᱨᱮᱥᱱᱟᱞᱚᱜ ᱠᱟᱱᱟ, ᱮᱱᱠᱷᱟᱱ ᱫᱚ ᱚᱱᱟ ᱫᱚ ᱵᱟᱹᱞᱤᱧ ᱢᱮᱱ ᱠᱮᱭᱟ ᱱᱟᱜ᱾ ᱩᱯᱨᱩᱢᱮ ᱵᱚᱫᱚᱞᱮᱫ ᱠᱷᱟᱡ ᱜᱮ ᱵᱚᱫᱚᱞᱚᱜ ᱠᱟᱱᱟᱭ, ᱵᱚᱫᱚᱞ ᱢᱟᱱᱮ ᱜᱮ ᱠᱚᱱᱵᱷᱟᱨᱴ᱾ ᱦᱮᱸ, ᱨᱮᱥᱱᱟᱞ ᱜᱚᱢᱠᱮ, ᱟᱭᱢᱟ ᱟᱭᱢᱟ ᱥᱟᱨᱦᱟᱣ ᱪᱟᱯᱟᱜ ᱞᱟᱹᱜᱤᱫ ᱛᱮ᱾ ᱨᱚᱵᱤᱱ ᱦᱮᱢᱵᱨᱚᱢ ᱜᱚᱢᱠᱮ, ᱟᱸᱡᱚᱢᱚᱜ ᱠᱟᱱᱟ? ᱱᱟᱥᱮᱭᱟᱜ, ᱱᱟᱥᱮᱭᱟᱜ᱾ ᱦᱮᱸ ᱜᱚᱢᱠᱮ, ᱛᱚ ᱟᱸᱡᱚᱢ ᱠᱮᱫ ᱜᱮᱭᱟ ᱵᱮᱱ, ᱚᱱᱟ ᱱᱤᱭᱮ ᱟᱵᱮᱱ ᱪᱮᱫ ᱵᱮᱱ ᱢᱮᱱᱟ? ᱵᱚᱭᱮᱥ ᱠᱟᱹᱴᱤᱡ ᱮᱴᱠᱮᱴᱚᱬᱮᱜ ᱠᱟᱱ ᱛᱟᱹᱠᱤᱱᱟ᱾ ᱱᱤᱛᱚᱜ ᱟᱸᱡᱚᱢᱚᱜ ᱠᱟᱱᱟ ᱠᱟᱹᱴᱤᱡ? ᱦᱮᱸ, ᱟᱸᱡᱚᱢᱚᱜ ᱠᱟᱱᱟ᱾ ᱢᱮᱱ ᱠᱮᱫᱟᱞᱤᱧ, ᱟᱨᱮ, ᱥᱟᱣᱩᱱᱰ ᱠᱚᱢ ᱠᱟᱱᱟ, ᱦᱟᱯᱮ, ᱦᱟᱯᱮ, ᱱᱟᱥᱮᱭᱟᱜ᱾ ᱛᱟᱨ ᱢᱟᱱᱮ, ᱵᱟᱦᱟᱫᱩᱨ ᱜᱚᱢᱠᱮ ᱡᱟᱦᱟᱸ ᱵᱮᱱ ᱢᱮᱱ ᱠᱮᱫᱟ ᱡᱮ, ᱢᱟᱱᱮ, ᱨᱮᱥᱱᱟᱞᱤᱥᱴ ᱡᱟᱦᱟᱸ ᱠᱚ ᱵᱮᱱᱟᱜ ᱠᱟᱱᱟ, ᱩᱱᱠᱩ ᱫᱚᱠᱚ ᱠᱚᱱᱵᱷᱟᱨᱴᱚᱜ ᱠᱟᱱᱟ, ᱱᱚᱣᱟ ᱜᱮᱥᱮ ᱠᱞᱤᱭᱟᱨ ᱡᱟᱦᱟᱸ? ᱮᱠᱫᱚᱢ, ᱚᱱᱟ ᱞᱟᱹᱭᱟ, ᱠᱚᱱᱵᱷᱟᱨᱴ ᱢᱟᱱᱮ ᱫᱚ ᱦᱩᱭᱩᱜ ᱠᱟᱱᱟ ᱥᱟᱱᱛᱟᱲ ᱛᱮᱫᱚ ᱵᱚᱫᱚᱞ᱾ ᱦᱮᱸ, ᱦᱮᱸ, ᱦᱮᱸ᱾ ᱡᱩᱫᱤ ᱠᱚ ᱵᱚᱫᱚᱞᱚᱜ ᱠᱟᱱ ᱠᱷᱟᱡ ᱫᱚ, ᱵᱚᱫᱚᱞᱚᱜ ᱠᱷᱟᱡ ᱠᱚ ᱠᱚᱱᱵᱷᱟᱨᱴᱚᱜ ᱠᱟᱱᱟ ᱠᱚ᱾ ᱦᱮᱸ᱾ ᱨᱮᱥᱱᱟᱞ ᱜᱚᱢᱠᱮ, ᱟᱸᱡᱚᱢ ᱠᱮᱫᱟ ᱵᱮᱱ? ᱦᱮᱸ, ᱟᱸᱡᱚᱢ᱾ ᱦᱮᱸ, ᱟᱵᱮᱱ ᱱᱚᱣᱟ ᱨᱮ ᱡᱟᱦᱟᱱᱟᱜ ᱵᱮᱱ ᱢᱮᱱᱟ? ᱠᱩᱠᱞᱤ ᱠᱟᱹᱴᱤᱡ ᱫᱚᱦᱲᱟ ᱵᱮᱱ᱾ ᱡᱟᱦᱟᱸ ᱦᱩᱭᱩᱜ ᱠᱟᱱᱟ, ᱨᱮᱥᱱᱟᱞᱤᱥᱴ ᱡᱟᱦᱟᱸ ᱠᱚᱯᱮ ᱵᱮᱱᱟᱜ ᱠᱟᱱ ᱛᱟᱵᱚᱱ, ᱦᱮᱸ ᱥᱮ? ᱛᱚ, ᱢᱟᱱᱮ, ᱟᱯᱮ ᱫᱚᱯᱮ ᱠᱚᱱᱵᱷᱟᱨᱴᱚᱜ ᱠᱟᱱᱟ, ᱟᱵᱚ ᱥᱟᱱᱛᱟᱲ ᱢᱮᱱᱟᱜ ᱵᱚᱱᱟ, ᱦᱮᱸ ᱥᱮ? ᱥᱟᱱᱛᱟᱲ ᱨᱮᱱᱟᱜ ᱫᱷᱚᱨᱚᱢ, ᱟᱹᱨᱤᱪᱟᱹᱞᱤ, ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱮᱢ ᱱᱮᱢᱟᱪᱟᱨ ᱢᱮᱱᱟᱜ ᱛᱟᱵᱚᱱᱟ, ᱦᱮᱸ ᱥᱮ? ᱛᱚ, ᱚᱱᱟ ᱞᱮᱠᱟᱛᱮ ᱟᱯᱮ ᱫᱚᱯᱮ ᱠᱚᱱᱵᱷᱟᱨᱴᱚᱜ ᱠᱟᱱᱟ, ᱟᱵᱚᱣᱟᱜ ᱫᱚ ᱵᱟᱝ ᱯᱮ ᱢᱟᱱᱟᱣ ᱫᱟᱲᱮᱭᱟᱜᱼᱟ, ᱦᱮᱸ ᱥᱮ? ᱠᱚᱱᱵᱷᱟᱨᱴᱚᱜ ᱠᱟᱱᱟ ᱯᱮ, ᱢᱟᱱᱮ ᱮᱴᱟᱜ ᱫᱷᱚᱨᱚᱢ ᱨᱮᱯᱮ ᱥᱮᱱᱚᱜ ᱠᱟᱱ ᱞᱮᱠᱟ᱾ ᱠᱞᱤᱭᱟᱨ ᱠᱟᱱᱟ ᱜᱚᱝᱠᱮ? ᱵᱷᱩᱞ ᱵᱮᱠᱠᱷᱟ ᱦᱩᱭᱩᱜ ᱠᱟᱱᱟ᱾ ᱠᱟᱹᱴᱤᱡ ᱱᱮᱴᱣᱟᱨᱠ ᱯᱨᱚᱵᱞᱮᱢᱚᱜ ᱠᱟᱱᱟ ᱠᱤ? ᱦᱳᱭ, ᱦᱳᱭ, ᱢᱤᱫ ᱧᱚᱜ ᱞᱮᱠᱷᱟᱱ ᱱᱟᱯᱟᱭ᱾ ᱟᱸᱡᱚᱢᱚᱜ ᱠᱟᱱᱟ ᱤᱧᱟᱹᱜ ᱨᱚᱲ? ᱦᱮᱸ, ᱟᱸᱡᱚᱢᱚᱜ ᱠᱟᱱᱟ᱾ ᱦᱮᱸ᱾ ᱦᱳᱭ, ᱦᱳᱭ᱾ ᱵᱟ, ᱱᱚᱣᱟ ᱵᱷᱩᱞ ᱵᱮᱠᱠᱷᱟ ᱦᱩᱭᱩᱜ ᱠᱟᱱᱟ᱾ ᱨᱮᱥᱱᱟᱞ ᱫᱚ ᱡᱟᱦᱟᱱᱟᱜ ᱫᱷᱚᱨᱚᱢ ᱫᱚ ᱵᱟᱝ ᱠᱟᱱᱟ᱾ ᱨᱮᱥᱱᱟᱞ ᱫᱚ ᱡᱟᱦᱟᱱᱟᱜ ᱫᱷᱚᱨᱚᱢ ᱫᱚ ᱵᱟᱝ ᱠᱟᱱᱟ, ᱯᱩᱭᱞᱩ᱾ ᱫᱚᱥᱟᱨ ᱦᱩᱭᱩᱜ ᱠᱟᱱᱟ, ᱡᱟᱦᱟᱸᱭ ᱠᱚᱱᱵᱷᱟᱨᱴᱚᱜ ᱠᱟᱱᱟ, ᱛᱚ ᱚᱠᱟ ᱫᱷᱚᱨᱚᱢ ᱠᱷᱚᱱ ᱚᱠᱟ ᱫᱷᱚᱨᱚᱢᱮ ᱠᱚᱱᱵᱷᱟᱨᱴ ᱮᱱᱟ? ᱨᱚᱵᱤᱱ ᱦᱮᱢᱵᱨᱚᱢ ᱯᱩᱭᱞᱩ ᱚᱠᱟ ᱫᱷᱚᱨᱚᱢ ᱨᱮᱱᱮ ᱛᱟᱦᱮᱸ ᱞᱮᱱᱟ? ᱱᱚᱣᱟ ᱤᱧᱟᱹᱜ ᱠᱩᱠᱞᱤ ᱛᱟᱦᱮᱸᱭᱮᱱᱟ᱾ ᱨᱚᱵᱤᱱ ᱦᱮᱢᱵᱨᱚᱢ ᱚᱠᱟ ᱫᱷᱚᱨᱚᱢ ᱨᱮ ᱛᱟᱦᱮᱸ ᱞᱮᱱᱟ? ᱟᱨ ᱨᱮᱥᱱᱟᱞ ᱫᱚ ᱠᱳᱱᱳ ᱫᱷᱚᱨᱚᱢ ᱵᱟᱝ ᱠᱟᱱᱟ᱾ ᱨᱮᱥᱱᱟᱞᱤᱴᱤ ᱢᱤᱫ ᱛᱷᱤᱝᱠᱤᱝ ᱠᱟᱱᱟ, ᱢᱤᱫ ᱩᱭᱦᱟᱹᱨ ᱦᱩᱫᱤᱥ ᱠᱟᱱᱟ, ᱟᱨ ᱡᱮᱦᱮᱛᱩ ᱥᱟᱭᱮᱱᱴᱤᱯᱷᱤᱠ ᱴᱮᱢᱯᱟᱨᱟᱢᱮᱱᱴ ᱫᱤᱥ ᱦᱩᱫᱤᱥ ᱠᱟᱱᱟ, ᱞᱟᱹᱭ ᱫᱚ ᱥᱟᱬᱮᱥ ᱨᱮᱱᱟᱜ ᱫᱤᱥ ᱦᱩᱫᱤᱥ ᱠᱟᱱᱟ, ᱱᱚᱣᱟ ᱫᱚ ᱡᱟᱦᱟᱱᱟᱜ ᱫᱷᱚᱨᱚᱢ ᱫᱚ ᱵᱟᱝ ᱠᱟᱱᱟ᱾ ᱟᱨ ᱱᱚᱣᱟ ᱡᱟᱦᱟᱸ ᱥᱟᱬᱮᱥ ᱨᱮᱱᱟᱜ ᱫᱤᱥ ᱦᱩᱫᱤᱥ ᱠᱟᱱᱟ, ᱡᱟᱦᱟᱸ ᱱᱚᱣᱟ ᱨᱮᱥᱱᱟᱞᱤᱴᱤ ᱠᱟᱱᱟ, ᱥᱮ ᱡᱩᱠᱛᱤᱵᱟᱫᱤ ᱡᱟᱦᱟᱸ ᱪᱤᱱᱛᱟᱹ ᱫᱷᱟᱨᱟ ᱠᱟᱱᱟ, ᱡᱟᱦᱟᱸ ᱪᱤᱱᱛᱟᱹ ᱪᱮᱛᱚᱱᱟ ᱠᱟᱱᱟ, ᱛᱚ ᱱᱚᱣᱟ ᱫᱚ ᱯᱮᱱᱮᱞ ᱨᱮ ᱢᱮᱱᱟᱜ ᱠᱤᱱ ᱵᱟᱱᱟᱨ ᱜᱚᱢᱠᱮ ᱠᱤᱱ ᱢᱟᱹᱱ ᱥᱟᱞᱟᱜ ᱤᱧ ᱵᱟᱲᱟᱭ ᱦᱚᱪᱚᱭᱮᱫ ᱠᱤᱱᱟ ᱡᱮ ᱟᱹᱠᱤᱱ ᱦᱚᱸ ᱱᱚᱣᱟ ᱨᱮᱱᱟᱜ ᱫᱟᱹᱭᱠᱟᱹ ᱠᱟᱱᱟ᱾ ᱥᱚᱝᱵᱤᱫᱷᱟᱱ ᱞᱮᱠᱟᱛᱮ ᱟᱨᱴᱤᱠᱮᱞ 51A ᱠᱞᱳᱡᱟᱨ H ᱞᱮᱠᱟᱛᱮ ᱟᱹᱠᱤᱱᱟᱜ ᱦᱚᱸ ᱟᱸᱜᱤᱵᱷᱟᱨ ᱠᱟᱱᱟ, ᱫᱟᱹᱭᱠᱟᱹ ᱥᱟᱞᱟᱜ ᱟᱸᱜᱤᱵᱷᱟᱨ ᱠᱟᱱᱟ ᱡᱮ ᱱᱚᱣᱟ ᱥᱟᱭᱮᱱᱴᱤᱯᱷᱤᱠ ᱴᱮᱢᱯᱟᱨᱟᱢᱮᱱᱴ ᱤᱱᱠᱟᱨᱮᱡᱽ ᱵᱟᱠᱷᱨᱟ ᱟᱹᱠᱤᱱᱟᱜ ᱦᱚᱸ ᱫᱟᱹᱭᱠᱟᱹ ᱢᱮᱱᱟᱜ ᱠᱟᱜᱼᱟ᱾ ᱱᱚᱣᱟ ᱫᱚ ᱠᱷᱟᱹᱞᱤ ᱨᱚᱵᱤᱱ ᱦᱮᱢᱵᱨᱚᱢ ᱥᱩᱢᱩᱝᱟᱜ ᱫᱚ ᱵᱟᱝ ᱠᱟᱱᱟ᱾ ᱚᱛᱚᱭᱮᱵ ᱤᱧᱟᱹᱜ ᱫᱚ ᱞᱟᱹᱭ ᱠᱟᱱᱟ ᱡᱮ ᱤᱧ ᱫᱚ ᱚᱠᱟ ᱠᱷᱚᱱ ᱚᱠᱟᱧ ᱠᱚᱱᱵᱷᱟᱨᱴ ᱮᱱᱟ᱾ ᱦᱳᱭ, ᱠᱩᱠᱞᱤ ᱛᱟᱦᱮᱸᱭᱮᱱᱟ᱾ ᱦᱮᱸ, ᱵᱟᱦᱟᱫᱩᱨ ᱜᱚᱝᱠᱮ ᱫᱚ ᱢᱟᱱᱮ ᱠᱞᱤᱭᱟᱨ ᱵᱮᱱ᱾ ᱵᱚᱫᱚᱞᱚᱜ ᱠᱟᱱᱟ ᱪᱮ ᱵᱟᱝ ᱜᱮ? ᱵᱚᱫᱚᱞ ᱜᱮ ᱦᱩᱭᱩᱜ ᱠᱟᱱᱟ᱾ ᱵᱚᱫᱚᱞ ᱜᱮ ᱦᱩᱭᱩᱜ ᱠᱟᱱᱟ, ᱤᱝᱞᱤᱥ ᱛᱮᱫᱚ ᱠᱚᱱᱵᱷᱟᱨᱴ᱾ ᱢᱤᱫᱴᱤᱡ ᱦᱩᱭᱩᱜ ᱠᱟᱱᱟ ᱫᱷᱚᱨᱚᱢ ᱛᱮ ᱵᱚᱫᱚᱞ, ᱨᱚᱲ ᱛᱮ ᱵᱚᱫᱚᱞ, ᱟᱹᱨᱤᱪᱟᱹᱞᱤ ᱛᱮ ᱵᱚᱫᱚᱞ᱾ ᱵᱚᱫᱚᱞ ᱨᱮᱱᱟᱜ ᱠᱟᱛᱷᱟ ᱞᱤᱧ, ᱫᱷᱚᱨᱚᱢ ᱨᱮᱱᱟᱜ, ᱫᱷᱚᱨᱚᱢ ᱨᱮ ᱚᱠᱟ ᱫᱷᱚᱨᱚᱢ ᱠᱷᱚᱱ ᱚᱠᱟ ᱫᱷᱚᱨᱚᱢ ᱵᱤᱱ ᱪᱟᱞᱟᱣᱱᱟ, ᱚᱱᱟ ᱫᱚ ᱵᱟᱹᱞᱤᱧ ᱢᱮᱱᱮᱫᱼᱟ᱾ ᱟᱹᱵᱤᱱᱟᱜ ᱡᱟᱦᱟᱸ ᱟᱭᱰᱮᱱᱴᱤᱴᱤ, ᱩᱯᱨᱩᱢ, ᱚᱱᱟ ᱠᱷᱚᱱ ᱡᱩᱫᱤ ᱟᱹᱵᱤᱱ ᱵᱤᱱ ᱥᱟᱦᱟᱭᱮᱱᱟ, ᱵᱚᱫᱚᱞᱮᱱᱟ ᱵᱤᱱ, ᱚᱱᱟᱜᱮ ᱵᱚᱫᱚᱞ ᱠᱟᱱᱟ᱾ ᱩᱯᱨᱩᱢ ᱫᱚ ᱟᱵᱚᱣᱟᱜ ᱪᱮᱫ ᱠᱟᱱᱟ? ᱥᱟᱱᱛᱟᱲ ᱞᱮᱠᱟᱛᱮ ᱩᱯᱨᱩᱢ ᱫᱚ ᱦᱩᱭᱩᱜ ᱠᱟᱱᱟ, ᱟᱵᱚᱣᱟᱜ ᱫᱚ ᱥᱟᱶᱛᱟ ᱨᱮᱱᱟᱜ ᱡᱟᱦᱟᱸ ᱟᱹᱨᱤᱪᱟᱹᱞᱤ ᱢᱮᱱᱟᱜᱼᱟ, ᱥᱟᱱᱛᱟᱲ ᱥᱟᱶᱛᱟ ᱨᱮᱱᱟᱜ ᱡᱟᱦᱟᱸ ᱵᱚᱸᱜᱟ ᱵᱩᱨᱩ ᱢᱮᱱᱟᱜᱼᱟ, ᱨᱟᱭᱨᱤᱛ ᱢᱮᱱᱟᱜᱼᱟ, ᱮᱱᱮᱡ ᱥᱮᱨᱮᱧ ᱢᱮᱱᱟᱜᱼᱟ, ᱨᱚᱲ ᱞᱟᱸᱫᱟ ᱢᱮᱱᱟᱜᱼᱟ, ᱥᱮᱨᱮᱧ ᱫᱩᱨᱟᱹᱝ ᱢᱮᱱᱟᱜᱼᱟ, ᱡᱟᱦᱟᱸ ᱜᱮ ᱟᱵᱚᱣᱟᱜ ᱟᱭᱰᱮᱱᱴᱤᱴᱤ, ᱡᱟᱦᱟᱸ ᱟᱵᱚ ᱥᱟᱱᱛᱟᱲ ᱢᱮᱱᱛᱮ ᱪᱮ ᱟᱵᱚ ᱟᱹᱫᱤᱵᱟᱹᱥᱤ ᱢᱮᱱᱛᱮ ᱟᱵᱚ ᱢᱤᱫᱴᱤᱡ ᱩᱯᱨᱩᱢᱮ ᱮᱢᱟᱵᱚᱱ ᱠᱟᱱᱟ ᱥᱚᱝᱵᱤᱫᱷᱟᱱ ᱞᱮᱠᱟᱛᱮ, ᱚᱱᱟ ᱠᱷᱚᱡ ᱡᱩᱫᱤᱢ ᱥᱟᱦᱟᱜᱼᱟ, ᱮᱱᱠᱷᱟᱡ ᱫᱚ ᱟᱢ ᱫᱚᱢ ᱵᱚᱫᱚᱞᱚᱜᱼᱟ᱾ ᱡᱩᱫᱤ ᱢᱤᱫᱴᱤᱡ ᱡᱤᱱᱤᱥ ᱦᱚᱸ ᱡᱩᱫᱤᱢ ᱵᱟᱹᱜᱤᱭᱟᱫᱼᱟ, ᱮᱱᱠᱷᱟᱡ ᱫᱚᱢ ᱵᱚᱫᱚᱞᱮᱱᱟ᱾ ᱟᱡᱟᱜ ᱚᱱᱟ ᱢᱤᱫᱴᱤᱡ ᱡᱤᱱᱤᱥ ᱡᱩᱫᱤ ᱵᱚᱫᱚᱞᱚᱜᱼᱟ, ᱮᱱᱠᱷᱟᱡ ᱜᱮ ᱚᱱᱟ ᱨᱮᱱᱟᱜ ᱜᱩᱱ ᱦᱚᱸ ᱵᱚᱫᱚᱞ ᱫᱟᱲᱮᱭᱟᱜᱼᱟ᱾ ᱡᱟᱦᱟᱸ ᱞᱮᱠᱟ ᱢᱤᱫᱴᱤᱡ ᱮᱠᱡᱟᱢᱯᱚᱞ ᱛᱮᱞᱤᱧ ᱢᱮᱱᱟ, ᱢᱤᱫᱴᱤᱡ ᱡᱩᱫᱤ ᱥᱟᱯᱷᱟ ᱫᱟᱜ, ᱥᱟᱯᱷᱟ ᱫᱟᱜ ᱫᱚ ᱩᱱ ᱡᱚᱦᱚᱜ ᱵᱚᱱ ᱢᱮᱛᱟᱜᱼᱟ ᱥᱟᱯᱷᱟ ᱫᱟᱜ ᱫᱚ ᱡᱟᱦᱟᱸ ᱨᱮ ᱚᱱᱟ ᱨᱮᱫᱚ ᱫᱟᱜ ᱪᱷᱟᱰᱟ ᱠᱟᱛᱮ ᱮᱴᱟᱜᱟᱜ ᱵᱟᱭ ᱛᱟᱦᱮᱱᱟ᱾ ᱟᱨ ᱚᱱᱟᱨᱮ ᱡᱩᱫᱤ ᱟᱢ ᱮᱴᱟᱜᱟᱜ ᱮᱢ ᱞᱟᱜᱟᱣᱟᱜᱼᱟ, ᱪᱤᱱᱤᱢ ᱞᱟᱜᱟᱣᱟᱜᱼᱟ, ᱪᱮ ᱟᱹᱵᱤᱱ ᱚᱱᱟᱨᱮ ᱨᱟᱹᱱᱩ ᱵᱤᱱ ᱞᱟᱜᱟᱣᱟᱜᱼᱟ, ᱪᱮ ᱛᱚᱣᱟ ᱵᱤᱱ ᱞᱟᱜᱟᱣᱟᱜᱼᱟ, ᱪᱮ ᱪᱟ ᱵᱤᱱ ᱞᱟᱜᱟᱣᱟᱜᱼᱟ, ᱮᱱᱠᱷᱟᱱ ᱚᱱᱟ ᱫᱚ ᱚᱨᱤᱡᱤᱱᱟᱞᱤᱴᱤ ᱠᱷᱚᱡ ᱫᱚ ᱚᱱᱟᱜᱮ ᱵᱚᱫᱚᱞᱚᱜ ᱠᱟᱱᱟ᱾ ᱟᱹᱵᱤᱱ ᱛᱤᱱᱟᱹᱜ ᱵᱤᱱ ᱵᱚᱫᱚᱞ ᱟᱠᱟᱫ, ᱚᱱᱟ ᱫᱚ ᱟᱹᱵᱤᱱ ᱪᱮᱛᱟᱱ ᱨᱮ᱾ ᱦᱩᱭ ᱫᱟᱲᱮᱭᱟᱜᱼᱟ ᱛᱚᱣᱟ ᱵᱤᱱ ᱞᱟᱜᱟᱣ ᱟᱠᱟᱫᱼᱟ, ᱮᱱᱠᱷᱟᱱ ᱫᱚ ᱛᱚᱵᱮ ᱨᱮᱦᱚᱸ ᱚᱨᱤᱡᱤᱱᱟᱞ ᱡᱟᱦᱟᱸ ᱫᱟᱜ ᱠᱷᱚᱡ ᱫᱚ ᱵᱚᱫᱚᱞ ᱟᱠᱟᱱᱟ᱾ ᱟᱹᱞᱤᱧᱟᱜ ᱢᱮᱱ ᱫᱚ ᱚᱱᱟᱜᱮ᱾ ᱫᱷᱚᱨᱚᱢ ᱫᱚ ᱚᱠᱟ ᱫᱷᱚᱨᱚᱢ ᱢᱟᱲᱟᱝ ᱠᱤᱱ ᱢᱟᱱᱟᱣᱮᱫᱼᱟ, ᱫᱷᱚᱨᱚᱢ ᱨᱮᱱᱟᱝ ᱰᱮᱯᱷᱤᱱᱮᱥᱚᱱ ᱪᱮᱫ ᱠᱟᱱᱟ, ᱚᱠᱟ ᱫᱷᱚᱨᱚᱢ ᱠᱷᱚᱡ ᱱᱤᱛᱚᱜᱟᱜ ᱪᱮᱫ ᱫᱷᱚᱨᱚᱢ, ᱚᱱᱟ ᱫᱚ ᱦᱟᱸᱜ ᱵᱟᱹᱞᱤᱧ ᱵᱟᱲᱟᱭᱟ ᱛᱟᱹᱠᱤᱱ ᱥᱮ᱾ ᱚᱱᱟ ᱫᱚ ᱟᱹᱠᱤᱱ ᱠᱤᱱ ᱢᱮᱱᱟ ᱫᱷᱚᱨᱚᱢ ᱨᱮᱱᱟᱜ ᱫᱚ, ᱴᱷᱤᱠᱟ᱾ ᱟᱹᱞᱤᱧᱟᱜ ᱠᱟᱛᱷᱟ ᱫᱚ ᱱᱚᱣᱟ ᱠᱟᱱᱟ, ᱟᱹᱵᱤᱱ ᱡᱚᱠᱷᱚᱱ ᱜᱮ ᱡᱟᱦᱟᱸ ᱥᱟᱶᱛᱟ ᱨᱮᱱᱟᱜ ᱟᱹᱨᱤᱪᱟᱹᱞᱤ, ᱵᱚᱸᱜᱟ ᱵᱩᱨᱩ, ᱨᱟᱭᱨᱤᱛ, ᱱᱚᱣᱟ ᱵᱟᱹᱵᱤᱱ ᱢᱟᱱᱟᱣᱟ, ᱟᱨ ᱱᱚᱣᱟ ᱵᱟᱝ ᱢᱟᱱᱟᱣ ᱠᱟᱛᱮ ᱮᱴᱟᱜ ᱞᱮᱠᱟ ᱛᱮᱵᱤᱱ ᱢᱟᱱᱟᱣᱟ, ᱮᱱᱠᱷᱟᱡ ᱫᱚ ᱟᱹᱵᱤᱱᱟᱜ ᱩᱯᱨᱩᱢ ᱫᱚ ᱵᱚᱫᱚᱞᱮᱱᱟ᱾ ᱟᱭᱰᱮᱱᱴᱤᱴᱤ ᱵᱚᱫᱚᱞ ᱞᱟᱹᱜᱤᱫ ᱞᱤᱧ ᱢᱮᱱᱮᱫᱼᱟ᱾ ᱵᱟᱥ, ᱟᱹᱞᱤᱧ ᱜᱚᱝᱠᱮ ᱡᱟᱱᱟᱝ ᱮ ᱦᱤᱲᱤᱧ ᱠᱮᱫᱟ, ᱱᱚᱣᱟ ᱵᱷᱟᱨᱚᱛ ᱡᱟᱦᱟᱸ ᱟᱵᱮᱱ ᱚᱱᱟ ᱨᱮᱱᱟᱜ ᱰᱮᱯᱷᱤᱱᱮᱥᱚᱱ ᱥᱮ ᱚᱱᱟ ᱮᱠᱥᱯᱞᱮᱱᱮᱥᱚᱱ, ᱰᱮᱯᱷᱤᱱᱮᱥᱚᱱ ᱫᱚ ᱵᱟᱝ, ᱮᱠᱥᱯᱞᱮᱱᱮᱥᱚᱱ ᱡᱟᱦᱟᱸᱭ ᱮᱢ ᱱᱟᱭ ᱜᱚᱝᱠᱮ, ᱜᱚᱝᱠᱮ ᱡᱟᱱᱟᱝ ᱮ ᱦᱤᱲᱤᱧ ᱟᱠᱟᱫ ᱡᱮ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱟᱨᱴᱤᱠᱮᱞ 25 ᱞᱮᱠᱟᱛᱮ ᱡᱟᱦᱟᱸᱭ ᱜᱮ ᱡᱟᱦᱟᱸᱴᱟᱜ ᱟᱭᱟᱜ ᱢᱚᱛ ᱮ ᱢᱟᱱᱮ ᱡᱟᱦᱟᱸᱴᱟᱜ ᱫᱷᱚᱨᱚᱢᱮ ᱢᱟᱱᱟᱣ ᱵᱟᱛᱟᱣ ᱫᱟᱲᱮᱭᱟᱜᱼᱟ᱾ ᱱᱚᱣᱟ ᱛᱤᱦᱤᱧ ᱨᱟᱥᱴᱨᱚ ᱛᱟᱵᱚᱱ ᱫᱷᱚᱨᱢᱚ ᱱᱤᱨᱚᱯᱮᱠᱠᱷᱚ ᱠᱟᱱᱟ᱾ ᱜᱚᱝᱠᱮ ᱡᱩᱫᱤ ᱚᱱᱟᱜᱮ ᱞᱟᱹᱭ ᱦᱚᱪᱚᱭᱮᱭᱟᱭ ᱡᱮ ᱚᱱᱟ ᱵᱚᱫᱚᱞ ᱜᱮ ᱡᱩᱫᱤ ᱠᱚᱱᱵᱷᱟᱨᱴ ᱠᱟᱱᱟ, ᱛᱟᱦᱞᱮᱧ ᱞᱟᱹᱭᱟ ᱜᱚᱝᱠᱮ, ᱟᱵᱚ ᱡᱚᱛᱚ ᱢᱟᱹᱱᱢᱤ ᱠᱚᱱᱵᱷᱟᱨᱴ ᱜᱮᱭᱟ ᱵᱚ᱾ ᱪᱮᱫᱟᱜ ᱥᱮ ᱟᱵᱚᱣᱟᱜ ᱡᱟᱦᱟᱸ ᱯᱟᱹᱨᱥᱤ ᱠᱟᱱᱟ, ᱟᱵᱚᱣᱟᱜ ᱡᱟᱦᱟᱸ ᱟᱲᱟᱝ ᱠᱟᱱᱟ, ᱱᱚᱣᱟ ᱠᱷᱚᱱ ᱥᱟᱦᱟ ᱠᱟᱛᱮ, ᱵᱚᱫᱚᱞ ᱠᱟᱛᱮ ᱟᱵᱚ ᱤᱝᱞᱤᱥ, ᱦᱤᱱᱫᱤ, ᱵᱟᱝᱞᱟ ᱢᱤᱰᱤᱭᱟᱢ ᱨᱮᱵᱚ ᱚᱞᱚᱜ ᱯᱟᱲᱦᱟᱜ ᱠᱟᱱᱟ᱾ ᱮᱱᱠᱷᱟᱱ ᱵᱚ ᱞᱟᱹᱭᱟ, ᱡᱩᱫᱤ ᱚᱱᱟ ᱮᱠᱥᱯᱞᱮᱱᱮᱥᱚᱱ ᱚᱱᱟ ᱜᱮ ᱠᱟᱱᱟ, ᱛᱟᱦᱞᱮ ᱵᱚ ᱞᱟᱹᱭᱟ ᱡᱮ ᱡᱚᱛᱚ ᱦᱚᱲ ᱵᱚ ᱠᱚᱱᱵᱷᱟᱨᱴ ᱜᱮᱭᱟ᱾ ᱱᱚᱰᱮ ᱡᱟᱦᱟᱸ ᱛᱤᱱᱟᱹᱜ ᱜᱮ ᱯᱮᱱᱮᱞ ᱨᱮ ᱧᱩᱛᱩᱢ ᱨᱟᱠᱟᱵ ᱠᱟᱱᱟ, ᱡᱚᱛᱚ ᱤᱝᱞᱤᱥ ᱛᱮ ᱨᱟᱠᱟᱵ ᱠᱟᱱᱟ᱾ ᱮᱱᱠᱷᱟᱱ ᱪᱮᱫ ᱟᱵᱚ ᱵᱚ ᱞᱟᱹᱭᱟ ᱡᱮ ᱱᱚᱣᱟ ᱫᱚ ᱟᱵᱚ ᱫᱚ ᱠᱚᱱᱵᱷᱟᱨᱴ ᱟᱠᱟᱱᱟ ᱵᱚ? ᱟᱪᱪᱷᱟ, ᱠᱚᱱᱵᱷᱟᱨᱴ ᱨᱮᱱᱟᱜ ᱢᱟᱱᱮ ᱜᱮ ᱦᱩᱭᱩᱜ ᱠᱟᱱᱟ ᱵᱚᱫᱚᱞ᱾ ᱟᱨ ᱚᱱᱟ ᱟᱨᱴᱤᱠᱮᱞ ᱡᱟᱦᱟᱸ ᱦᱤᱥᱟᱹᱵ ᱥᱚᱝᱵᱤᱫᱷᱟᱱ ᱞᱮᱠᱟᱛᱮ ᱵᱤᱱ ᱢᱮᱱᱮᱫᱼᱟ, ᱴᱷᱤᱠ ᱜᱮᱭᱟ, ᱮᱱᱠᱷᱟᱱ ᱡᱚᱛᱚ ᱦᱚᱲ ᱵᱚ ᱠᱚᱱᱵᱷᱟᱨᱴ ᱜᱮᱭᱟ᱾ ᱮᱠᱟᱞ ᱜᱚᱝᱠᱮ, ᱮᱱᱠᱷᱟᱱ ᱡᱚᱛᱚ ᱦᱚᱲ ᱵᱚ ᱠᱚᱱᱵᱷᱟᱨᱴ ᱜᱮᱭᱟ᱾ ᱠᱚᱱᱵᱷᱟᱨᱴ ᱨᱮᱱᱟᱜ ᱟᱭᱰᱮᱱᱴᱤᱴᱤ ᱠᱚᱱᱵᱷᱟᱨᱴ, ᱱᱚᱣᱟ ᱫᱚ ᱟᱵᱚᱣᱟᱜ ᱪᱮᱫ ᱠᱟᱱᱟ? ᱧᱩᱛᱩᱢ ᱚᱞᱚᱜ ᱠᱟᱱᱟ, ᱤᱝᱞᱤᱥ ᱛᱮ ᱚᱞᱚᱜ ᱠᱟᱱᱟ, ᱥᱟᱱᱛᱟᱲᱤ ᱛᱮ ᱚᱞᱚᱜᱼᱟ, ᱵᱟᱠᱷᱟᱡ ᱵᱟᱝᱞᱟ ᱛᱮ ᱚᱞᱚᱜᱼᱟ᱾ ᱮᱱᱠᱷᱟᱱ ᱱᱚᱣᱟ ᱠᱚᱱᱵᱷᱟᱨᱴ ᱫᱚ ᱪᱮᱫ ᱢᱮᱱᱟᱜᱼᱟ? ᱟᱭᱰᱮᱱᱴᱤᱴᱤ, ᱯᱚᱨᱤᱪᱚᱭ, ᱱᱚᱣᱟ ᱩᱯᱨᱩᱢ ᱵᱚᱫᱚᱞ᱾ ᱛᱟᱯᱚᱨᱮ ᱱᱚᱣᱟ ᱠᱟᱛᱷᱟ ᱞᱤᱧ ᱢᱮᱱᱟ, ᱥᱚᱝᱵᱤᱫᱷᱟᱱ ᱞᱮᱠᱟᱛᱮ ᱟᱵᱚ ᱡᱟᱦᱟᱸᱭ ᱜᱮ ᱡᱟᱦᱟᱸ ᱞᱮᱠᱟᱛᱮ ᱫᱷᱚᱨᱚᱢᱮ ᱢᱟᱱᱟᱣ ᱫᱟᱲᱮᱭᱟᱜᱼᱟ, ᱵᱟᱭ ᱢᱟᱱᱟᱣ ᱫᱟᱲᱮᱭᱟᱜᱼᱟ, ᱱᱚᱣᱟ ᱨᱮ ᱟᱹᱞᱤᱧᱟᱜ ᱚᱵᱡᱮᱠᱥᱚᱱ ᱜᱮ ᱵᱟᱹᱱᱩᱜ ᱟᱱᱟ᱾ ᱥᱚᱝᱵᱤᱫᱷᱟᱱ ᱡᱟᱦᱟᱸ ᱦᱚᱠ ᱟᱹᱭᱫᱟᱹᱨ ᱮ ᱢᱮᱱ ᱟᱠᱟᱫᱼᱟ, ᱚᱱᱟ ᱨᱮᱱᱟᱜ ᱚᱵᱡᱮᱠᱥᱚᱱ ᱜᱮ ᱵᱟᱹᱱᱩᱜ ᱟᱱᱟ᱾ ᱟᱹᱞᱤᱧ ᱦᱚᱸ ᱵᱟᱹᱞᱤᱧ ᱚᱵᱡᱮᱠᱥᱚᱱ ᱟᱠᱟᱫᱼᱟ᱾ ᱠᱟᱛᱷᱟ ᱫᱚ ᱵᱟᱝ, ᱵᱟᱝ ᱜᱚᱝᱠᱮ, ᱠᱟᱛᱷᱟ ᱫᱚ ᱚᱸᱰᱮ ᱫᱚ ᱵᱟᱝ ᱠᱟᱱᱟ᱾ ᱟᱵᱮᱱ ᱚᱱᱟ ᱠᱟᱛᱷᱟ ᱮᱛᱨᱟᱨ ᱠᱟᱛᱮ ᱟᱵᱮᱱ ᱮᱴᱟᱜ ᱥᱮᱫ ᱵᱮᱱ ᱤᱫᱤ ᱠᱮᱜᱼᱟ᱾ ᱱᱚᱰᱮ ᱠᱩᱠᱞᱤ ᱡᱟᱦᱟᱸ ᱛᱟᱦᱮᱸ ᱞᱮᱱᱟ ᱡᱮ ᱨᱮᱥᱱᱟᱞ ᱠᱚᱠᱚ ᱠᱚᱱᱵᱷᱟᱨᱴᱚᱜ ᱠᱟᱱᱟ ᱥᱮ ᱠᱚᱱᱵᱷᱟᱨᱴ ᱠᱟᱱᱟ ᱠᱚ, ᱠᱩᱠᱞᱤ ᱫᱚ ᱱᱚᱣᱟ ᱛᱟᱦᱮᱸ ᱞᱮᱱᱟ᱾ ᱜᱮ ᱟᱹᱞᱤᱧᱟᱜ ᱢᱮᱱ ᱠᱟᱱᱟ᱾ ᱡᱟᱦᱟᱸᱭ ᱦᱳᱭ, ᱛᱚ ᱟᱵᱮᱱ ᱞᱟᱹᱭ ᱵᱮᱱ, ᱟᱵᱮᱱ ᱞᱟᱹᱭ, ᱵᱟᱵᱟ, ᱜᱚᱝᱠᱮ, ᱟᱵᱮᱱ ᱮᱱᱠᱷᱟᱱ ᱞᱟᱹᱭ ᱵᱮᱱ, ᱨᱮᱥᱱᱟᱞ ᱠᱚᱫᱚ ᱪᱮᱫ ᱠᱷᱚᱱ ᱪᱮᱫ, ᱚᱠᱟ ᱨᱮᱠᱚ ᱠᱚᱱᱵᱷᱟᱨᱴ ᱮᱱᱟ? ᱥᱟᱱᱛᱟᱲᱟᱜ ᱟᱹᱨᱤᱪᱟᱹᱞᱤ, ᱨᱟᱭᱨᱤᱛ, ᱥᱟᱱᱛᱟᱲ ᱠᱷᱚᱡ ᱠᱚ ᱵᱚᱫᱚᱞ ᱮᱱᱟ᱾ ᱚᱠᱚᱭᱴᱟᱜ ᱞᱟᱹᱭ ᱟᱵᱮᱱᱟ? ᱡᱟᱦᱟᱸ ᱚᱨᱤᱡᱤᱱᱟᱞ ᱩᱯᱨᱩᱢ ᱠᱷᱚᱡ ᱠᱚ ᱵᱚᱫᱚᱞᱚᱜ ᱠᱟᱱᱟ᱾ ᱚᱠᱚᱭᱴᱟᱜ ᱞᱟᱹᱭ ᱟᱵᱮᱱᱟ ᱡᱮ ᱨᱮᱥᱱᱟᱞ ᱠᱚ ᱥᱟᱱᱛᱟᱲ ᱟᱹᱨᱤᱪᱟᱹᱞᱤ ᱠᱷᱚᱱ ᱠᱚ ᱵᱚᱫᱚᱞ ᱟᱠᱟᱱᱟ? ᱚᱠᱚᱭᱴᱟᱜ ᱞᱟᱹᱭ ᱟᱵᱮᱱᱟ? ᱟᱪᱪᱷᱟ, ᱜᱚᱝᱠᱮ, ᱛᱟᱞᱟᱨᱮ ᱱᱟᱥᱮᱱᱟᱜ ᱤᱧ ᱨᱚᱲ ᱠᱮᱭᱟ, ᱠᱩᱠᱞᱤᱧ ᱫᱚᱦᱚ ᱠᱮᱭᱟ᱾ ᱦᱮᱸ ᱜᱚᱝᱠᱮ, ᱞᱟᱹᱭ ᱵᱮᱱ ᱢᱟ᱾ ᱡᱟᱦᱟᱸᱭ, ᱟᱹᱞᱤᱧ ᱞᱤᱧ ᱢᱮᱱ, ᱟᱸᱡᱚᱢ ᱵᱤᱱ, ᱨᱮᱥᱱᱟᱞ ᱢᱟᱱᱮ ᱫᱚ ᱵᱟᱹᱞᱤᱧ ᱢᱮᱱ ᱟᱠᱟᱫ᱾ ᱟᱹᱞᱤᱧ ᱡᱟᱦᱟᱸᱭ ᱟᱡᱟᱜ ᱩᱯᱨᱩᱢ, ᱥᱟᱱᱛᱟᱲᱟᱜ ᱩᱯᱨᱩᱢ ᱠᱷᱚᱱ ᱮ ᱵᱚᱫᱚᱞᱚᱜ ᱠᱟᱱᱟ, ᱨᱮᱥᱱᱟᱞ ᱦᱩᱭᱩᱜ ᱥᱮ ᱵᱟᱝ ᱨᱮᱥᱱᱟᱞ ᱦᱩᱭᱩᱜ? ᱜᱚᱝᱠᱮ, ᱵᱟᱝ, ᱵᱟᱝ, ᱜᱚᱝᱠᱮ, ᱟᱵᱮᱱ ᱞᱮᱠᱟ ᱵᱮᱠᱠᱷᱟ ᱞᱮᱠᱷᱟᱱ ᱵᱟᱭ ᱦᱩᱭᱩᱜᱼᱟ᱾ ᱱᱚᱰᱮ ᱠᱩᱠᱞᱤ ᱪᱮᱫ ᱠᱟᱱᱟ, ᱛᱮᱞᱟ ᱪᱮᱫ ᱵᱮᱱ ᱮᱢᱮᱜᱼᱟ ᱜᱚᱝᱠᱮ? ᱟᱵᱮᱱ ᱵᱮᱱ ᱠᱚᱱᱵᱷᱟᱨᱴ ᱮᱜᱼᱟ, ᱠᱟᱛᱷᱟ ᱵᱮᱱ ᱠᱚᱱᱵᱷᱟᱨᱴ ᱮᱫ ᱫᱚ᱾ ᱠᱩᱠᱞᱤ ᱠᱟᱱᱟ, ᱨᱮᱥᱱᱟᱞ ᱠᱤ ᱠᱚᱱᱵᱷᱟᱨᱴ ᱟᱠᱟᱱᱟ? ᱤᱭᱮᱥ, ᱦᱮᱸ᱾ ᱟᱹᱞᱤᱧᱟᱜ ᱢᱤᱫᱴᱮᱱ ᱦᱩᱰᱤᱧ ᱢᱟᱪᱷᱟ ᱠᱩᱠᱞᱤ ᱢᱮᱱᱟᱜᱼᱟ ᱡᱮ ᱨᱮᱥᱱᱟᱞᱤᱥᱴ ᱟᱨ ᱨᱮᱥᱱᱟᱞ, ᱱᱚᱣᱟ ᱠᱤᱱ ᱵᱟᱨᱭᱟ ᱣᱟᱨᱰ ᱨᱮᱱᱟᱜ ᱢᱤᱱᱤᱝ ᱱᱟᱥᱮᱱᱟᱜ ᱵᱟᱦᱟᱫᱩᱨ ᱜᱚᱝᱠᱮ ᱴᱷᱮᱱ ᱤᱧ ᱵᱟᱰᱟᱭ ᱥᱟᱱᱟᱧ ᱠᱟᱱᱟ ᱡᱮ ᱨᱮᱥᱱᱟᱞᱤᱥᱴ ᱫᱚ ᱪᱮᱫ ᱟᱨ ᱨᱮᱥᱱᱟᱞ ᱫᱚ ᱪᱮᱫ ᱠᱟᱱᱟ? ᱟᱨ ᱪᱮᱫ ᱟᱵᱮᱱ ᱨᱮᱥᱱᱟᱞᱤᱥᱴ ᱵᱟᱝ ᱠᱟᱱᱟ ᱵᱮᱱ? ᱚᱠᱚᱭ, ᱟᱹᱞᱤᱧ? ᱦᱳᱭ, ᱟᱵᱮᱱ ᱨᱮᱥᱱᱟᱞᱤᱥᱴ ᱵᱟᱝ ᱠᱟᱱᱟ ᱵᱮᱱ? ᱟᱪᱪᱷᱟ, ᱟᱹᱵᱤᱱ ᱨᱮᱥᱱᱟᱞ ᱨᱮᱱᱟᱜ ᱢᱟᱲᱟᱝ ᱟᱹᱵᱤᱱ ᱪᱮᱫ ᱠᱟᱱᱟ ᱢᱤᱱᱤᱝ ᱟᱹᱵᱤᱱ ᱞᱟᱹᱭ ᱵᱤᱱ᱾ ᱦᱮᱸ᱾ ᱟᱨ ᱥᱟᱱᱛᱟᱲ ᱛᱮ ᱚᱱᱟ ᱨᱮᱱᱟᱜ ᱢᱤᱱᱤᱝ ᱟᱹᱞᱤᱧ ᱞᱟᱹᱭ ᱟᱹᱞᱤᱧ ᱵᱤᱱ, ᱮᱱᱠᱷᱟᱱ ᱟᱹᱞᱤᱧ ᱠᱟᱱᱟᱞᱤᱧ ᱵᱟᱝ ᱠᱟᱱᱟᱞᱤᱧ᱾ ᱚᱱᱟ ᱢᱟ ᱟᱵᱮᱱ ᱴᱷᱮᱱ ᱜᱮ ᱠᱩᱠᱞᱤ ᱞᱤᱧ ᱫᱚᱦᱚ ᱠᱮᱫᱟ ᱡᱮ ᱨᱮᱥᱱᱟᱞᱤᱥᱴ ᱪᱮᱫ ᱠᱟᱱᱟ ᱟᱨ ᱟᱵᱮᱱ ᱠᱤ ᱨᱮᱥᱱᱟᱞᱤᱥᱴ ᱵᱟᱝ ᱠᱟᱱᱟ ᱵᱮᱱ, ᱱᱚᱣᱟ ᱟᱹᱞᱤᱧ ᱯᱮᱭᱟ ᱠᱩᱠᱞᱤ ᱞᱤᱧ ᱫᱚᱦᱚ ᱠᱮᱫᱟ᱾ ᱨᱮᱥᱱᱟᱞᱤᱥᱴ ᱫᱚ ᱥᱟᱱᱛᱟᱲ ᱛᱮ ᱞᱟᱹᱭ ᱟᱹᱞᱤᱧ ᱵᱤᱱ, ᱚᱱᱟ ᱨᱮᱱᱟᱜ ᱢᱤᱱᱤᱝ ᱞᱤᱧ ᱞᱟᱹᱭ ᱟᱹᱵᱤᱱᱟ᱾ ᱨᱮᱥᱱᱟᱞᱤᱥᱴ ᱢᱟᱱᱮ ᱜᱚᱝᱠᱮ, ᱟᱹᱞᱤᱧ ᱡᱟᱦᱟᱸ ᱛᱤᱱᱟᱹᱜ ᱞᱤᱧ ᱵᱟᱰᱟᱭᱟ, ᱨᱮᱥᱱᱟᱞᱤᱥᱴ ᱢᱟᱱᱮ ᱩᱱᱠᱩ ᱠᱚ ᱢᱮᱛᱟ ᱠᱚᱣᱟ ᱡᱟᱦᱟᱸᱭ ᱠᱚᱫᱚ ᱡᱩᱠᱛᱤ ᱛᱟᱞᱟᱛᱮ ᱥᱟᱢᱟᱡᱤᱠ, ᱨᱟᱡᱽᱱᱳᱭᱛᱤᱠ, ᱚᱨᱛᱷᱚᱱᱳᱭᱛᱤᱠ ᱱᱚᱣᱟ ᱠᱚ ᱥᱟᱱᱟᱢᱟᱜ ᱵᱤᱥᱚᱭ ᱛᱮᱠᱚ ᱛᱩᱞᱟᱹ ᱡᱚᱠᱷᱟᱣᱟ ᱟᱨ ᱛᱩᱞᱟᱹ ᱡᱚᱠᱷᱟᱣ ᱯᱚᱨ ᱚᱱᱟ ᱡᱤᱱᱤᱥ ᱠᱚ ᱟᱯᱱᱟᱨᱟ᱾ ᱱᱩᱠᱩ ᱜᱮ ᱨᱮᱥᱱᱟᱞᱤᱥᱴ᱾ ᱛᱚ ᱚᱱᱟ ᱠᱷᱟᱹᱛᱤᱨ ᱜᱮ ᱟᱵᱮᱱ ᱴᱷᱮᱱ ᱠᱩᱠᱞᱤ ᱠᱟᱱᱟ ᱡᱮ ᱟᱵᱮᱱ ᱨᱮᱥᱱᱟᱞᱤᱥᱴ ᱵᱟᱝ ᱠᱟᱱᱟ ᱵᱮᱱ? ᱚᱵᱚᱥᱥᱚ ᱟᱹᱞᱤᱧ ᱛᱩᱞᱟᱹ ᱡᱚᱠᱷᱟ ᱠᱟᱛᱮ ᱞᱤᱧ ᱯᱚᱨᱚᱠ ᱠᱟᱛᱮ ᱞᱤᱧ ᱟᱯᱱᱟᱨᱟ ᱟᱨ ᱟᱯᱱᱟᱨᱮᱜᱼᱟ ᱞᱤᱧ᱾ ᱱᱚᱣᱟ ᱜᱮ ᱡᱩᱫᱤ ᱨᱮᱥᱱᱟᱞ ᱵᱤᱱ ᱢᱮᱱᱮᱜᱼᱟ, ᱮᱱᱠᱷᱟᱡ ᱫᱚ ᱚᱵᱚᱥᱥᱚ ᱜᱮ ᱱᱚᱣᱟ ᱫᱚ ᱦᱩᱭᱩᱜ ᱠᱟᱱᱟ, ᱟᱹᱞᱤᱧ ᱨᱮᱥᱱᱟᱞ ᱦᱚᱸᱵᱤᱱ ᱢᱮᱱ ᱫᱟᱲᱮᱭᱟᱞᱤᱧ᱾ ᱡᱟᱦᱟᱸ ᱵᱷᱩᱞᱚᱜᱼᱟ, ᱟᱪᱪᱷᱟ, ᱛᱟᱦᱚᱞᱮ ᱛᱚ ᱟᱵᱮᱱ ᱦᱚᱸᱛᱚ ᱵᱮᱱ ᱠᱚᱱᱵᱷᱟᱨᱴ ᱜᱮᱭᱟ᱾ ᱵᱷᱩᱞ, ᱟᱸᱡᱚᱢ ᱵᱤᱱ, ᱢᱤᱫᱴᱤᱡ ᱠᱟᱛᱷᱟ ᱟᱸᱡᱚᱢ ᱵᱤᱱ, ᱯᱩᱨᱟᱹ ᱟᱸᱡᱚᱢ ᱯᱩᱨᱟᱹᱣ ᱵᱤᱱ, ᱴᱷᱤᱠᱟ? ᱛᱩᱞᱟᱹ ᱡᱚᱠᱷᱟ ᱠᱟᱛᱮ ᱵᱟᱹᱲᱤᱡᱟᱜ ᱪᱮᱫᱟᱜ ᱞᱤᱧ ᱟᱯᱱᱟᱨᱟ? ᱵᱮᱥᱟᱜ ᱞᱤᱧ ᱟᱯᱱᱟᱨᱟ᱾ ᱡᱟᱦᱟᱸ ᱠᱚ ᱟᱹᱞᱤᱧᱟᱜ, ᱢᱟᱱᱮ, ᱥᱟᱭᱮᱱᱥ ᱞᱮᱠᱟᱛᱮ ᱡᱟᱦᱟᱸ ᱟᱹᱞᱤᱧᱟᱜ ᱵᱟᱰᱟᱭ ᱨᱮ ᱢᱮᱱᱟᱜᱼᱟ, ᱚᱱᱟ ᱜᱮᱞᱤᱧ ᱟᱯᱱᱟᱨᱮᱜᱼᱟ᱾ ᱟᱨ ᱚᱱᱟ ᱜᱮ ᱡᱩᱫᱤ ᱨᱮᱥᱱᱟᱞᱟᱜ ᱠᱟᱱ ᱠᱷᱟᱡ ᱫᱚ ᱨᱮᱥᱱᱟᱞ ᱠᱟᱱᱟᱞᱤᱧ᱾ ᱟᱪᱪᱷᱟ, ᱟᱹᱞᱤᱧᱟᱜ ᱦᱟᱸᱜ ᱱᱚᱣᱟ ᱜᱮ ᱦᱟᱸᱜ, ᱡᱮᱦᱮᱛᱩ ᱨᱮᱥᱱᱟᱞᱤᱥᱴ ᱢᱟᱱᱮ ᱟᱹᱞᱤᱧ ᱡᱟᱦᱟᱸ ᱛᱤᱱᱟᱹᱜ ᱞᱤᱧ ᱵᱟᱰᱟᱭᱟ ᱡᱮ ᱩᱱᱠᱩ ᱵᱮᱠᱛᱤ ᱠᱚ ᱢᱮᱛᱟ ᱠᱚᱣᱟ ᱡᱟᱦᱟᱸᱭ ᱵᱮᱠᱛᱤ ᱫᱚ, ᱡᱟᱦᱟᱸ ᱟᱹᱞᱤᱧ ᱞᱟᱹᱭ ᱠᱮᱫ ᱡᱮ ᱚᱨᱛᱷᱚᱱᱳᱭᱛᱤᱠ ᱫᱤᱠ ᱠᱷᱚᱱ, ᱥᱟᱢᱟᱡᱤᱠ ᱫᱤᱠ ᱠᱷᱚᱱ ᱥᱮ ᱨᱟᱡᱽᱱᱳᱭᱛᱤᱠ ᱫᱤᱠ ᱠᱷᱚᱱ, ᱥᱟᱱᱟᱢᱟᱜ ᱫᱤᱠ ᱠᱷᱚᱱ ᱡᱚᱛᱚ ᱠᱤᱪᱷᱩ ᱜᱮ ᱛᱩᱞᱟᱹ ᱡᱚᱠᱷᱟ ᱠᱟᱛᱮ ᱚᱱᱟ ᱠᱚ ᱧᱮᱞ ᱟᱠᱚ, ᱧᱮᱞ ᱠᱟᱛᱮ ᱚᱱᱟ ᱡᱤᱭᱚᱱ ᱨᱮᱠᱚ ᱟᱯᱱᱟᱨᱟ ᱥᱮᱠᱚ ᱮᱯᱞᱟᱭᱟ, ᱱᱩᱠᱩ ᱜᱮ ᱨᱮᱥᱱᱟᱞᱤᱥᱴ ᱠᱟᱱᱟ ᱠᱚ᱾ ᱟᱨ ᱨᱮᱥᱱᱟᱞ ᱢᱟᱱᱮ ᱚᱱᱟ ᱫᱤᱥ ᱦᱩᱫᱤᱥ ᱜᱮ ᱨᱮᱥᱱᱟᱞ ᱠᱚ ᱢᱮᱱᱟ ᱥᱮ ᱡᱩᱠᱛᱤ ᱠᱚ ᱢᱮᱱᱟ᱾ ᱟᱨ ᱡᱟᱦᱟᱸᱭ, ᱱᱚᱣᱟ ᱨᱮᱱᱟᱜ ᱵᱟᱝᱞᱟ ᱢᱟᱱᱮ ᱫᱚ ᱡᱮ ᱡᱩᱠᱛᱤᱵᱟᱫᱤ ᱟᱨ ᱡᱩᱠᱛᱤ᱾ ᱛᱚ ᱡᱩᱠᱛᱤ ᱢᱟ ᱜᱚᱝᱠᱮ ᱡᱮᱠᱳᱱᱳ ᱥᱟᱶᱛᱟ ᱨᱮ ᱛᱟᱦᱮᱸ ᱫᱟᱲᱮᱭᱟᱜᱼᱟ, ᱟᱨ ᱡᱩᱠᱛᱤᱵᱟᱫᱤ ᱫᱚ ᱡᱮᱠᱳᱱᱳ ᱥᱟᱶᱛᱟ ᱨᱮᱠᱚ ᱛᱟᱦᱮᱸ ᱫᱟᱲᱮᱭᱟᱜᱼᱟ᱾ ᱟᱫᱚ ᱨᱮᱥᱱᱟᱞᱤᱥᱴ ᱫᱚ ᱠᱚᱱᱵᱷᱟᱨᱴᱮᱰ ᱠᱚ ᱦᱩᱭᱱᱟ ᱪᱮᱫ ᱞᱮᱠᱟ ᱠᱟᱛᱮ? ᱟᱹᱞᱤᱧ ᱱᱚᱣᱟᱴᱟᱜ, ᱟᱵᱮᱱ ᱦᱚᱸ ᱡᱮᱞᱮᱠᱟ ᱱᱚᱣᱟ ᱡᱩᱠᱛᱤ ᱡᱩᱫᱤ ᱵᱮᱱ ᱟᱯᱱᱟᱨ ᱠᱮᱫᱟ, ᱛᱟᱦᱞᱮ ᱟᱵᱮᱱ ᱦᱚᱸᱵᱮᱱ ᱢᱮᱱᱫᱟ ᱟᱵᱮᱱ ᱦᱚᱸ ᱨᱮᱥᱱᱟᱞᱤᱥᱴ ᱠᱟᱱᱟ ᱵᱮᱱ, ᱱᱤᱦᱟᱹᱛᱤ ᱠᱟᱱᱟ ᱵᱮᱱ, ᱟᱵᱮᱱ ᱡᱩᱠᱛᱤ ᱥᱟᱶ ᱛᱩᱞᱟᱹ ᱡᱚᱠᱷᱟ ᱠᱟᱛᱮ ᱱᱚᱣᱟ ᱵᱮᱱ ᱟᱯᱱᱟᱨᱟ᱾ ᱟᱪᱪᱷᱟ, ᱱᱟᱥᱮᱱᱟᱜ ᱞᱤᱧ ᱞᱟᱹᱭ ᱞᱮᱜᱮ, ᱱᱟᱥᱮᱱᱟᱜ ᱞᱤᱧ ᱞᱟᱹᱭ ᱞᱮᱜᱮ, ᱱᱟᱥᱮᱱᱟᱜ ᱞᱟᱹᱭ ᱞᱮᱜᱮ᱾ ᱱᱚᱰᱮ ᱢᱤᱫᱴᱤᱡ ᱟᱹᱞᱤᱧ, ᱵᱟᱝ, ᱢᱤᱫᱴᱤᱡ ᱟᱹᱞᱤᱧᱟᱜ ᱠᱟᱛᱷᱟ ᱜᱮ᱾ ᱟᱹᱞᱤᱧ ᱫᱚ ᱨᱮᱥᱱᱟᱞᱤᱥᱴ ᱫᱚ ᱵᱟᱹᱞᱤᱧ ᱢᱮᱱ ᱟᱠᱟᱫᱼᱟ᱾ ᱟᱹᱞᱤᱧ ᱪᱮᱫ ᱞᱤᱧ ᱢᱮᱱ ᱟᱠᱟᱫᱼᱟ, ᱡᱟᱦᱟᱸᱭ ᱥᱟᱱᱛᱟᱲᱟᱜ ᱟᱹᱨᱤᱪᱟᱹᱞᱤ, ᱵᱚᱸᱜᱟ ᱵᱩᱨᱩ, ᱡᱟᱦᱟᱸ ᱜᱮ ᱱᱤᱭᱚᱢ ᱫᱷᱚᱨᱚᱢ ᱠᱷᱚᱱ ᱡᱟᱦᱟᱸᱭ ᱵᱚᱫᱚᱞᱚᱜ ᱠᱟᱱᱟ, ᱩᱱᱤ ᱜᱮ ᱦᱩᱭᱩᱜ ᱠᱟᱱᱟᱭ ᱠᱚᱱᱵᱷᱟᱨᱴᱮᱰ᱾ ᱚᱱᱟ ᱜᱮᱞᱤᱧ ᱢᱮᱱᱟ, ᱩᱱᱤ ᱜᱮ ᱠᱚᱱᱵᱷᱟᱨᱴᱮᱰ ᱠᱟᱱᱟᱭ᱾ ᱟᱹᱞᱤᱧ ᱨᱮᱥᱱᱟᱞᱤᱥᱴ ᱫᱚ ᱵᱟᱝ, ᱟᱹᱞᱤᱧᱟᱜ ᱥᱟᱱᱛᱟᱲᱟᱜ ᱱᱤᱭᱚᱢ ᱫᱷᱚᱨᱚᱢ ᱠᱷᱚᱱ, ᱟᱹᱨᱤᱪᱟᱹᱞᱤ ᱠᱷᱚᱱ ᱵᱟᱹᱞᱤᱧ ᱵᱚᱫᱚᱞ ᱟᱠᱟᱱᱟ᱾ ᱮᱱᱠᱷᱟᱱ ᱟᱹᱞᱤᱧ ᱫᱚ ᱪᱮᱫᱟᱜ ᱞᱤᱧ ᱠᱚᱱᱵᱷᱟᱨᱴᱚᱜᱼᱟ? ᱟᱫᱚ ᱚᱱᱟ ᱜᱮ ᱜᱚᱝᱠᱮ, ᱠᱟᱛᱷᱟ ᱢᱟ ᱱᱚᱣᱟ ᱜᱮ ᱛᱟᱦᱮᱸ ᱠᱟᱱᱟ, ᱨᱮᱥᱱᱟᱞ ᱟᱨ ᱨᱮᱥᱱᱟᱞᱤᱥᱴ ᱥᱮ᱾ ᱛᱚ ᱟᱹᱞᱤᱧ ᱢᱟ ᱚᱱᱟ ᱞᱤᱧ ᱞᱟᱹᱭ ᱠᱮᱫᱟ᱾ ᱛᱚ ᱟᱵᱮᱱ ᱜᱮᱵᱮᱱ ᱢᱮᱱ ᱠᱮᱫᱟ ᱡᱮ ᱨᱮᱥᱱᱟᱞᱤᱥᱴ ᱢᱟᱱᱮ ᱡᱟᱦᱟᱸᱭ ᱠᱚᱫᱚ ᱠᱚ ᱠᱚᱱᱵᱷᱟᱨᱴᱮᱰ ᱜᱮᱭᱟ, ᱨᱮᱥᱱᱟᱞ ᱠᱚᱫᱚ ᱠᱚ ᱠᱚᱱᱵᱷᱟᱨᱴᱮᱰ ᱜᱮᱭᱟ ᱱᱚᱣᱟ᱾ ᱟᱹᱞᱤᱧ ᱚᱱᱟ ᱜᱮᱞᱤᱧ ᱠᱟᱛᱷᱟ ᱠᱮᱫᱟ᱾ ᱮᱵᱟᱨ ᱟᱨᱮ ᱥᱟᱱᱛᱟᱲ ᱥᱟᱶᱛᱟ ᱜᱚᱝᱠᱮ, ᱢᱟ ᱟᱵᱮᱱ ᱞᱟᱹᱭ ᱵᱮᱱ ᱱᱚᱣᱟ ᱪᱮᱛᱟᱱ ᱨᱮ᱾ ᱠᱤᱪᱷᱩ ᱠᱷᱚᱱ ᱞᱟᱦᱟ ᱜᱮᱛᱚ ᱜᱚᱝᱠᱮ ᱛᱮᱦᱮᱧ ᱵᱮᱱ ᱞᱟᱹᱭ ᱠᱮᱫᱟ᱾ ᱚᱱᱟ ᱜᱮ ᱵᱟᱹᱞᱤᱧ ᱢᱮᱱ ᱟᱠᱟᱫᱼᱟ᱾ ᱟᱹᱞᱤᱧ ᱮᱦᱚᱵ ᱠᱷᱚᱱ ᱜᱮᱞᱤᱧ ᱢᱮᱱᱟ, ᱡᱟᱦᱟᱸ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱠᱷᱚᱱ ᱡᱟᱦᱟᱸᱭ ᱵᱚᱫᱚᱞᱚᱜ ᱠᱟᱱᱟ, ᱩᱱᱤ ᱫᱚ ᱠᱚᱱᱵᱷᱟᱨᱴ ᱠᱟᱱᱟ᱾ ᱵᱚᱫᱚᱞ ᱢᱟᱱᱮ ᱜᱮ ᱠᱚᱱᱵᱷᱟᱨᱴ᱾ ᱵᱟᱹᱵᱤᱱ ᱵᱚᱫᱚᱞᱚᱜᱼᱟ, ᱟᱹᱵᱤᱱ ᱨᱮᱥᱱᱟᱞ ᱠᱟᱛᱮ ᱟᱞᱚᱵᱤᱱ ᱵᱚᱫᱚᱞᱚᱜᱼᱟ ᱥᱮ᱾ ᱥᱟᱱᱛᱟᱲ ᱥᱟᱶᱛᱟ ᱨᱮ ᱛᱟᱦᱮᱱ ᱵᱤᱱ, ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱵᱚᱫᱚᱞ ᱵᱤᱱ ᱠᱷᱟᱱ ᱠᱚᱱᱵᱷᱟᱨᱴ ᱜᱮ ᱵᱟᱝ ᱜᱮ᱾ ᱜᱚᱝᱠᱮ, ᱦᱮᱸ, ᱚᱱᱟ ᱢᱟ ᱠᱟᱱ ᱜᱮ᱾ ᱚᱱᱟ ᱢᱟ ᱦᱮᱸ ᱜᱚᱝᱠᱮ, ᱞᱟᱹᱭ ᱦᱚᱪᱚ ᱞᱤᱧ ᱵᱮᱱ᱾ ᱦᱮᱸ, ᱢᱟ ᱞᱟᱹᱭ ᱵᱮᱱ᱾ ᱵᱟᱦᱟᱫᱩᱨ ᱜᱚᱝᱠᱮ ᱫᱚ ᱱᱤᱭᱟᱹ ᱜᱮ ᱢᱮᱢᱮᱱ ᱠᱟᱱᱟᱭ ᱡᱮ ᱢᱟᱱᱮ ᱟᱵᱚ ᱢᱟᱱᱮ ᱥᱟᱱᱛᱟᱲ ᱠᱟᱱᱟ ᱵᱚᱱ, ᱦᱮᱸ ᱥᱮ? ᱟᱵᱚᱣᱟᱜ ᱫᱚ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱢᱮᱱᱟᱜ ᱛᱟᱵᱚᱱᱟ, ᱡᱟᱦᱮᱨ ᱛᱷᱟᱱ, ᱢᱟᱹᱡᱷᱤ ᱛᱷᱟᱱ ᱢᱮᱱᱟᱜᱼᱟ, ᱦᱮᱸ ᱥᱮ? ᱛᱚ ᱚᱱᱟ ᱠᱚ ᱡᱟᱦᱟᱸᱭ ᱡᱩᱫᱤ ᱵᱟᱭ ᱢᱟᱱᱟᱣᱟ, ᱨᱮᱥᱱᱟᱞᱤᱥᱴ ᱨᱮ ᱪᱟᱞᱟᱜ ᱠᱟᱱᱟ, ᱢᱟᱱᱮ ᱠᱚᱱᱵᱷᱟᱨᱴᱚᱜ ᱠᱟᱱᱟᱭ, ᱚᱱᱟᱜᱮ ᱢᱮᱱ ᱫᱚ, ᱴᱷᱤᱠ ᱜᱮᱭᱟ? ᱠᱞᱤᱭᱟᱨ ᱠᱟᱱᱟ ᱜᱚᱝᱠᱮ? ᱢᱮᱱᱠᱷᱟᱱ ᱨᱮᱥᱱᱟᱞᱤᱥᱴ ᱟᱜ ᱰᱮᱯᱷᱤᱱᱮᱥᱚᱱ ᱢᱟ ᱟᱹᱞᱤᱧ ᱞᱤᱧ ᱞᱟᱹᱭ ᱠᱮᱫᱟ ᱜᱚᱝᱠᱮ᱾ ᱛᱟᱦᱚᱞᱮ ᱨᱮᱥᱱᱟᱞᱤᱥᱴ ᱢᱮᱱ ᱠᱟᱛᱮ ᱡᱮ ᱠᱚᱱᱵᱷᱟᱨᱴᱮᱰ ᱜᱮᱭᱟ ᱠᱚ, ᱱᱚᱣᱟ ᱢᱟ ᱢᱟᱱᱮ ᱵᱷᱩᱞ ᱵᱮᱠᱠᱷᱟ ᱦᱩᱭᱩᱜ ᱠᱟᱱᱟ᱾ ᱦᱮᱸ, ᱱᱚᱣᱟ ᱢᱮᱱ ᱵᱮᱱ, ᱡᱟᱦᱟᱸᱭ ᱱᱚᱣᱟ ᱠᱚ, ᱚᱱᱟ ᱨᱮᱥᱱᱟᱞᱤᱥᱴ ᱣᱟᱨᱰ ᱤᱭᱩᱡᱽ ᱜᱮᱛᱚ ᱵᱟᱝ ᱜᱟᱱᱚᱜᱼᱟ ᱚᱸᱰᱮ ᱫᱚ᱾ ᱯᱨᱚᱵᱞᱮᱢ ᱢᱟ ᱱᱚᱣᱟ ᱠᱟᱱᱟ, ᱚᱸᱰᱮ ᱨᱮᱥᱱᱟᱞᱤᱥᱴ ᱣᱟᱨᱰ ᱥᱚᱵᱫᱚ ᱜᱮ ᱵᱟᱵᱮᱱ ᱵᱮᱵᱚᱦᱟᱨ ᱜᱮᱭᱟ᱾ ᱛᱟᱦᱞᱮ ᱜᱚᱢᱠᱮ, ᱛᱟᱦᱞᱮ ᱱᱚᱰᱮ ᱠᱟᱹᱴᱤᱡ ᱠᱩᱠᱞᱤ ᱞᱤᱧ ᱫᱚᱦᱚ ᱞᱮᱜᱮ ᱟᱹᱞᱤᱧ, ᱦᱮᱸ? ᱦᱮᱸ, ᱟᱪᱪᱷᱟ, ᱟᱸᱡᱚᱢ ᱵᱤᱱ᱾ ᱦᱮᱸ, ᱜᱚᱢᱠᱮ, ᱨᱮᱥᱱᱟᱞᱤᱥᱴ ᱨᱮᱱᱟᱜ ᱡᱟᱦᱟᱸ ᱚᱨᱛᱷ ᱚᱰᱚᱠ ᱟᱠᱟᱱᱟ, ᱦᱮᱸ ᱪᱮ? ᱱᱚᱣᱟ ᱞᱤᱧ ᱞᱟᱹᱭ ᱟᱹᱵᱤᱱ ᱠᱟᱱᱟ᱾ रैशनलिस्ट का हिंदी में अर्थ है तर्कवादी, बुद्धिवादी या सत्यतावादी। ये वो व्यक्ति है, संदर्भित करता है जो विश्वास, राय या कार्य में तर्क, रीजन और बौद्धिक क्षमता को सर्वोच्च मानता है, ना कि भावनाओं और अंधविश्वास को। ᱱᱚᱰᱮ ᱱᱟᱜ ᱧᱮᱞ ᱯᱮ, ᱵᱷᱟᱵᱽᱱᱟᱣ ᱟᱨ ᱚᱱᱫᱷᱚᱵᱤᱥᱣᱟᱥ, ᱱᱚᱰᱮ ᱵᱟᱨᱭᱟ ᱣᱟᱨᱰ ᱢᱮᱱᱟᱜᱼᱟ᱾ ᱚᱠᱟ ᱫᱚ ᱚᱱᱫᱷᱚᱵᱤᱥᱣᱟᱥ, ᱚᱠᱟ ᱫᱚ ᱵᱷᱟᱵᱽᱱᱟ ᱠᱟᱱᱟ᱾ ये लोग प्रत्येक तथ्यों पर भरोसा करते हैं, ᱢᱟᱱᱮ ᱡᱟᱦᱟᱱᱟᱜ, ᱦᱮᱸ ᱪᱮ? अक्सर आध्यात्मिक या दार्शनिक अटकलों को नकार देते हैं। ᱮᱱᱠᱷᱟᱡ ᱱᱚᱣᱟ ᱦᱤᱥᱟᱹᱵ ᱛᱮ ᱱᱚᱰᱮ ᱵᱟᱨᱭᱟ ᱡᱤᱱᱤᱥ ᱢᱮᱱᱟᱜᱼᱟ, ᱡᱟᱦᱟᱸ ᱵᱷᱟᱵᱽᱱᱟ ᱟᱨ ᱟᱸᱫᱷᱟ ᱯᱟᱹᱛᱭᱟᱹᱣ, ᱱᱚᱣᱟ ᱠᱷᱚᱡ ᱥᱟᱦᱟ ᱨᱮᱠᱚ ᱛᱟᱦᱮᱱᱟ᱾ ᱡᱟᱦᱟᱸ ᱥᱟᱹᱨᱤᱭᱟᱜ ᱠᱟᱱᱟ ᱚᱱᱟ ᱠᱚ ᱢᱟᱱᱟᱣᱟ᱾ ᱱᱚᱰᱮ ᱵᱟᱨᱭᱟ ᱡᱤᱱᱤᱥ ᱟᱹᱞᱤᱧ ᱞᱤᱧ ᱠᱞᱤᱭᱟᱨ ᱟᱵᱤᱱᱟ᱾ ᱮᱱᱠᱷᱟᱡ ᱱᱚᱰᱮ ᱫᱚ ᱵᱷᱟᱵᱽᱱᱟ ᱟᱨ ᱟᱸᱫᱷᱟ ᱯᱟᱹᱛᱭᱟᱹᱣ, ᱱᱚᱣᱟ ᱠᱷᱚᱡ ᱦᱚᱸ ᱥᱟᱦᱟ ᱨᱮ ᱢᱮᱱᱟᱜ ᱞᱤᱧᱟ᱾ ᱡᱟᱦᱟᱸ ᱥᱟᱹᱨᱤᱭᱟᱜ ᱚᱱᱟ ᱜᱮᱞᱤᱧ ᱟᱯᱱᱟᱨᱮᱜᱼᱟ᱾ ᱥᱟᱶᱛᱟ ᱨᱮ ᱡᱟᱦᱟᱸ ᱠᱚ ᱟᱵᱚᱣᱟᱜ ᱟᱸᱫᱷᱟ ᱯᱟᱹᱛᱭᱟᱹᱣ ᱢᱮᱱᱟᱜᱼᱟ, ᱚᱱᱟ ᱠᱚ ᱥᱟᱦᱟ ᱨᱮᱜᱮ ᱟᱹᱞᱤᱧ ᱠᱩᱨᱩᱢᱩᱴᱩ ᱢᱮᱱᱟᱜ ᱞᱤᱧᱟ᱾ ᱚᱱᱟᱞᱮ, ᱱᱚᱣᱟ ᱦᱤᱥᱟᱹᱵ ᱛᱮ ᱡᱩᱫᱤ ᱢᱮᱱ ᱠᱷᱟᱡ ᱫᱚ, ᱚᱱᱟ ᱠᱟᱱ ᱜᱮᱭᱟᱞᱤᱧ᱾ ᱟᱫᱚ ᱱᱚᱣᱟ ᱢᱟᱱᱮ ᱫᱚ ᱦᱩᱭᱩᱜ ᱠᱟᱱᱟ, ᱥᱟᱶᱛᱟ ᱨᱮᱱᱟᱜ ᱟᱹᱨᱤᱪᱟᱹᱞᱤ ᱵᱟᱹᱵᱤᱱ ᱵᱚᱫᱚᱞ ᱠᱷᱟᱡ ᱫᱚ ᱟᱹᱵᱤᱱ ᱫᱚ ᱵᱟᱹᱵᱤᱱ ᱠᱚᱱᱵᱷᱟᱨᱴᱚᱜᱼᱟ᱾ ᱦᱮᱸ, ᱮᱠᱟᱞ, ᱮᱠᱟᱞ᱾ ᱟᱹᱞᱤᱧ ᱢᱟ ᱱᱚᱣᱟ ᱜᱮᱞᱤᱧ ᱢᱮᱱ ᱠᱮᱫᱟ᱾ ᱢᱮᱱᱠᱷᱟᱱ ᱱᱚᱰᱮ ᱠᱤ ᱛᱟᱦᱞᱮ ᱜᱚᱝᱠᱮ ᱱᱚᱣᱟ ᱠᱤ ᱡᱩᱠᱛᱤᱜ ᱠᱟᱱᱟ ᱡᱮ ᱨᱮᱥᱚᱱᱟᱞᱤᱥᱴ ᱠᱚᱫᱚ ᱠᱚᱱᱵᱷᱟᱨᱴᱮᱰ ᱠᱟᱱᱟ ᱠᱚ, ᱱᱚᱣᱟ ᱠᱤ ᱢᱮᱱ ᱜᱟᱱᱚᱜᱼᱟ? ᱮᱵᱟᱨ ᱞᱟᱹᱭ ᱵᱮᱱ᱾ ᱨᱮᱥᱚᱱᱟᱞᱤᱥᱴ ᱠᱚ ᱠᱚᱱᱵᱷᱟᱨᱴᱮᱰ ᱜᱮᱭᱟ ᱠᱚ, ᱱᱚᱣᱟ ᱢᱮᱱ ᱜᱟᱱᱚᱜᱼᱟ? ᱢᱤᱫᱴᱤᱡ ᱠᱟᱛᱷᱟ ᱟᱸᱡᱚᱢ ᱵᱤᱱ᱾ ᱨᱮᱥᱚᱱᱟᱞᱤᱥᱴ ᱪᱮ ᱱᱟᱦᱟᱜ ᱥᱳ ᱠᱚᱞᱰ ᱨᱮᱥᱚᱱᱟᱞᱤᱥᱴ? ᱦᱮᱸ, ᱮᱵᱟᱨ ᱜᱚᱝᱠᱮ, ᱟᱸᱡᱚᱢ ᱵᱮᱱ, ᱟᱸᱡᱚᱢ ᱵᱮᱱ, ᱟᱹᱞᱤᱧ ᱠᱞᱤᱭᱟᱨ ᱞᱮᱜᱼᱟ᱾ ᱱᱚᱰᱮ ᱟᱸᱡᱚᱢ ᱵᱤᱱ, ᱟᱸᱡᱚᱢ, ᱱᱚᱰᱮ ᱠᱞᱤᱭᱟᱨ, ᱟᱹᱵᱤᱱᱟᱜ ᱠᱩᱠᱞᱤ ᱞᱤᱧ ᱟᱸᱡᱚᱢ ᱠᱮᱜᱼᱟ᱾ ᱡᱩᱫᱤ ᱵᱚᱸᱜᱟ ᱵᱩᱨᱩ ᱟᱸᱫᱷᱟ ᱯᱟᱹᱛᱭᱟᱹᱣ ᱮ ᱵᱷᱟᱹᱵᱤᱭᱟ, ᱟᱸᱫᱷᱟ ᱯᱟᱹᱛᱭᱟᱹᱣ ᱡᱩᱫᱤ ᱵᱚᱸᱜᱟ ᱵᱩᱨᱩ ᱵᱷᱟᱹᱵᱤᱭᱟ, ᱟᱨ ᱩᱱᱤ ᱡᱩᱫᱤ ᱚᱱᱟᱭ ᱥᱟᱦᱟᱜᱼᱟ, ᱟᱵᱚᱣᱟᱜ ᱥᱟᱱᱛᱟᱲᱟᱜ ᱵᱚᱸᱜᱟ ᱵᱩᱨᱩ, ᱮᱱᱠᱷᱟᱡ ᱫᱚ ᱩᱱᱤ ᱫᱚᱭ ᱠᱚᱱᱵᱷᱟᱨᱴᱚᱜ ᱠᱟᱱᱟ᱾ ᱟᱨ ᱵᱚᱸᱜᱟ ᱵᱩᱨᱩ ᱡᱩᱫᱤ ᱟᱹᱨᱤᱪᱟᱹᱞᱤ ᱞᱮᱠᱟᱛᱮ ᱥᱟᱵ ᱠᱟᱛᱮ ᱟᱸᱫᱷᱟ ᱯᱟᱹᱛᱭᱟᱹᱣ ᱨᱮ ᱡᱟᱦᱟᱸ ᱵᱟᱭ ᱪᱟᱞᱟᱜᱼᱟ, ᱩᱱᱤ ᱫᱚ ᱵᱟᱭ ᱠᱚᱱᱵᱷᱟᱨᱴᱚᱜᱼᱟ᱾ ᱢᱤᱫᱴᱤᱡ ᱨᱮᱥᱱᱟᱞᱤᱥᱴ ᱟᱹᱵᱤᱱ ᱡᱩᱫᱤ ᱵᱤᱱ ᱢᱮᱱᱟ, ᱵᱚᱸᱜᱟ ᱵᱩᱨᱩ ᱫᱚ ᱟᱸᱫᱷᱟ ᱯᱟᱹᱛᱭᱟᱹᱣ ᱠᱟᱱᱟ, ᱱᱚᱣᱟ ᱫᱚᱵᱚᱱ ᱥᱟᱦᱟᱜᱼᱟ, ᱮᱱᱠᱷᱟᱡ ᱫᱚ ᱚᱸᱰᱮ ᱫᱚ ᱟᱹᱵᱤᱱ ᱵᱤᱱ ᱠᱚᱱᱵᱷᱟᱨᱴ ᱮᱱᱟ᱾ ᱟᱨ ᱵᱚᱸᱜᱟ ᱵᱩᱨᱩ ᱡᱩᱫᱤ ᱟᱹᱨᱤᱪᱟᱹᱞᱤ ᱞᱮᱠᱟᱛᱮ ᱵᱤᱱ ᱥᱟᱵᱟ, ᱛᱷᱟᱭᱚᱭ ᱵᱤᱱ, ᱮᱠᱫᱚᱢ ᱱᱚᱣᱟ ᱠᱚᱜᱮ ᱟᱵᱚᱣᱟᱜ ᱫᱚ ᱥᱟᱶᱛᱟ ᱛᱟᱞᱟᱨᱮ ᱦᱩᱭᱩᱜ ᱫᱚᱨᱠᱟᱨ᱾ ᱚᱠᱟ ᱟᱹᱨᱤᱪᱟᱹᱞᱤ ᱠᱟᱱᱟ ᱟᱨ ᱚᱠᱟ ᱟᱹᱨᱤᱪᱟᱹᱞᱤ ᱟᱵᱚ ᱫᱚ ᱟᱸᱫᱷᱟ ᱯᱟᱹᱛᱭᱟᱹᱣ ᱨᱮᱵᱚᱱ ᱪᱟᱞᱟᱜ ᱠᱟᱱᱟ, ᱚᱱᱮ ᱚᱱᱟ ᱰᱮᱯᱷᱤᱱᱮᱥᱚᱱ ᱟᱵᱚ ᱫᱚ ᱥᱟᱵ ᱦᱩᱭ ᱟᱵᱚᱱᱟ᱾ ᱟᱹᱵᱤᱱ ᱦᱟᱺᱰᱤ ᱵᱤᱱ ᱪᱚᱰᱚᱨ ᱠᱮᱜᱼᱟ, ᱟᱨ ᱚᱱᱟ ᱫᱚ ᱦᱩᱭᱩᱜ ᱠᱟᱱᱟ ᱟᱸᱫᱷᱟ ᱯᱟᱹᱛᱭᱟᱹᱣ ᱵᱤᱱ ᱢᱮᱱᱟ᱾ Great, great. ᱟᱹᱞᱤᱧ, ᱜᱨᱮᱴ ᱥᱯᱤᱪ᱾ ᱮᱠᱫᱚᱢ, ᱟᱹᱞᱤᱧ ᱞᱤᱧ ᱢᱮᱱᱮᱜᱼᱟ, ᱡᱟᱦᱟᱸ ᱦᱟᱺᱰᱤ ᱞᱤᱧ ᱪᱚᱰᱚᱨᱮᱜᱼᱟ, ᱚᱱᱟ ᱫᱚ ᱦᱩᱭᱩᱜ ᱠᱟᱱᱟ ᱟᱵᱚᱣᱟᱜ ᱟᱹᱨᱤᱪᱟᱹᱞᱤ ᱠᱟᱱᱟ᱾ ᱟᱨ ᱟᱹᱵᱤᱱ ᱡᱩᱫᱤ ᱱᱚᱣᱟ ᱟᱸᱫᱷᱟ ᱯᱟᱹᱛᱭᱟᱹᱣ ᱢᱮᱱᱛᱮ ᱚᱱᱟ ᱵᱤᱱ ᱵᱟᱹᱜᱤᱭᱟ, ᱮᱱᱠᱷᱟᱱ ᱚᱵᱚᱥᱥᱚ ᱵᱤᱱ ᱠᱚᱱᱵᱷᱟᱨᱴᱚᱜ ᱠᱟᱱᱟ ᱟᱹᱵᱤᱱ, ᱢᱟᱱᱮ, ᱨᱮᱥᱱᱟᱞᱤᱥᱴ ᱫᱚ᱾ ᱟᱹᱵᱤᱱ ᱡᱩᱫᱤ ᱢᱤᱫᱴᱤᱡ ᱨᱮᱥᱱᱟᱞᱤᱥᱴ ᱮ ᱢᱮᱱᱟ, ᱤᱧ ᱫᱚ ᱦᱟᱺᱰᱤ ᱪᱚᱰᱚᱨ ᱫᱚ ᱟᱸᱫᱷᱟ ᱯᱟᱹᱛᱭᱟᱹᱣ ᱠᱟᱱᱟ, ᱟᱨ ᱚᱱᱟᱧ ᱵᱟᱹᱜᱤᱭᱟ, ᱤᱧ ᱫᱚ ᱛᱚᱣᱟᱧ ᱪᱚᱰᱚᱨᱟ, ᱡᱮ ᱫᱟᱜ ᱤᱧ ᱪᱚᱰᱚᱨᱟ, ᱩᱱᱤ ᱚᱵᱚᱥᱥᱚ ᱥᱟᱱᱛᱟᱲ ᱥᱟᱶᱛᱟ ᱠᱷᱚᱱ ᱡᱮ ᱠᱚᱱᱵᱷᱟᱨᱴᱚᱜ ᱠᱟᱱᱟ, ᱴᱷᱤᱠᱟ, ᱢᱟᱱᱮ ᱵᱚᱫᱚᱞᱚᱜ ᱠᱟᱱᱟᱭ᱾ ᱚᱠᱟ ᱟᱹᱨᱤᱪᱟᱹᱞᱤ ᱠᱟᱱᱟ, ᱚᱠᱟ ᱟᱸᱫᱷᱟ ᱯᱟᱹᱛᱭᱟᱹᱣ ᱠᱟᱱᱟ, ᱚᱠᱟ ᱟᱹᱨᱤᱪᱟᱹᱞᱤ ᱠᱟᱱᱟ, ᱚᱠᱟ ᱟᱸᱫᱷᱟ ᱯᱟᱹᱛᱭᱟᱹᱣ ᱠᱟᱱᱟ, ᱚᱱᱟ ᱟᱵᱚ ᱵᱟᱲᱟᱭ ᱦᱩᱭᱩᱜ ᱛᱟᱵᱚᱱᱟ᱾ ᱟᱵᱮᱱ ᱫᱚ ᱥᱟᱨᱴᱤᱯᱷᱤᱠᱮᱴ ᱤᱥᱩ ᱵᱟᱞᱟ ᱠᱟᱱᱟ ᱵᱮᱱ ᱥᱮ, ᱡᱮ ᱡᱟᱦᱟᱸ ᱜᱮ ᱥᱟᱨᱴᱤᱯᱷᱤᱠᱮᱴ ᱵᱮᱱ ᱮᱢᱟ ᱠᱚᱣᱟ ᱫᱷᱟᱨᱢᱤᱠ ᱨᱮᱱᱟᱜ, ᱨᱮᱥᱱᱟᱞ ᱨᱮᱱᱟᱜ, ᱚᱱᱠᱟᱱᱤᱡ ᱡᱟᱦᱟᱱᱤᱡ ᱠᱟᱱᱟ ᱵᱮᱱ? ᱵᱟᱝ ᱠᱟᱱᱟᱞᱤᱧ᱾ ᱚᱠᱚᱭ ᱚᱠᱟᱴᱟᱜ ᱢᱟᱱᱟᱣᱟᱭ, ᱚᱠᱚᱭ ᱚᱠᱟᱴᱟᱜ ᱢᱟᱱᱟᱣ ᱵᱟᱭ ᱢᱟᱱᱟᱣᱟ, ᱚᱱᱟ ᱫᱚ ᱟᱵᱮᱱ ᱥᱟᱨᱴᱤᱯᱷᱤᱠᱮᱴ ᱤᱥᱩ ᱵᱟᱞᱟ ᱠᱟᱱᱟ ᱵᱮᱱ? ᱵᱟᱝ ᱠᱟᱱᱟᱞᱤᱧ᱾ ᱪᱮᱫᱟᱜ ᱞᱤᱧ ᱤᱥᱩ ᱟᱠᱚᱣᱟ? ᱟᱹᱞᱤᱧ ᱪᱮᱫᱟᱜ ᱞᱤᱧ ᱤᱥᱩ ᱟᱠᱚᱣᱟ? ᱟᱹᱞᱤᱧᱟᱜ ᱩᱭᱦᱟᱹᱨ ᱵᱤᱪᱟᱹᱨ ᱞᱤᱧ ᱞᱟᱹᱭᱮᱜᱼᱟ᱾ ᱟᱹᱞᱤᱧᱟᱜ ᱩᱭᱦᱟᱹᱨ ᱵᱤᱪᱟᱹᱨ ᱞᱤᱧ ᱞᱟᱹᱭᱮᱜᱼᱟ᱾ ᱟᱹᱞᱤᱧ ᱥᱟᱨᱴᱤᱯᱷᱤᱠᱮᱴ ᱤᱥᱩ ᱫᱚᱞᱤᱧ ᱵᱟᱝ ᱠᱟᱱᱟ᱾ ᱦᱮᱸ, ᱛᱟᱞᱟᱨᱮ ᱠᱟᱹᱴᱤᱡ ᱞᱤᱧ ᱨᱚᱲᱟᱜ ᱜᱮ, ᱦᱮᱸ᱾ ᱟᱵᱚᱨᱮᱱ ᱢᱟᱭᱠᱮᱞ ᱜᱚᱝᱠᱮ ᱠᱟᱹᱴᱤᱡ ᱵᱚᱱ ᱟᱸᱡᱚᱢ ᱞᱮᱛᱟᱭ ᱜᱮ ᱪᱮᱫ ᱠᱚᱭ ᱢᱮᱱᱮᱫ ᱛᱟᱵᱚᱱᱟ, ᱦᱮᱸ ᱥᱮ? ᱢᱟᱭᱠᱮᱞ ᱜᱚᱝᱠᱮ? ᱢᱟᱭᱠᱮᱞ ᱜᱚᱝᱠᱮ, ᱦᱮᱸ᱾ ᱦᱮᱸ, ᱟᱵᱮᱱᱟᱜ ᱚᱯᱤᱱᱤᱭᱚᱱ ᱠᱟᱹᱴᱤᱡ᱾ ᱦᱮᱸ, ᱦᱮᱸ᱾ ᱢᱮᱱ ᱠᱟᱛᱷᱟ ᱫᱚ ᱦᱩᱭᱩᱜ ᱠᱟᱱᱟ, ᱟᱵᱚ ᱡᱟᱹᱛᱤ ᱵᱚᱱ ᱪᱤᱠᱟᱭᱟ, ᱢᱟᱹᱡᱷᱤ ᱟᱹᱨᱤ ᱵᱚᱱ ᱪᱤᱠᱟᱭᱟ? ᱦᱚᱸᱜᱼᱚ ᱱᱚᱰᱮ ᱜᱮᱪᱚ ᱟᱵᱚ ᱫᱚ ᱠᱚᱱᱵᱷᱟᱨᱴ ᱫᱚᱵᱚᱱ ᱞᱮᱠᱷᱟᱜᱼᱟ᱾ ᱡᱟᱹᱛᱤ ᱵᱟᱝ ᱛᱟᱦᱮᱱ ᱛᱟᱵᱚᱱ ᱠᱷᱟᱡ ᱫᱚ᱾ ᱟᱵᱚ ᱡᱟᱦᱟᱸ ᱨᱮ ᱯᱮᱲᱟ ᱦᱚᱲᱚᱜ ᱵᱚᱱ ᱪᱟᱞᱟᱜᱼᱟ, ᱡᱟᱦᱟᱸ ᱴᱷᱮᱡ ᱜᱮ ᱱᱤᱛᱚᱜ ᱟᱹᱞᱤᱧ ᱞᱤᱧ ᱪᱟᱞᱟᱜᱼᱟ, ᱪᱮᱫ ᱠᱚ ᱠᱩᱞᱤᱧᱟ? ᱮ ᱵᱟᱹᱵᱩ, ᱪᱤᱞᱤ ᱡᱟᱹᱛᱤ ᱠᱟᱱᱟᱢ? ᱥᱟᱱᱛᱟᱲ᱾ ᱯᱟᱹᱨᱤᱥ ᱫᱚ? ᱟᱪᱪᱷᱟ, ᱟᱪᱪᱷᱟ᱾ ᱦᱮᱢᱵᱨᱚᱢ᱾ ᱪᱮᱫ ᱯᱮ ᱪᱤᱠᱟᱹᱭ ᱜᱮᱭᱟ? ᱠᱤᱥᱠᱟ? ᱚ, ᱠᱨᱤᱥᱪᱟᱱ ᱠᱟᱱᱟᱞᱮ ᱥᱮ ᱦᱟᱹᱨᱭᱟᱹᱲ ᱡᱷᱩᱸᱡᱩ ᱠᱟᱱᱟᱞᱮ᱾ ᱟᱪᱪᱷᱟ, ᱟᱪᱪᱷᱟ, ᱴᱷᱤᱠ, ᱴᱷᱤᱠ᱾ ᱱᱚᱣᱟ ᱫᱚ ᱠᱚᱱᱵᱷᱟᱨᱴ ᱛᱚ ᱱᱚᱣᱟ ᱫᱚ᱾ ᱴᱷᱤᱠ, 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 ᱴᱷᱤᱠ᱾ ᱥᱮ ᱠᱟᱹᱞᱤ ᱞᱮ ᱵᱚᱸᱜᱟ ᱟᱠᱚᱣᱟ, ᱯᱩᱡᱟᱹ ᱟᱠᱚᱣᱟ᱾ ना, कुछ तो सर खराब था, लेकिन उसको जो है, गौतम को बोलते हैं, वो ᱵᱷᱟᱞ ᱯᱨᱳᱵᱷᱟᱭᱤᱰ कर देने से वो लोग कर देगा। ᱠᱞᱤᱭᱟᱨ ᱠᱟᱱᱟ ᱜᱚᱝᱠᱮ ᱟᱵᱮᱱᱟᱜ? ᱢᱩᱪᱟᱹᱫ ᱠᱟᱱᱟ? ᱵᱟᱝ, ᱢᱮᱱ ᱫᱟᱵᱚᱱ ᱟᱵᱚ ᱡᱟᱹᱛᱤ ᱵᱚᱱ ᱪᱤᱠᱟᱹᱭᱟ? ᱡᱟᱹᱛᱤ ᱫᱚ ᱟᱵᱚ ᱫᱚ ᱤᱭᱟᱹ ᱠᱟᱱ ᱛᱟᱵᱚᱱᱟ, ᱟᱹᱨᱤᱪᱟᱹᱞᱤ ᱠᱟᱱ ᱛᱟᱵᱚᱱᱟ᱾ ᱥᱟᱶᱛᱟ ᱜᱮᱢᱟ ᱡᱟᱹᱛᱤ ᱵᱮᱱᱟᱣ ᱠᱟᱫᱟ᱾ ᱥᱟᱶᱛᱟ ᱵᱮᱱᱟᱣ ᱠᱟᱱᱟ ᱡᱟᱹᱛᱤ᱾ ᱟᱨ ᱥᱟᱶᱛᱟ ᱵᱮᱱᱟᱣᱟᱜ ᱡᱟᱹᱛᱤ ᱡᱩᱫᱤ ᱟᱵᱚ ᱵᱟᱵᱚᱱ ᱢᱟᱱᱟᱣ ᱜᱟᱱᱟᱣᱟ, ᱥᱟᱶᱛᱟ ᱵᱮᱱᱟᱣ ᱢᱟᱹᱡᱷᱤ ᱟᱹᱨᱤ ᱵᱟᱵᱚᱱ ᱢᱟᱱᱟᱣ ᱜᱟᱱᱟᱣᱟ, ᱛᱟᱦᱚᱞᱮ ᱠᱚᱱᱵᱷᱟᱨᱴ ᱜᱮᱵᱚᱱ ᱦᱩᱭ ᱞᱮᱠᱷᱟᱱ᱾ ᱢᱟ ᱠᱞᱤᱭᱟᱨ ᱠᱟᱱᱟ ᱛᱚ ᱜᱚᱝᱠᱮ? ᱦᱮᱸ᱾ ᱢᱟ᱾ ᱦᱮᱸ, ᱨᱮᱥᱱᱟᱞ ᱜᱚᱝᱠᱮ, ᱢᱟ ᱟᱫᱚ ᱟᱵᱮᱱᱟᱜ ᱚᱯᱤᱱᱤᱭᱚᱱ ᱞᱟᱹᱭ ᱟᱪᱪᱷᱟ, ᱛᱟᱵᱮᱱ᱾ ᱟᱪᱪᱷᱟ, ᱜᱚᱝᱠᱮ, ᱟᱹᱞᱤᱧ ᱫᱚ ᱦᱟᱸᱜ ᱱᱚᱣᱟ ᱜᱮ ᱠᱞᱤᱭᱟᱨ ᱞᱟᱹᱜᱤᱫ ᱜᱮᱞᱤᱧ ᱱᱟᱥᱮᱱᱟᱜ ᱚᱱᱟ ᱠᱩᱠᱞᱤ ᱞᱤᱧ ᱫᱚᱦᱚ ᱞᱮᱫᱟ᱾ ᱪᱮᱫᱟᱜ ᱥᱮ ᱟᱹᱞᱤᱧ ᱠᱩᱠᱞᱤ ᱫᱚᱦᱚ ᱞᱟᱦᱟᱨᱮ ᱥᱚᱨᱟᱥᱚᱨᱤ ᱱᱚᱣᱟ ᱞᱟᱹᱭᱚᱜ ᱠᱟᱱ ᱛᱟᱦᱮᱱᱟ ᱡᱮ ᱨᱮᱥᱱᱟᱞᱤᱥᱴ ᱫᱚ ᱠᱚᱱᱵᱷᱟᱨᱴᱮᱰ ᱜᱮᱭᱟ ᱠᱚ ᱥᱮ ᱨᱮᱥᱱᱟᱞ ᱠᱚᱫᱚ ᱠᱚ ᱠᱚᱱᱵᱷᱟᱨᱴᱮᱰ ᱜᱮᱭᱟ, ᱱᱚᱣᱟ ᱰᱟᱭᱨᱮᱠᱴ ᱠᱟᱛᱷᱟ ᱨᱚᱲᱚᱜ ᱠᱟᱱ ᱛᱟᱦᱮᱱᱟ, ᱚᱸᱰᱮ ᱩᱱᱟᱹᱜ ᱠᱳᱱᱳ ᱵᱮᱠᱠᱷᱟ ᱜᱮ ᱵᱟᱝ ᱦᱩᱭᱩᱜ ᱠᱟᱱ ᱛᱟᱦᱮᱱᱟ᱾ ᱢᱮᱱᱠᱷᱟᱱ ᱟᱹᱞᱤᱧ ᱠᱩᱠᱞᱤ ᱫᱚᱦᱚ ᱯᱚᱨᱮ ᱜᱮ ᱱᱚᱣᱟ ᱨᱮᱥᱱᱟᱞᱤᱥᱴ ᱟᱜ ᱱᱚᱝᱠᱟ ᱢᱟᱱᱮ ᱵᱟᱨ ᱨᱚᱠᱚᱢᱟᱜ ᱛᱤᱸᱜᱩᱭᱮᱱᱟ᱾ ᱚᱠᱚᱭ ᱠᱚᱫᱚ ᱠᱚ ᱢᱮᱛᱟ ᱠᱚ ᱠᱟᱱᱟ ᱥᱳ ᱠᱚᱞᱰ ᱨᱮᱥᱱᱟᱞᱤᱥᱴ, ᱚᱠᱚᱭ ᱠᱚᱫᱚ ᱤᱭᱟᱹ, ᱢᱮᱱᱠᱷᱟᱱ ᱨᱮᱥᱱᱟᱞᱤᱥᱴ ᱟᱹᱞᱤᱧᱟᱜ ᱡᱮ ᱨᱮᱥᱱᱟᱞᱤᱥᱴ ᱢᱟᱱᱮ ᱠᱚᱱᱵᱷᱟᱨᱴᱮᱰ ᱵᱟᱝ ᱠᱟᱱᱟ, ᱟᱹᱞᱤᱧ ᱱᱚᱣᱟ ᱞᱤᱧ ᱠᱞᱤᱭᱟᱨ ᱦᱚᱴᱚ ᱠᱟᱫᱟ᱾ ᱟᱨ ᱱᱚᱣᱟ ᱵᱟᱦᱟᱫᱩᱨ ᱜᱚᱝᱠᱮ ᱦᱚᱸᱭ ᱞᱟᱹᱭᱟ ᱡᱮ ᱨᱮᱥᱱᱟᱞᱤᱥᱴ ᱫᱚ ᱠᱚᱱᱵᱷᱟᱨᱴᱮᱰ ᱵᱟᱝ ᱠᱟᱱᱟ ᱠᱚ, ᱮᱱᱟᱱ ᱟᱭᱟᱜ ᱡᱩᱠᱛᱤ ᱞᱮᱠᱟ ᱛᱮᱜᱮ ᱡᱮ ᱞᱟᱹᱭ ᱠᱮᱫᱟᱭ ᱨᱮᱥᱱᱟᱞᱤᱥᱴ ᱡᱟᱦᱟᱸ ᱰᱮᱯᱷᱤᱱᱮᱥᱚᱱ ᱮ ᱮᱢᱟᱫᱟ᱾ ᱦᱮᱸ ᱜᱚᱝᱠᱮ, ᱡᱟᱦᱟᱸ ᱱᱚᱣᱟ ᱞᱟᱦᱟ ᱵᱚᱱ ᱠᱞᱤᱭᱟᱨ ᱠᱟᱜ ᱞᱮᱜᱮ, ᱦᱮᱸ, ᱢᱟᱱᱮ ᱨᱮᱥᱱᱟᱞᱤᱥᱴ ᱫᱚ ᱚᱠᱚᱭ ᱠᱚ ᱢᱮᱛᱟᱣ ᱠᱟᱱᱟ, ᱪᱮᱫ ᱠᱚ ᱠᱨᱟᱭᱴᱮᱨᱤᱭᱟ ᱢᱮᱱᱟᱜ ᱛᱟᱠᱚᱣᱟ, ᱢᱟᱱᱮ ᱪᱮᱫ ᱪᱮᱫ ᱠᱚᱨᱟᱣ ᱜᱟᱱᱚᱜ ᱛᱟᱠᱚᱣᱟ, ᱪᱮᱫ ᱪᱮᱫ ᱵᱟᱝ ᱠᱚ ᱠᱚᱨᱟᱣ ᱫᱟᱲᱮᱭᱟᱜᱼᱟ, ᱢᱟᱱᱮ ᱚᱱᱟ ᱡᱩᱫᱤ ᱵᱚᱱ ᱠᱞᱤᱭᱟᱨ ᱠᱟᱜ ᱠᱷᱟᱱ ᱮᱸᱰᱮᱠᱷᱟᱱ ᱫᱚ ᱥᱟᱱᱟᱢ ᱦᱚᱲ ᱠᱚ ᱵᱩᱡᱽ ᱫᱟᱲᱮᱭᱟᱜᱼᱟ ᱡᱮ ᱨᱮᱥᱱᱟᱞᱤᱥᱴ ᱫᱚ ᱚᱠᱚᱭ ᱠᱚ ᱢᱮᱛᱟ ᱠᱚ ᱠᱟᱱᱟ, ᱦᱮᱸ ᱥᱮ? ᱥᱚᱧᱡᱚᱭ ᱜᱚᱝᱠᱮ᱾ ᱟᱪᱪᱷᱟ, ᱟᱹᱞᱤᱧ ᱦᱩᱰᱤᱧ ᱢᱟᱪᱷᱟᱛᱮ ᱱᱚᱣᱟ ᱞᱤᱧ ᱠᱞᱤᱭᱟᱨ ᱠᱟᱜ ᱠᱟᱱᱟ, ᱦᱳᱭ᱾ ᱨᱮᱥᱱᱟᱞᱤᱥᱴ ᱢᱟᱱᱮ ᱩᱱᱠᱩ ᱠᱟᱱᱟ ᱠᱚ ᱡᱟᱦᱟᱸᱭ ᱠᱚᱫᱚ ᱡᱚᱛᱚ ᱠᱤᱪᱷᱩ ᱥᱟᱢᱟᱡᱤᱠ ᱦᱩᱭᱮᱱ, ᱥᱚᱢᱟᱡᱽ ᱨᱮᱱᱟᱜ ᱡᱟᱦᱟᱸ ᱠᱤᱪᱷᱩ ᱠᱚ ᱦᱩᱭᱮᱱ, ᱥᱮ ᱚᱨᱛᱷᱚᱱᱤᱛᱤ ᱨᱮᱱᱟᱜ ᱡᱟᱦᱟᱸ ᱠᱤᱪᱷᱩ ᱦᱩᱭᱮᱱ, ᱤᱠᱳᱱᱚᱢᱤᱠᱥ ᱨᱮᱱᱟᱜ ᱠᱚ, ᱦᱮᱸ, ᱴᱟᱠᱟ ᱯᱚᱭᱥᱟ, ᱠᱟᱹᱣᱰᱤ, ᱱᱚᱣᱟ ᱠᱚ ᱡᱟᱵᱚᱛᱤᱭᱚ ᱠᱤᱪᱷᱩ ᱠᱚ, ᱥᱮ ᱨᱟᱡᱽᱱᱤᱛᱤ ᱦᱩᱭᱮᱱ, ᱢᱟᱱᱮ ᱥᱚᱢᱟᱡᱽ ᱨᱮᱱᱟᱝ ᱡᱟᱵᱚᱛᱤᱭᱚ ᱠᱤᱪᱷᱩ ᱡᱩᱠᱛᱤ ᱛᱟᱞᱟ ᱛᱮᱠᱚ ᱤᱭᱟᱹᱭᱟ, ᱟᱠᱚᱣᱟᱜ ᱵᱩᱫᱽᱫᱷᱤ ᱛᱟᱞᱟ ᱛᱮᱠᱚ ᱵᱤᱪᱟᱹᱨᱟ, ᱯᱨᱚᱢᱟᱱ ᱛᱟᱞᱟ ᱛᱮᱠᱚ ᱵᱤᱪᱟᱹᱨᱟ᱾ ᱱᱚᱣᱟ ᱠᱚ ᱥᱟᱱᱟᱢ ᱠᱤᱪᱷᱩ ᱡᱟᱦᱟᱸᱭ ᱠᱚᱠᱚ ᱵᱤᱪᱟᱹᱨᱟ, ᱩᱱᱠᱩ ᱠᱚᱜᱮ ᱠᱚ ᱢᱮᱛᱟ ᱠᱚᱣᱟ ᱨᱮᱥᱱᱟᱞᱤᱥᱴ᱾ ᱨᱮᱥᱱᱟᱞᱤᱥᱴ ᱫᱚ ᱢᱤᱫᱴᱟᱝ ᱱᱟᱣᱩᱱ ᱠᱟᱱᱟ, ᱢᱟᱱᱮ ᱩᱱᱠᱩ ᱵᱮᱠᱛᱤ ᱠᱚ ᱢᱮᱛᱟ ᱠᱚᱣᱟ ᱨᱮᱥᱱᱟᱞᱤᱥᱴ᱾ ᱟᱹᱞᱤᱧ ᱫᱚ ᱵᱟᱝ, ᱱᱚᱰᱮ ᱡᱩᱫᱤ ᱞᱤᱧ ᱢᱮᱱᱟ ᱨᱚᱵᱤᱱ ᱜᱚᱝᱠᱮ, ᱨᱚᱵᱤᱱ ᱜᱚᱝᱠᱮ ᱫᱚ ᱨᱮᱥᱱᱟᱞᱤᱥᱴ ᱠᱟᱱᱟᱭ᱾ ᱨᱚᱵᱤᱱ ᱜᱚᱝᱠᱮ ᱫᱚ ᱨᱮᱥᱱᱟᱞ ᱫᱚ ᱵᱟᱝ ᱠᱟᱱᱟ, ᱨᱮᱥᱱᱟᱞᱤᱥᱴ ᱠᱟᱱᱟᱭ᱾ ᱨᱮᱥᱱᱟᱞ ᱢᱟᱱᱮ ᱦᱩᱭᱩᱜ ᱠᱟᱱᱟ ᱡᱩᱠᱛᱤ, ᱨᱮᱥᱱᱟᱞ ᱢᱟᱱᱮ ᱦᱩᱭᱩᱜ ᱠᱟᱱᱟ ᱡᱩᱠᱛᱤ᱾ ᱨᱮᱥᱱᱟᱞᱤᱥᱴ ᱢᱟᱱᱮ ᱩᱱᱤ ᱵᱮᱠᱛᱤ ᱠᱚ ᱢᱮᱛᱟᱭᱟ ᱡᱟᱦᱟᱸᱭ ᱫᱚ ᱡᱟᱵᱚᱛᱤᱭᱚ ᱠᱤᱪᱷᱩ ᱛᱩᱞᱟᱹ ᱡᱚᱠᱷᱟ ᱠᱟᱛᱮ ᱤᱭᱟᱹᱭᱟᱭ, ᱢᱟᱱᱮ ᱠᱟᱛᱷᱟᱭ ᱫᱚᱦᱚᱭᱟ ᱥᱮ ᱚᱱᱟᱭ ᱟᱯᱱᱟᱨᱟ, ᱡᱟᱦᱟᱸ ᱞᱮᱠᱟ ᱟᱹᱞᱤᱧ ᱞᱤᱧ ᱢᱮᱱ ᱠᱮᱫᱟ᱾ ᱮᱵᱟᱨ ᱞᱟᱹᱭ ᱵᱮᱱ, ᱱᱚᱣᱟ ᱠᱚᱫᱚ ᱚᱠᱚᱭ ᱵᱟᱝ ᱠᱚ ᱠᱚᱨᱟᱣᱟ? ᱱᱚᱣᱟ ᱠᱚᱫᱚ ᱥᱟᱶᱛᱟ ᱨᱮᱱ ᱦᱚᱲ ᱥᱟᱶᱛᱟ ᱨᱮ ᱛᱟᱦᱮᱸ ᱠᱟᱛᱮ ᱜᱮᱛᱚ ᱠᱚ ᱤᱭᱟᱹᱭᱮᱫᱟ᱾ ᱱᱚᱣᱟ ᱞᱟᱹᱜᱤᱫ ᱛᱮᱫᱚ ᱠᱚᱱᱵᱷᱟᱨᱴᱮᱰ ᱫᱚ ᱢᱮᱱ ᱫᱚ ᱵᱟᱝ ᱜᱟᱱᱚᱜᱼᱟ ᱥᱮ, ᱡᱟᱦᱟᱸᱭ ᱨᱮᱥᱱᱟᱞᱤᱥᱴ ᱠᱟᱱᱟ ᱠᱚ ᱩᱱᱠᱩ ᱫᱚ ᱠᱚᱱᱵᱷᱟᱨᱴᱮᱰ ᱜᱮᱭᱟ᱾ ᱪᱤᱠᱟᱹᱭᱮᱫᱟ ᱛᱚ, ᱥᱟᱶᱛᱟ ᱨᱮ ᱛᱟᱦᱮᱸ ᱠᱟᱛᱮ ᱦᱚᱸ ᱵᱟᱭ ᱪᱤᱠᱟᱹᱭᱮᱫᱟ ᱛᱚ, ᱥᱟᱶᱛᱟ ᱠᱷᱚᱱ ᱵᱟᱨᱦᱮ᱾ ᱥᱟᱶᱛᱟ ᱨᱮ ᱛᱟᱦᱮᱸ ᱠᱟᱛᱮ, ᱥᱟᱶᱛᱟ ᱨᱮ ᱛᱟᱦᱮᱸ ᱠᱟᱛᱮ ᱪᱤᱠᱟᱹᱭᱮᱫᱟ? ᱟᱨᱮ ᱢᱟᱭᱠᱮᱞ ᱜᱚᱝᱠᱮ, ᱤᱧ ᱯᱟᱠᱤᱥᱛᱟᱱ ᱨᱮ ᱢᱤᱱᱟᱹᱧᱟ, ᱤᱧ ᱯᱟᱠᱤᱥᱛᱟᱱ ᱨᱮ ᱢᱤᱱᱟᱹᱧᱟ᱾ ᱟᱪᱪᱷᱟ, ᱱᱟᱥᱮᱱᱟᱜ ᱟᱹᱞᱤᱧ ᱞᱤᱧ ᱠᱞᱤᱭᱟᱨ ᱞᱮᱜᱮ᱾ ᱜᱚᱝᱠᱮ, ᱚᱱᱟ ᱫᱚ ᱵᱮᱠᱛᱤ ᱵᱤᱥᱮᱥ ᱠᱟᱱᱟ᱾ ᱡᱟᱦᱟᱸᱭ ᱥᱟᱶᱛᱟ ᱵᱟᱭᱨᱮ ᱥᱮᱱ ᱠᱟᱛᱮ ᱡᱟᱦᱟᱸᱭ ᱨᱚᱲᱟᱭ, ᱟᱨ ᱩᱱᱤ ᱡᱩᱫᱤ ᱢᱮᱱᱟ ᱤᱧ ᱨᱮᱥᱱᱟᱞᱤᱥᱴ ᱠᱟᱹᱱᱟᱹᱧ, ᱮᱵᱟᱨ ᱩᱱᱤ ᱡᱩᱫᱤ ᱢᱮᱱᱟ ᱤᱧ ᱨᱮᱥᱱᱟᱞᱤᱥᱴ ᱠᱟᱹᱱᱟᱹᱧ, ᱟᱨ ᱩᱱᱤᱭᱟᱜ ᱠᱟᱛᱷᱟ ᱛᱮ ᱟᱵᱮᱱ ᱵᱮᱱ ᱥᱮᱱᱟ ᱡᱮ ᱪᱚᱞᱚ ᱩᱱᱤ ᱫᱚ ᱨᱮᱥᱱᱟᱞᱤᱥᱴ ᱠᱟᱱᱟᱭ, ᱛᱟᱦᱞᱮ ᱟᱵᱚ ᱫᱚ ᱵᱟᱝ ᱠᱟᱱᱟ ᱵᱚᱱ, ᱚᱱᱟ ᱫᱚ ᱩᱱᱤ ᱞᱮᱠᱟᱛᱮ, ᱩᱱᱤᱭᱟᱜ ᱠᱟᱛᱷᱟ ᱛᱮᱵᱮᱱ ᱥᱮᱱ ᱱᱟ ᱥᱮ, ᱩᱱᱤᱭᱟᱜ ᱠᱟᱛᱷᱟ ᱛᱮ ᱪᱮᱫᱟᱜ ᱵᱮᱱ ᱥᱮᱱᱚᱜ ᱠᱟᱱᱟ? ᱟᱡ ᱫᱷᱟᱨᱢᱤᱠ ᱢᱮᱱ ᱠᱟᱛᱮ ᱡᱩᱫᱤ ᱥᱟᱶᱛᱟ ᱠᱷᱚᱱ ᱵᱟᱭᱨᱮ ᱠᱚ ᱠᱟᱛᱷᱟᱭ ᱨᱚᱲᱟ, ᱛᱚ ᱪᱮᱫ ᱛᱟᱦᱞᱮ ᱡᱚᱛᱚ ᱫᱷᱟᱨᱢᱤᱠ ᱠᱚᱵᱚᱱ ᱵᱟᱹᱜᱤᱭᱟ? ᱢᱟᱱᱮ ᱵᱚᱱ ᱡᱮ ᱪᱚᱞᱚ ᱛᱟᱦᱞᱮ ᱫᱷᱟᱨᱢᱤᱠ ᱠᱚᱫᱚ ᱟᱵᱚ ᱫᱚ ᱵᱟᱝ ᱠᱟᱱᱟ ᱵᱚᱱ, ᱥᱮ ᱫᱷᱟᱨᱢᱤᱠ ᱠᱚᱫᱚ ᱠᱚᱱᱵᱷᱟᱨᱴᱮᱰ ᱜᱮᱭᱟ ᱠᱚ᱾ ᱩᱱᱤ ᱡᱩᱫᱤ ᱢᱮᱱ ᱠᱮᱫᱟ ᱫᱷᱟᱨᱢᱤᱠ ᱢᱮᱱ ᱠᱟᱛᱮ ᱱᱚᱝᱠᱟ, ᱪᱚᱞᱚ ᱫᱷᱚᱨᱚᱢ ᱧᱩᱛᱩᱢ ᱛᱮ ᱦᱚᱲ ᱠᱚ ᱴᱷᱟᱜᱮᱫ ᱠᱚᱣᱟ, ᱴᱷᱟᱜᱮᱫ ᱠᱚᱣᱟ ᱠᱚ ᱛᱚ, ᱫᱷᱚᱨᱚᱢ ᱧᱩᱛᱩᱢ ᱛᱮ ᱦᱚᱲ ᱠᱚ ᱴᱷᱟᱜᱮᱫ ᱠᱚᱣᱟ, ᱚᱠᱚᱭ ᱠᱚ ᱴᱷᱟᱜᱮᱫ ᱠᱚᱣᱟ? ᱚᱱᱠᱟᱱ ᱫᱷᱚᱨᱚᱢ ᱜᱩᱨᱩ ᱠᱚᱠᱚ ᱴᱷᱟᱜᱮᱫ ᱠᱚᱣᱟ, ᱡᱟᱦᱟᱸᱭ ᱠᱚ ᱱᱤᱛᱚᱜ ᱢᱮᱱᱟᱜ ᱠᱚᱣᱟ, ᱱᱚᱝᱠᱟᱱ ᱠᱤᱪᱷᱩ ᱠᱤᱪᱷᱩ ᱜᱟᱱ ᱢᱮᱱᱟᱜ ᱠᱚᱣᱟ, ᱟᱹᱰᱤ ᱰᱷᱮᱨ ᱜᱟᱱ ᱜᱮ ᱡᱩᱫᱤᱧ ᱥᱟᱵᱟ᱾ ᱛᱟᱦᱞᱮ ᱪᱮᱫ ᱱᱚᱣᱟ ᱵᱚᱱ ᱢᱮᱱᱟ ᱡᱮ ᱛᱟᱦᱞᱮ ᱪᱚᱞᱚ, ᱡᱟᱦᱟᱸ ᱛᱤᱱᱟᱹᱜ ᱱᱤᱛᱚᱜ ᱫᱷᱚᱨᱚᱢ ᱢᱟᱱᱟᱣ ᱵᱟᱛᱟᱣ ᱦᱚᱲ ᱠᱟᱱᱟ ᱠᱚ, ᱡᱚᱛᱚ ᱠᱚ ᱴᱷᱟᱜ ᱜᱮᱭᱟ? ᱱᱚᱣᱟ ᱫᱚ ᱵᱟᱝ ᱠᱟᱱᱟ, ᱚᱱᱟ ᱫᱚ ᱵᱮᱠᱛᱤ ᱵᱤᱥᱮᱥ ᱧᱮᱞ ᱦᱩᱭᱩᱜᱼᱟ᱾ ᱛᱟᱦᱞᱮ ᱚᱱᱠᱟ ᱜᱮ ᱨᱮᱥᱱᱟᱞᱤᱥᱴ ᱢᱮᱱ ᱞᱮᱠᱷᱟᱱ ᱫᱚ ᱨᱮᱥᱱᱟᱞᱤᱥᱴ ᱠᱚᱫᱚ ᱛᱤᱥ ᱜᱮ ᱠᱚᱱᱵᱷᱟᱨᱴᱮᱰ ᱵᱟᱝ ᱠᱟᱱᱟ ᱠᱚ, ᱵᱮᱠᱛᱤ ᱵᱤᱥᱮᱥ ᱠᱚ, ᱦᱮᱸ, ᱱᱩᱭ ᱦᱚᱲᱮ ᱱᱚᱝᱠᱟᱭ ᱢᱮᱱ ᱠᱮᱫᱟ, ᱱᱩᱭ ᱦᱚᱲ ᱵᱟᱭᱨᱮ ᱠᱷᱚᱱᱮ ᱢᱮᱱ ᱠᱮᱫᱟ ᱱᱚᱝᱠᱟ᱾ ᱱᱚᱣᱟ ᱫᱚ ᱨᱮᱥᱱᱟᱞᱤᱥᱴ ᱢᱮᱱ ᱞᱮᱠᱷᱟᱱ ᱱᱚᱣᱟ ᱫᱚ ᱢᱤᱫᱴᱮᱱ ᱟᱵᱮᱱ ᱢᱤᱫᱴᱮᱡ ᱡᱟᱹᱛᱤ ᱵᱟᱵᱮᱱ ᱢᱟᱱᱟᱣᱟ, ᱫᱷᱚᱨᱚᱢ ᱵᱟᱵᱮᱱ ᱢᱟᱱᱟᱣᱟ, ᱴᱷᱤᱠ ᱜᱮᱭᱟ? ᱡᱟᱹᱛᱤ ᱫᱷᱚᱨᱚᱢ ᱡᱩᱫᱤ ᱟᱵᱮᱱ ᱵᱮᱱ ᱟᱲᱟᱜ ᱜᱤᱰᱤ ᱠᱟᱜ ᱠᱟᱱᱟ, ᱢᱟᱹᱡᱷᱤ ᱟᱹᱨᱤ ᱵᱮᱵᱚᱥᱛᱷᱟ ᱵᱮᱱ ᱟᱲᱟᱜ ᱜᱤᱰᱤ ᱠᱟᱜ ᱠᱟᱱᱟ, ᱛᱚᱵᱮ ᱟᱵᱮᱱ ᱫᱚ ᱚᱠᱟᱨᱮ? ᱵᱟᱫ ᱨᱮ ᱪᱮᱫ ᱦᱩᱭᱩᱜᱼᱟ? ᱟᱵᱮᱱ ᱚᱱᱟ ᱫᱚ ᱵᱮᱠᱛᱤ ᱵᱤᱥᱮᱥ ᱠᱟᱱᱟ᱾ ᱚᱱᱟ ᱫᱚ ᱵᱮᱠᱛᱤ ᱵᱤᱥᱮᱥ ᱠᱟᱱᱟ᱾ ᱟᱪᱪᱷᱟ, ᱟᱵᱮᱱ ᱨᱮᱥᱱᱟᱞᱤᱥᱴ ᱵᱮᱱ ᱢᱮᱱᱚᱜᱼᱟ ᱥᱮ ᱵᱟᱝ? ᱟᱵᱮᱱ ᱡᱮ ᱡᱟᱦᱟᱸ ᱨᱮᱵᱮᱱ ᱪᱟᱞᱟᱜᱼᱟ, ᱡᱟᱹᱛᱤ ᱪᱮᱫ ᱵᱮᱱ ᱞᱟᱹᱭᱟ? ᱢᱟᱭᱠᱮᱞ ᱜᱚᱝᱠᱮ, ᱢᱟᱭᱠᱮᱞ ᱜᱚᱝᱠᱮ, ᱢᱮᱱᱫᱟᱞᱤᱧ ᱟᱵᱮᱱ ᱦᱚᱸᱛᱚ ᱨᱮᱥᱱᱟᱞᱤᱥᱴ ᱠᱟᱱᱟ ᱵᱮᱱ᱾ ᱦᱮᱸ᱾ ᱟᱵᱮᱱ ᱨᱮᱥᱱᱟᱞᱤᱥᱴ ᱠᱟᱱᱟ ᱵᱮᱱ, ᱟᱵᱮᱱ ᱠᱤ ᱱᱚᱣᱟ ᱠᱚᱵᱮᱱ ᱵᱟᱹᱜᱤ ᱟᱠᱟᱫᱟ? ᱪᱮᱫ ᱠᱚ? ᱢᱮᱱᱫᱟᱞᱤᱧ ᱟᱵᱮᱱ ᱨᱮᱥᱱᱟᱞᱤᱥᱴ ᱠᱟᱱᱟ ᱵᱮᱱ, ᱟᱵᱮᱱ ᱠᱤ ᱥᱟᱶᱛᱟ ᱨᱮᱱᱟᱜ ᱵᱮᱱ ᱵᱟᱹᱜᱤ ᱟᱠᱟᱫᱟ? ᱵᱟᱝ᱾ ᱵᱟᱝ ᱵᱮᱱ ᱵᱟᱹᱜᱤ ᱟᱠᱟᱫᱟ᱾ ᱨᱮᱥᱱᱟᱞᱤᱥᱴ ᱠᱟᱱᱟ ᱵᱮᱱ ᱛᱚ? ᱨᱮᱥᱱᱟᱞᱤᱥᱴ ᱠᱟᱱᱟ ᱵᱮᱱ ᱛᱚ? ᱦᱮᱸ, ᱥᱟᱶᱛᱟ ᱛᱟᱞᱟ ᱛᱟᱦᱞᱮ ᱱᱚᱣᱟ ᱢᱮᱱ ᱵᱮᱱ, ᱨᱮᱥᱱᱟᱞᱤᱥᱴ ᱧᱩᱛᱩᱢ ᱠᱟᱛᱮ ᱡᱟᱦᱟᱸᱭ ᱚᱱᱠᱟ ᱠᱚ ᱤᱭᱟᱹᱭᱮᱫᱟ, ᱢᱟᱱᱮ ᱵᱮᱵᱟᱹᱲᱤᱡ ᱠᱚ ᱠᱟᱹᱢᱤᱭᱮᱫᱟ, ᱩᱱᱠᱩ ᱫᱚ ᱨᱮᱥᱱᱟᱞᱤᱥᱴ ᱵᱟᱝ ᱠᱟᱱᱟ ᱠᱚ᱾ ᱮᱵᱟᱨ ᱨᱮᱥᱱᱟᱞᱤᱥᱴ ᱠᱚ ᱡᱩᱫᱤ ᱠᱚ ᱚᱱᱠᱟ ᱠᱚ ᱠᱚᱱᱵᱷᱟᱨᱴᱮᱰ ᱜᱮᱭᱟ, ᱛᱟᱦᱞᱮ ᱟᱵᱮᱱ ᱦᱚᱸᱛᱚ ᱵᱮᱱ ᱢᱮᱱᱫᱟ ᱨᱮᱥᱱᱟᱞᱤᱥᱴ ᱠᱟᱱᱟ ᱵᱮᱱ, ᱛᱟᱦᱞᱮ ᱟᱵᱮᱱ ᱦᱚᱸᱛᱚ ᱵᱮᱱ ᱠᱚᱱᱵᱷᱟᱨᱴᱮᱰ ᱜᱮᱭᱟ᱾ ᱚᱱᱠᱟ ᱡᱩᱫᱤ ᱟᱹᱞᱤᱧ ᱡᱩᱫᱤ ᱨᱮᱥᱱᱟᱞᱤᱥᱴ ᱞᱤᱧ ᱢᱮᱱ ᱠᱟᱛᱮ, ᱟᱹᱞᱤᱧ ᱡᱩᱫᱤ ᱞᱤᱧ ᱢᱮᱱᱟ ᱨᱮᱥᱱᱟᱞ ᱠᱚᱫᱚ ᱠᱚ ᱠᱚᱱᱵᱷᱟᱨᱴᱮᱰ ᱜᱮᱭᱟ, ᱛᱟᱦᱞᱮ ᱟᱹᱞᱤᱧ ᱦᱚᱸᱛᱚ ᱞᱤᱧ ᱠᱚᱱᱵᱷᱟᱨᱴᱮᱰ ᱜᱮᱭᱟ᱾ ᱠᱞᱤᱭᱟᱨ ᱞᱟᱹᱜᱤᱫ ᱜᱚᱝᱠᱮ᱾ ᱥᱟᱶᱛᱟ ᱛᱟᱞᱟ ᱨᱮ ᱠᱟᱹᱢᱤ ᱠᱟᱱᱟ, ᱥᱟᱶᱛᱟ ᱛᱟᱞᱟ ᱨᱮ᱾ ᱦᱮᱸ ᱜᱚᱝᱠᱮ, ᱢᱮᱱᱠᱷᱟᱱ ᱨᱮᱥᱱᱟᱞᱤᱥᱴ ᱠᱚᱫᱚ ᱵᱟᱝ ᱠᱟᱱᱟ ᱠᱚ ᱛᱚ ᱩᱱᱠᱩ ᱫᱚ, ᱢᱟᱱᱮ, ᱥᱚᱨᱤ, ᱨᱮᱥᱱᱟᱞᱤᱥᱴ ᱠᱚᱫᱚ, ᱢᱟᱱᱮ, ᱟᱵᱮᱱ ᱦᱚᱸᱛᱚ ᱨᱮᱥᱱᱟᱞᱤᱥᱴ ᱠᱟᱱᱟ ᱵᱮᱱ ᱥᱮ? ᱚᱱᱟᱜᱮ ᱟᱹᱞᱤᱧ ᱠᱞᱤᱭᱟᱨ ᱦᱚᱪᱚ ᱞᱤᱧ ᱵᱮᱱ᱾ ᱨᱚᱵᱤᱱ ᱜᱚᱝᱠᱮ ᱦᱚᱸᱭ ᱢᱮᱱᱫᱟ ᱡᱟᱹᱛᱤᱢ ᱪᱤᱠᱟᱹᱭᱟ? ᱱᱩᱭ ᱠᱷᱩᱫᱮ ᱢᱮᱱᱫᱟ ᱨᱚᱵᱤᱱ ᱜᱚᱝᱠᱮ, ᱡᱟᱹᱛᱤᱢ ᱪᱤᱠᱟᱹᱭᱟ? ᱡᱟᱹᱛᱤ ᱵᱟᱝᱠᱷᱟᱱ ᱠᱷᱟᱡ ᱫᱚ ᱟᱢ ᱡᱟᱦᱟᱸ ᱨᱮ ᱪᱮᱫ ᱮᱢ ᱞᱟᱹᱭᱟ? ᱪᱮᱫ ᱮᱢ ᱞᱟᱹᱭᱟ? ᱟᱨᱮ ᱴᱷᱤᱠ ᱜᱮᱭᱟ ᱜᱚᱝᱠᱮ, ᱟᱹᱞᱤᱧ ᱡᱟᱦᱟᱸ ᱞᱤᱧ ᱢᱮᱱ ᱦᱚᱪᱚᱭᱮᱫᱟ᱾ ᱱᱩᱭ ᱵᱟᱵᱟ, ᱱᱩᱭ ᱵᱟᱝ, ᱦᱚᱞᱟ ᱠᱷᱚᱱ ᱱᱩᱭ ᱵᱩᱡᱷᱟᱹᱣ, ᱱᱩᱭ ᱱᱟᱥᱮᱭᱟᱜ ᱦᱚᱞᱟ ᱠᱷᱚᱱ ᱱᱩᱭ ᱵᱚᱦᱚᱜ ᱨᱮ ᱵᱚᱞᱚ ᱜᱮ ᱵᱟᱝ ᱵᱚᱞᱚ ᱟᱭ ᱠᱟᱱᱟ᱾ ᱢᱟᱭᱠᱮᱞ ᱜᱚᱝᱠᱮ, ᱱᱟᱥᱮᱭᱟᱜ, ᱱᱟᱥᱮᱭᱟᱜ, ᱥᱚᱧᱡᱚᱭ, ᱥᱚᱧᱡᱚᱭ, ᱱᱟᱥᱮᱭᱟᱜ, ᱩᱱᱤ ᱠᱩᱞᱤᱭᱮᱢ, ᱥᱚᱧᱡᱚᱭ, ᱠᱩᱞᱤᱭᱮᱢ ᱩᱱᱤ, ᱡᱮ ᱡᱟᱹᱛᱤ ᱛᱮᱫᱚ ᱪᱮᱫ ᱟᱢᱟᱜ ᱟᱸᱫᱷᱟ ᱯᱟᱹᱛᱭᱟᱹᱣ ᱯᱟᱥᱱᱟᱜ ᱠᱟᱱᱟ? ᱚᱠᱟᱴᱟᱜ ᱯᱟᱥᱱᱟᱜ ᱠᱟᱱᱟ ᱠᱤ? ᱛᱟᱦᱞᱮ ᱤᱧᱟᱹᱜ ᱯᱨᱚᱵᱞᱮᱢ ᱫᱚ ᱪᱮᱫ? ᱟᱢ ᱜᱮ ᱚᱱᱟ ᱴᱮᱜ ᱮᱢ ᱞᱟᱜᱟᱣ᱾ ᱡᱟᱹᱛᱤ ᱨᱮᱱᱟᱜ ᱫᱚ ᱵᱟᱝ ᱠᱟᱱᱟ, ᱢᱟᱭᱠᱮᱞ ᱜᱚᱝᱠᱮ᱾ ᱵᱟᱨ ᱵᱟᱨ ᱵᱩᱡᱷᱟᱹᱣ ᱠᱟᱱᱟ, ᱡᱟᱹᱛᱤ ᱦᱚᱸ ᱤᱧᱟᱹᱜ ᱟᱸᱫᱷᱟ ᱯᱟᱹᱛᱭᱟᱹᱣ ᱵᱟᱭ ᱯᱟᱥᱱᱟᱣ ᱫᱟ, ᱟᱨ ᱯᱟᱹᱨᱤᱥ ᱦᱚᱸ ᱤᱧᱟᱹᱜ ᱟᱸᱫᱷᱟ ᱯᱟᱹᱛᱭᱟᱹᱣ ᱵᱟᱭ ᱯᱟᱥᱱᱟᱣ ᱫᱟ᱾ ᱛᱚ ᱤᱧᱟᱹᱜ ᱯᱨᱚᱵᱞᱮᱢ ᱦᱩᱭ ᱨᱮᱱᱟᱜ ᱠᱟᱛᱷᱟ ᱜᱮ ᱵᱟᱝ ᱠᱟᱱᱟ᱾ ᱤᱧᱟᱹᱜ ᱪᱮᱫ ᱦᱚᱸ ᱯᱨᱚᱵᱞᱮᱢ ᱵᱟᱹᱱᱩᱜᱼᱟ ᱡᱟᱹᱛᱤ ᱥᱟᱶᱛᱮ, ᱯᱟᱹᱨᱤᱥ ᱥᱟᱶᱛᱮ᱾ ᱟᱫᱚ ᱪᱮᱫᱟᱜ ᱵᱮᱱ ᱢᱮᱱᱫᱟ ᱵᱟᱹᱧ ᱢᱟᱱᱟᱣᱟ ᱡᱟᱹᱛᱤ? ᱪᱮᱫᱟᱜ ᱵᱮᱱ ᱢᱮᱱᱫᱟ? ᱚᱱᱟ ᱫᱚ ᱤᱧᱟᱹᱜ ᱯᱟᱨᱥᱚᱱᱟᱞ ᱢᱮᱴᱟᱨ ᱠᱟᱱᱟ ᱥᱮ᱾ ᱤᱧ ᱚᱠᱟᱧ ᱢᱟᱱᱟᱣᱟ ᱵᱟᱹᱧ ᱢᱟᱱᱟᱣᱟ, ᱟᱢ ᱦᱟᱺᱰᱤᱢ ᱧᱩᱭ ᱜᱮᱭᱟ, ᱤᱧ ᱵᱟᱹᱧ ᱧᱩᱭᱟ, ᱛᱚ ᱤᱧᱮᱢ ᱢᱤᱛᱟᱹᱧᱟ ᱡᱮ ᱟᱢ ᱦᱟᱺᱰᱤ ᱪᱮᱫᱟᱜ ᱵᱟᱢ ᱧᱩᱭᱮᱫᱟ? ᱛᱚᱵᱮ ᱢᱟ ᱥᱟᱱᱛᱟᱲ ᱨᱮᱢᱟ ᱵᱟᱵᱮᱱ ᱞᱮᱠᱷᱟᱜ ᱠᱟᱱᱟ ᱟᱵᱮᱱ ᱢᱟ᱾ ᱡᱚᱠᱷᱚᱱ ᱚ, ᱛᱟᱦᱚᱞᱮ ᱢᱟ ᱦᱟᱺᱰᱤ ᱧᱩ ᱦᱩᱭᱩᱜ ᱛᱚᱵᱮ ᱜᱮ ᱥᱟᱱᱛᱟᱲᱤ? ᱵᱟ, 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 ᱵᱟ᱾ ᱛᱟᱦᱚᱞᱮ ᱦᱟᱺᱰᱤ ᱧᱩ ᱜᱮ ᱥᱟᱱᱛᱟᱲᱟᱜ ᱠᱨᱟᱭᱴᱮᱨᱤᱭᱟ ᱠᱟᱱᱟ ᱥᱮ? ᱵᱟᱦᱟᱫᱩᱨ ᱜᱚᱝᱠᱮ, ᱟᱵᱮᱱ ᱡᱟᱦᱟᱱᱟᱜ ᱢᱮᱱ? ᱟᱪᱪᱷᱟ, ᱥᱟᱱᱛᱟᱲ ᱥᱟᱶᱛᱟ ᱜᱚᱝᱠᱮ, ᱟᱹᱞᱤᱧ ᱞᱤᱧ ᱞᱟᱹᱭ ᱧᱚᱜᱟ, ᱡᱟᱦᱟᱸ ᱜᱮ ᱱᱟᱦᱟᱜ ᱢᱤᱫᱴᱤᱡ ᱱᱚᱰᱮ ᱫᱚ ᱡᱩᱠᱛᱤ ᱠᱟᱛᱮ ᱫᱚ ᱞᱟᱵᱷ ᱵᱟᱭ ᱦᱩᱭᱩᱜᱼᱟ᱾ ᱢᱤᱫᱴᱤᱡ ᱡᱟᱦᱟᱸ ᱨᱮ ᱟᱵᱚᱣᱟᱜ ᱫᱚ ᱠᱟᱛᱷᱟᱧ ᱟᱸᱡᱚᱢ ᱠᱮᱜᱼᱟ ᱞᱤᱧ, ᱨᱮᱥᱱᱟᱞᱤᱥᱴ ᱟᱡ ᱵᱚᱸᱜᱟ ᱵᱩᱨᱩ ᱟᱹᱨᱤᱪᱟᱹᱞᱤ ᱢᱟᱱᱟᱣ ᱫᱟᱲᱮᱭᱟᱜᱼᱟᱭ᱾ ᱡᱩᱫᱤ ᱟᱡ ᱮ ᱢᱟᱱᱟᱣᱟ, ᱥᱟᱱᱛᱟᱲ ᱥᱟᱶᱛᱟ ᱨᱮᱱᱟᱜ ᱥᱟᱱᱟᱢᱟᱜ ᱮ ᱢᱟᱱᱟᱣᱟ, ᱥᱟᱶᱛᱟ ᱦᱤᱥᱟᱹᱵ ᱛᱮ ᱪᱟᱞᱟᱜ ᱠᱟᱱᱟᱭ, ᱮᱱᱠᱷᱟᱡ ᱫᱚ ᱩᱱᱤ ᱫᱚ ᱥᱟᱱᱛᱟᱲ ᱥᱟᱶᱛᱟ ᱠᱷᱚᱡ ᱫᱚ ᱵᱟᱭ ᱠᱚᱱᱵᱷᱟᱨᱴᱚᱜ ᱠᱟᱱᱟ᱾ ᱥᱤᱫᱷᱟᱹ ᱠᱟᱛᱷᱟ, ᱥᱚᱧᱡᱚᱭ ᱜᱚᱢᱠᱮ ᱛᱟᱹᱠᱤᱱ ᱡᱟᱦᱟᱸ ᱠᱤᱱ ᱢᱮᱱ ᱠᱮᱜᱼᱟ᱾ ᱟᱨ ᱱᱚᱣᱟ ᱢᱤᱫᱴᱤᱡ ᱠᱟᱛᱷᱟ, ᱡᱟᱦᱟᱸᱭ ᱡᱩᱫᱤ ᱨᱮᱥᱱᱟᱞᱤᱥᱴ ᱮ ᱢᱮᱱᱚᱜ ᱠᱟᱱᱟ ᱟᱨ ᱥᱟᱱᱛᱟᱲ ᱥᱟᱶᱛᱟ ᱨᱤᱱᱤᱡ ᱟᱡ ᱚᱱᱟᱭ ᱵᱚᱫᱚᱞᱮᱜᱼᱟ ᱛᱟᱭ, ᱟᱹᱨᱤᱪᱟᱹᱞᱤ ᱵᱟᱭ ᱵᱟᱛᱟᱣᱮᱜᱼᱟ, ᱵᱚᱸᱜᱟ ᱵᱩᱨᱩ ᱵᱟᱭ ᱵᱟᱛᱟᱣᱮᱜᱼᱟ, ᱦᱟᱺᱰᱤ ᱪᱚᱰᱚᱨ ᱵᱟᱭ ᱵᱟᱛᱟᱣᱮᱜᱼᱟ, ᱡᱟᱦᱟᱸ ᱜᱮ ᱱᱟᱦᱟᱜ ᱢᱮᱱᱟᱜᱼᱟ ᱨᱤᱛᱤ ᱨᱮᱣᱟᱡᱽ, ᱚᱱᱟ ᱵᱟᱭ ᱵᱟᱛᱟᱣᱮᱜᱼᱟ, ᱩᱱᱤ ᱫᱚ ᱠᱚᱱᱵᱷᱟᱨᱴᱚᱜᱼᱟᱭ, ᱵᱚᱫᱚᱞᱮᱱᱟᱭ᱾ ᱵᱚᱫᱚᱞ ᱢᱟᱱᱮ ᱜᱮ ᱦᱩᱭᱩᱜ ᱠᱟᱱᱟ ᱠᱚᱱᱵᱷᱟᱨᱴ᱾ ᱵᱟᱦᱟᱫᱩᱨ ᱜᱚᱝᱠᱮ, ᱵᱟᱦᱟᱫᱩᱨ ᱜᱚᱝᱠᱮ, ᱵᱟᱦᱟᱫᱩᱨ ᱜᱚᱝᱠᱮ, ᱵᱟᱦᱟᱫᱩᱨ ᱜᱚᱝᱠᱮ, ᱵᱟᱦᱟᱫᱩᱨ ᱜᱚᱝᱠᱮ, ᱵᱟᱦᱟᱫᱩᱨ ᱜᱚᱝᱠᱮ, ᱟᱹᱞᱤᱧ ᱞᱤᱧ ᱞᱟᱹᱭᱫᱟ, ᱢᱟᱭᱠᱮᱞ ᱜᱚᱝᱠᱮ ᱤᱥᱟᱹᱭᱮ ᱛᱟᱦᱮᱸ ᱞᱮᱱᱟ, ᱥᱟᱱᱛᱟᱲ ᱨᱮ ᱠᱚᱱᱵᱷᱟᱨᱴ ᱦᱮᱡ ᱮᱱᱟ᱾ ᱳᱠᱮ, ᱮᱵᱟᱨ ᱟᱵᱮᱱ ᱠᱩᱞᱤᱭᱮ ᱵᱮᱱ ᱡᱮ ᱤᱥᱟᱹᱭ ᱫᱷᱚᱨᱚᱢ ᱠᱷᱚᱱ ᱡᱚᱠᱷᱚᱱᱮ ᱠᱚᱱᱵᱷᱟᱨᱴ ᱮᱱᱟ, ᱮᱱᱠᱷᱟᱱ ᱚᱠᱚᱭᱴᱟᱜ ᱢᱟᱹᱡᱷᱤ ᱦᱟᱲᱟᱢᱮ ᱮᱠᱥᱮᱯᱴ ᱠᱮᱫᱮᱭᱟ ᱥᱮ ᱫᱟᱱ ᱠᱮᱫᱮᱭᱟᱭ, ᱩᱱᱤ ᱢᱟᱹᱡᱷᱤ ᱦᱟᱲᱟᱢᱟᱜ ᱧᱩᱛᱩᱢ ᱠᱩᱞᱤᱭᱮ ᱵᱮᱱ᱾ ᱟᱨ ᱩᱱᱤ ᱴᱷᱮᱱ ᱵᱚ ᱠᱚᱞᱟ, ᱠᱚᱞ ᱠᱟᱛᱮ ᱵᱚ ᱠᱩᱞᱤᱭᱮᱭᱟ᱾ ᱱᱟᱥᱮᱭᱟᱜ, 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 ᱱᱟᱥᱮᱭᱟᱜ᱾ ᱱᱟᱥᱮᱭᱟᱜ, ᱱᱟᱥᱮᱭᱟᱜ᱾ ᱵᱟᱝ, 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 ᱚᱱᱟ ᱠᱚᱱᱵᱷᱟᱨᱴ ᱜᱮᱵᱚ ᱪᱟᱵᱟᱭᱟ, ᱠᱚᱱᱵᱷᱟᱨᱴ ᱵᱚ ᱪᱟᱵᱟᱭᱟ, ᱚᱱᱟ ᱠᱚᱱᱵᱷᱟᱨᱴ ᱡᱟᱦᱟᱸ ᱡᱤᱱᱤᱥ ᱠᱟᱱᱟ, ᱚᱱᱟ ᱵᱚ ᱠᱞᱤᱭᱟᱨᱟ᱾ ᱚᱱᱟ ᱵᱚ ᱠᱞᱤᱭᱟᱨᱟ᱾ ᱟᱨᱮ ᱵᱟᱦᱟᱫᱩᱨ ᱜᱚᱝᱠᱮ, ᱞᱟᱹᱭ ᱢᱩᱪᱟᱹᱫ ᱟᱹᱞᱤᱧ ᱵᱮᱱ ᱥᱮ᱾ ᱜᱚᱝᱠᱮ, ᱵᱟᱦᱟᱫᱩᱨ ᱜᱚᱝᱠᱮ, ᱞᱟᱹᱭ ᱢᱩᱪᱟᱹᱫ ᱦᱚᱪᱚ ᱟᱹᱞᱤᱧ ᱵᱮᱱ᱾ ᱟᱹᱞᱤᱧ ᱵᱟᱹᱞᱤᱧ ᱢᱩᱪᱟᱹᱫ ᱟᱠᱟᱫ, ᱞᱟᱹᱭ ᱢᱩᱪᱟᱹᱫ ᱦᱚᱪᱚ ᱟᱹᱞᱤᱧ ᱵᱮᱱ᱾ ᱟᱞᱚ ᱵᱮᱱ, ᱪᱮᱫᱟᱜ ᱵᱮᱱ ᱤᱱᱴᱟᱨᱟᱯᱴ ᱮᱫ ᱞᱤᱧᱟ? ᱟᱹᱞᱤᱧ ᱞᱤᱧ ᱞᱟᱹᱭ ᱢᱩᱪᱟᱹᱫ ᱞᱮᱜᱮ, ᱟᱹᱞᱤᱧ ᱞᱤᱧ ᱢᱤᱭᱩᱴᱟ᱾ ᱢᱮᱱ ᱵᱤᱱ, ᱢᱮᱱ ᱵᱤᱱ, ᱢᱮᱱ ᱵᱤᱱ᱾ ᱦᱳᱭ᱾ ᱟᱹᱞᱤᱧᱟᱜ ᱢᱮᱱ ᱫᱚ ᱦᱩᱭᱩᱜ ᱠᱟᱱᱟ, ᱡᱟᱦᱟᱸ ᱤᱥᱟᱹᱭ ᱫᱷᱚᱨᱚᱢ ᱠᱷᱚᱱᱟᱜ ᱟᱡ ᱮ ᱠᱚᱱᱵᱷᱟᱨᱴ ᱠᱟᱛᱮ ᱥᱟᱱᱛᱟᱲ ᱨᱮ ᱦᱮᱡ ᱮᱱᱮ ᱞᱟᱹᱭ ᱟᱠᱟᱫ ᱥᱳᱥᱟᱞ ᱢᱤᱰᱤᱭᱟ ᱨᱮ, ᱛᱚ ᱟᱡ ᱱᱚᱣᱟ ᱯᱨᱚᱢᱟᱱ ᱢᱟ ᱡᱮ ᱚᱠᱚᱭᱴᱟᱜ ᱢᱟᱹᱡᱷᱤ ᱦᱟᱲᱟᱢ ᱟᱡ ᱮ ᱫᱟᱨᱟᱢ ᱠᱮᱫᱮᱭᱟ, ᱥᱮ ᱢᱟᱱᱟᱣ ᱵᱟᱛᱟᱣ ᱠᱮᱫᱮᱭᱟ, ᱥᱮ ᱛᱟᱞᱟ ᱠᱮᱫᱮᱭᱟ, ᱩᱱᱤ ᱢᱟᱹᱡᱷᱤ ᱦᱟᱲᱟᱢᱟᱜ ᱱᱟᱢᱵᱟᱨ ᱮᱢᱚᱜ ᱢᱟᱭ᱾ ᱟᱵᱚ ᱠᱩᱞᱤᱭᱮᱭᱟ ᱵᱚ ᱩᱱᱤ ᱢᱟᱹᱡᱷᱤ ᱦᱟᱲᱟᱢ ᱡᱮ ᱤᱥᱟᱹᱭ ᱨᱮ ᱛᱟᱦᱮᱸ ᱞᱮᱱᱟ ᱢᱟᱭᱠᱮᱞ ᱦᱮᱢᱵᱨᱚᱢ, ᱮᱱᱠᱷᱟᱱ ᱥᱟᱱᱛᱟᱲ ᱨᱮ ᱦᱮᱡ ᱮᱱᱟᱭ, ᱛᱚ ᱥᱟᱱᱛᱟᱲ ᱥᱟᱶᱛᱟ ᱞᱮᱠᱟᱛᱮ ᱩᱱᱤᱢ ᱛᱟᱞᱟ ᱠᱮᱫᱮ ᱫᱚ, ᱛᱤᱥᱮᱢ ᱛᱟᱞᱟ ᱠᱮᱫᱮᱭᱟ? ᱠᱩᱞᱤᱭᱮᱭᱟ ᱵᱚ᱾ ᱥᱟᱹᱨᱤᱜᱮ ᱛᱟᱞᱟ ᱠᱮᱫᱮᱭᱟ ᱥᱮ ᱥᱳ ᱠᱚᱞᱰ ᱮ ᱞᱟᱹᱭᱮᱜᱼᱟ, ᱥᱮ ᱟᱡ ᱜᱮ ᱵᱮᱱᱟᱣ ᱵᱮᱱᱟᱣ ᱛᱮ ᱱᱚᱣᱟᱭ ᱞᱟᱹᱭᱮᱜᱼᱟ? ᱟᱹᱞᱤᱧ ᱴᱷᱮᱱ ᱠᱩᱠᱞᱤ ᱵᱤᱱ ᱫᱚᱦᱚ ᱠᱮᱫ ᱠᱷᱟᱡ ᱫᱚ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱛᱮᱦᱮᱧ ᱫᱚ ᱱᱚᱣᱟ ᱨᱮᱱᱟᱜ ᱴᱚᱯᱤᱠ ᱵᱟᱝ ᱠᱟᱱᱟ, ᱛᱮᱞᱟ ᱵᱟᱹᱞᱤᱧ ᱮᱢᱟ᱾ ᱪᱤᱠᱟᱛᱮ ᱱᱚᱣᱟ ᱫᱚ ᱴᱚᱯᱤᱠ ᱵᱟᱝ ᱠᱟᱱᱟ, ᱚᱠᱚᱭ ᱢᱟᱹᱡᱷᱤ ᱥᱮ ᱟᱹᱞᱤᱧᱟᱜ ᱫᱚ, ᱟᱹᱞᱤᱧ ᱫᱚ ᱚᱱᱟ ᱦᱚᱸ ᱵᱟᱹᱞᱤᱧ ᱵᱟᱰᱟᱭᱟ᱾ ᱛᱟᱨ ᱢᱟᱱᱮ ᱦᱩᱭᱩᱜ ᱠᱟᱱᱟ, ᱡᱟᱦᱟᱸᱭ ᱠᱷᱚᱱ ᱜᱮ ᱦᱮᱡ ᱮᱱᱟᱭ, ᱟᱡ ᱮ ᱞᱟᱹᱭᱟᱫ ᱠᱷᱟᱱ ᱜᱮ ᱠᱚᱱᱵᱷᱟᱨᱴ ᱠᱟᱛᱮ ᱦᱮᱡ ᱮᱱᱟᱭ᱾ ᱟᱨᱮ, ᱛᱮᱞᱟ ᱟᱸᱡᱚᱢ ᱯᱩᱨᱟᱹᱣ ᱵᱤᱱ, ᱛᱮᱞᱟ ᱟᱸᱡᱚᱢ ᱯᱩᱨᱟᱹᱣ ᱵᱤᱱ᱾ ᱟᱹᱞᱤᱧ ᱫᱚ ᱧᱩᱛᱩᱢ ᱫᱚ ᱛᱟᱭ ᱡᱟᱦᱟᱱᱟᱜ ᱜᱮ ᱦᱩᱭ ᱟᱠᱟᱱ, ᱟᱡ ᱦᱮᱢᱵᱨᱚᱢ ᱠᱟᱱᱟᱭ, ᱟᱵᱚ ᱯᱟᱹᱨᱤᱥᱤᱡ ᱠᱟᱱᱟᱭ, ᱥᱟᱱᱛᱟᱲ ᱛᱮ ᱨᱚᱲ ᱠᱟᱱᱟᱭ, ᱧᱮᱯᱮᱞ ᱫᱚ ᱟᱞᱟᱝ ᱦᱚᱸ ᱵᱟᱞᱟᱝ ᱧᱮᱯᱮᱞ ᱟᱠᱟᱱᱟ᱾ ᱚᱱᱟ ᱞᱟᱹᱜᱤᱫ ᱛᱮ ᱥᱟᱱᱛᱟᱲ ᱥᱟᱶᱛᱟ ᱨᱤᱱᱤᱡ ᱜᱤᱧ ᱵᱷᱟᱹᱵᱤ ᱟᱠᱟᱫᱮᱭᱟ᱾ ᱩᱱᱤ ᱤᱥᱟᱭ ᱠᱟᱱᱟ ᱪᱮ ᱟᱡ ᱮ ᱠᱚᱱᱵᱷᱟᱨᱴ ᱟᱠᱟᱱᱟ, ᱚᱱᱟ ᱫᱚ ᱵᱟᱹᱞᱤᱧ ᱵᱟᱰᱟᱭᱟ᱾ ᱥᱟᱱᱛᱟᱲ ᱥᱟᱶᱛᱟ ᱨᱮᱱᱟᱜ ᱠᱟᱛᱷᱟᱭᱟ, ᱥᱟᱱᱛᱟᱲ ᱞᱮᱠᱟᱛᱮ ᱵᱚᱱ ᱜᱟᱞᱢᱟᱨᱟᱣ ᱠᱟᱱᱟ᱾ ᱚᱱᱟ ᱞᱟᱹᱜᱤᱫ ᱱᱚᱣᱟ ᱨᱮᱱᱟᱜ ᱡᱩᱫᱤ ᱟᱵᱚ ᱜᱟᱞᱢᱟᱨᱟᱣ ᱥᱟᱱᱟ ᱵᱚᱱᱟ, ᱮᱴᱟᱜ ᱫᱤᱱ ᱵᱚᱱ ᱫᱚᱦᱚᱭᱟ᱾ ᱚᱠᱚᱭ ᱢᱟᱹᱡᱷᱤ ᱪᱤᱠᱟ ᱠᱮᱫᱮᱭᱟᱭ, ᱚᱠᱚᱭ ᱛᱤᱥᱮ ᱠᱚᱱᱵᱷᱟᱨᱴ ᱮᱱᱟ, ᱚᱱᱟ ᱨᱮᱱᱟᱜ ᱫᱚ ᱟᱹᱞᱤᱧᱟᱜ ᱫᱚ ᱛᱮᱦᱮᱧ ᱫᱚ ᱴᱚᱯᱤᱠ ᱫᱚ ᱵᱟᱝ ᱠᱟᱱᱟ᱾ ᱪᱤᱠᱟᱹᱛᱮ ᱥᱟᱱᱛᱟᱲ ᱥᱟᱶᱛᱟ ᱞᱮᱠᱟᱛᱮ ᱟᱵᱚ ᱵᱚᱱ ᱜᱟᱞᱢᱟᱨᱟᱣ ᱠᱟᱱᱟ᱾ ᱠᱚᱱᱵᱷᱟᱨᱴ ᱨᱮᱱᱟᱜ ᱠᱟᱛᱷᱟ ᱞᱟᱹᱭ ᱦᱩᱭᱩᱜ ᱠᱟᱱ ᱫᱚ, ᱟᱫᱚ ᱚᱱᱟ ᱜᱮᱵᱚ ᱠᱟᱹᱴᱤᱡ ᱵᱚ ᱛᱩᱞᱟᱹ ᱡᱚᱠᱷᱟᱭᱟ ᱡᱮ ᱠᱚᱱᱵᱷᱟᱨᱴ ᱟᱠᱟᱱ ᱦᱚᱲ ᱫᱚ ᱚᱠᱟ ᱞᱮᱠᱟ ᱛᱮᱠᱚ ᱮᱠᱥᱮᱯᱴ ᱮᱫ ᱠᱚᱣᱟ᱾ ᱤᱧᱟᱹᱜ ᱠᱩᱠᱞᱤ ᱫᱚ ᱱᱚᱰᱮ ᱛᱟᱦᱮᱸ ᱞᱮᱱᱟ᱾ ᱨᱚᱵᱤᱱ ᱜᱚᱝᱠᱮ᱾ ᱚᱱᱟ ᱫᱚ ᱫᱚᱥᱟᱨ ᱦᱤᱞᱳᱜ ᱵᱚᱱ ᱴᱚᱯᱤᱠ ᱵᱚᱱ ᱫᱚᱦᱚ ᱫᱟᱲᱮᱭᱟᱜᱼᱟ ᱪᱮ? ᱨᱚᱵᱤᱱ ᱜᱚᱝᱠᱮ ᱟᱨ ᱵᱟᱦᱟᱫᱩᱨ ᱜᱚᱝᱠᱮ᱾ ᱛᱤᱦᱤᱧ ᱢᱟ ᱠᱚᱱᱵᱷᱟᱨᱴ ᱨᱮᱱᱟᱜ ᱜᱮ ᱴᱚᱯᱤᱠ ᱠᱟᱱ ᱫᱚ ᱜᱚᱝᱠᱮ᱾ ᱥᱟᱱᱛᱟᱲ ᱥᱟᱶᱛᱟ ᱜᱚᱝᱠᱮ, ᱱᱟᱥᱮᱱᱟᱜ ᱛᱟᱞᱟᱨᱮ ᱞᱟᱹᱭ ᱨᱮᱱᱟᱜ ᱥᱮ ᱫᱟᱣ ᱞᱤᱧ ᱠᱷᱚᱡᱚᱜ ᱠᱟᱱᱟ᱾ ᱦᱳᱭ, ᱚᱱᱟᱜᱮ ᱜᱚᱝᱠᱮ, ᱠᱟᱛᱷᱟ ᱦᱩᱭᱩᱜ ᱠᱟᱱᱟ ᱡᱮ ᱟᱵᱚ ᱫᱚ ᱦᱟᱱᱛᱮ ᱱᱚᱛᱮ ᱢᱮᱱ ᱴᱚᱯᱤᱠ ᱛᱟᱦᱮᱸ ᱠᱟᱱ ᱛᱟᱵᱚᱱᱟ ᱨᱮᱥᱱᱟᱞᱤᱥᱴ, ᱨᱮᱥᱱᱟᱞ, ᱱᱚᱣᱟ ᱠᱤ ᱠᱚᱱᱵᱷᱟᱨᱴᱮᱰ ᱜᱮᱭᱟ? ᱱᱚᱣᱟ ᱠᱷᱚᱱ ᱛᱚᱠᱷᱚᱱ ᱟᱵᱚ ᱚᱠᱚᱭ ᱦᱟᱱᱮ ᱠᱷᱚᱱ ᱱᱚᱛᱮ, ᱱᱚᱛᱮ ᱠᱷᱚᱱ ᱱᱚᱛᱮ, ᱚᱱᱟ ᱥᱮᱫ ᱫᱚ ᱟᱫᱚ ᱟᱞᱚ ᱵᱚᱱ ᱥᱮᱱᱚᱜ ᱢᱟ᱾ ᱟᱵᱚᱣᱟᱜ ᱢᱮᱱ ᱴᱚᱯᱤᱠ ᱠᱟᱱᱟ, ᱟᱹᱞᱤᱧᱟᱜ ᱡᱟᱦᱟᱸ ᱞᱤᱧ ᱥᱟᱵ ᱨᱟᱠᱟᱵ ᱠᱮᱫᱟ, ᱟᱹᱞᱤᱧ ᱦᱚᱸᱞᱤᱧ ᱥᱟᱵ ᱨᱟᱠᱟᱵ ᱠᱮᱫᱟ, ᱵᱟᱦᱟᱫᱩᱨ ᱜᱚᱝᱠᱮ ᱥᱟᱵ ᱨᱟᱠᱟᱵ ᱠᱮᱫᱟ, ᱥᱮ ᱱᱚᱰᱮ ᱯᱮᱱᱮᱞ ᱨᱮ ᱡᱟᱦᱟᱸ ᱛᱤᱱᱟᱹᱜ ᱢᱮᱱᱟᱜ ᱵᱚᱱᱟ, ᱡᱚᱛᱚ ᱦᱚᱲ ᱜᱮ ᱡᱟᱦᱟᱸ ᱵᱚᱱ ᱥᱟᱵ ᱨᱟᱠᱟᱵ ᱠᱮᱫᱟ᱾ ᱢᱳᱴ ᱠᱟᱛᱷᱟ ᱦᱩᱭᱩᱜ ᱠᱟᱱᱟ, ᱨᱮᱥᱱᱟᱞᱤᱥᱴ ᱠᱤ ᱠᱚᱱᱵᱷᱟᱨᱴᱮᱰ ᱜᱮᱭᱟ ᱠᱚ? ᱟᱹᱞᱤᱧ ᱞᱮᱠᱟᱛᱮ ᱟᱹᱞᱤᱧ ᱡᱟᱦᱟᱸ ᱞᱮᱠᱟ ᱞᱤᱧ ᱢᱮᱱ ᱠᱮᱫᱟ ᱡᱮ ᱨᱮᱥᱱᱟᱞᱤᱥᱴ ᱠᱚᱫᱚ ᱠᱚᱱᱵᱷᱟᱨᱴᱮᱰ ᱵᱟᱝ ᱠᱟᱱᱟ ᱠᱚ, ᱨᱮᱥᱱᱟᱞᱤᱥᱴ ᱠᱚᱫᱚ ᱠᱚᱱᱵᱷᱟᱨᱴᱮᱰ ᱵᱟᱝ ᱠᱟᱱᱟ ᱠᱚ᱾ ᱡᱮᱢᱚᱱ ᱵᱟᱦᱟᱫᱩᱨ ᱜᱚᱝᱠᱮ ᱜᱮ ᱢᱤᱫᱴᱟᱝ ᱨᱮᱥᱱᱟᱞᱤᱥᱴ ᱠᱟᱱᱟᱭ ᱟᱨ ᱵᱟᱦᱟᱫᱩᱨ ᱜᱚᱝᱠᱮ ᱠᱚᱱᱵᱷᱟᱨᱴᱮᱰ ᱵᱟᱝ ᱠᱟᱱᱟᱭ᱾ ᱮᱵᱟᱨ ᱨᱮᱥᱱᱟᱞᱤᱥᱴ ᱡᱩᱫᱤ ᱢᱮᱱ ᱠᱟᱛᱮ ᱚᱠᱚᱭ ᱦᱚᱸ ᱠᱚᱱᱵᱷᱟᱨᱴᱮᱰ ᱠᱚ ᱢᱮᱛᱟ ᱠᱚᱣᱟ, ᱛᱟᱦᱚᱞᱮ ᱚᱱᱟ ᱫᱚ ᱟᱹᱞᱤᱧ ᱦᱚᱸ ᱵᱟᱹᱞᱤᱧ ᱮᱠᱥᱮᱯᱴᱟ ᱟᱨ ᱵᱟᱦᱟᱫᱩᱨ ᱜᱚᱝᱠᱮ ᱦᱚᱸ ᱵᱟᱭ ᱮᱠᱥᱮᱯᱴᱟ᱾ ᱥᱮ ᱪᱮᱫ ᱞᱮᱠᱟ ᱵᱟᱦᱟᱫᱩᱨ ᱜᱚᱝᱠᱮ? ᱮᱠᱫᱚᱢ, ᱚᱱᱟ ᱜᱮ ᱦᱩᱭᱩᱜ ᱠᱟᱱᱟ᱾ ᱦᱳᱭ, ᱚᱱᱟᱜᱮ ᱟᱵᱚᱣᱟᱜ ᱢᱮᱱ ᱴᱚᱯᱤᱠ ᱱᱚᱣᱟ ᱜᱮ ᱨᱟᱠᱟᱵ ᱞᱮᱱᱟ᱾ ᱟᱪᱪᱷᱟ, ᱛᱟᱞᱟᱨᱮ ᱱᱟᱥᱮ ᱞᱟᱹᱭ ᱞᱮᱜᱮ᱾ ᱟᱵᱚᱣᱟᱜ ᱛᱟᱞᱟᱨᱮ ᱱᱚᱣᱟ ᱜᱮ ᱨᱟᱠᱟᱵ ᱞᱮᱱᱟ᱾ ᱱᱚᱰᱮ ᱟᱨ ᱢᱤᱫᱴᱮᱱ ᱞᱟᱹᱭ ᱧᱚᱜ ᱵᱤᱱ᱾ ᱱᱚᱰᱮ ᱟᱹᱞᱤᱧ ᱠᱞᱤᱭᱟᱨ ᱞᱮᱜᱮ, ᱟᱹᱞᱤᱧ ᱠᱞᱤᱭᱟᱨ ᱞᱮᱜᱮ, ᱵᱟᱦᱟᱫᱩᱨ ᱜᱚᱝᱠᱮ᱾ ᱠᱚᱱᱵᱷᱟᱨᱴ ᱫᱟᱲᱮᱭᱟᱜᱼᱟ᱾ ᱦᱮᱸ, ᱮᱵᱟᱨ ᱩᱱᱠᱩ ᱡᱩᱫᱤ ᱮᱴᱟᱜ ᱡᱟᱦᱟᱸ ᱥᱮᱫ ᱠᱚ ᱥᱮᱱᱚᱜᱼᱟ, ᱛᱟᱦᱚᱞᱮ ᱚᱱᱟ ᱫᱚ ᱠᱚᱱᱵᱷᱟᱨᱴ ᱠᱚ ᱢᱮᱱᱟ᱾ ᱠᱚᱱᱵᱷᱟᱨᱴ ᱠᱚ ᱢᱮᱱᱟ᱾ ᱢᱮᱱᱠᱷᱟᱱ ᱠᱟᱛᱷᱟ ᱚᱱᱟ ᱵᱟᱝ ᱨᱟᱠᱟᱵ ᱠᱟᱱᱟ, ᱚᱠᱚᱭ ᱚᱠᱟ ᱥᱮᱫ ᱪᱟᱞᱟᱜ ᱠᱟᱱᱟ, ᱮᱵᱟᱨ ᱚᱱᱟ ᱪᱟᱞᱟᱜ ᱞᱮᱠᱷᱟᱱ ᱨᱚᱵᱤᱱ ᱜᱚᱢᱠᱮ ᱦᱚᱸᱛᱚ ᱚᱱᱟ ᱠᱩᱠᱞᱤ ᱡᱳᱜᱽᱜᱚ ᱛᱟᱭᱟ ᱱᱚᱰᱮ ᱫᱚ᱾ ᱦᱮᱸ, ᱠᱟᱛᱷᱟ ᱛᱟᱦᱮᱸ ᱠᱟᱱᱟ ᱨᱮᱥᱱᱟᱞᱤᱥᱴ ᱠᱚ ᱢᱟᱱᱮ ᱠᱚᱱᱵᱷᱟᱨᱴᱮᱰ ᱠᱟᱱᱟ ᱠᱚ ᱥᱮ ᱵᱟᱝ ᱠᱟᱱᱟ ᱠᱚ, ᱚᱱᱟ ᱠᱷᱚᱸᱰᱚᱱ ᱮᱱᱟ ᱥᱮ ᱵᱟᱝ ᱠᱷᱚᱸᱰᱚᱱ ᱮᱱᱟ, ᱢᱳᱴ ᱠᱟᱛᱷᱟ ᱱᱚᱣᱟ ᱠᱟᱱᱟ᱾ ᱵᱮᱥᱤ ᱦᱟᱱᱛᱮ ᱫᱚ ᱟᱞᱚ ᱵᱚᱱ ᱪᱟᱞᱟᱜ ᱢᱟ, ᱵᱟᱠᱷᱟᱱ ᱦᱟᱹᱱᱤᱭᱟᱜ ᱠᱟᱛᱷᱟ ᱱᱩᱭ ᱥᱮᱫ ᱨᱟᱠᱟᱵ, ᱱᱩᱭ ᱥᱮᱫ ᱠᱟᱛᱷᱟ ᱱᱩᱭ ᱨᱟᱠᱟᱵ, ᱱᱩᱭ ᱦᱟᱱᱟ ᱵᱟᱭ ᱢᱟᱱᱟᱣ ᱮᱫᱟ, ᱱᱩᱭ ᱱᱚᱣᱟ ᱵᱟᱭ ᱢᱟᱱᱟᱣ ᱮᱫᱟ᱾ ᱟᱹᱞᱤᱧ ᱞᱤᱧ ᱠᱚᱱᱠᱞᱩᱰ ᱮᱫᱟ, ᱟᱹᱞᱤᱧᱟᱜ ᱠᱟᱛᱷᱟ ᱞᱤᱧ ᱠᱚᱱᱠᱞᱩᱰ ᱮᱫᱟ, ᱴᱷᱤᱠᱟ? ᱥᱚᱧᱡᱚᱭ, ᱥᱚᱧᱡᱚᱭ, ᱟᱢᱟᱜ ᱟᱹᱞᱤᱧᱟᱜ ᱠᱟᱛᱷᱟ ᱞᱤᱧ ᱠᱚᱱᱠᱞᱩᱰ ᱮᱫᱟ᱾ ᱱᱚᱣᱟ ᱴᱚᱯᱤᱠ, ᱱᱚᱣᱟ ᱡᱟᱦᱟᱸ ᱛᱟᱵᱚ ᱥᱚᱧᱡᱚᱭ, ᱟᱢᱟᱜ ᱠᱟᱛᱷᱟ ᱵᱟᱝ ᱯᱩᱨᱟᱹᱣ ᱞᱮᱱᱟ᱾ ᱥᱚᱧᱡᱚᱭ, ᱟᱢᱟᱜ ᱠᱟᱛᱷᱟ ᱵᱟᱝ ᱯᱩᱨᱟᱹᱣ ᱞᱮᱱᱟ᱾ ᱥᱚᱧᱡᱚᱭ, ᱟᱢᱟᱜ ᱠᱟᱛᱷᱟ ᱵᱟᱝ ᱯᱩᱨᱟᱹᱣ ᱞᱮᱱᱟ, ᱴᱷᱤᱠ ᱟᱪᱷᱮ? ᱰᱤᱥᱴᱟᱵ ᱮᱫ ᱛᱟᱦᱮᱱᱟᱭ, ᱠᱟᱛᱷᱟ ᱫᱚᱦᱲᱟ ᱛᱮ ᱫᱚᱦᱚᱭ ᱢᱮ᱾ ᱢᱟ, ᱫᱚᱦᱚᱭ ᱵᱤᱱ᱾ ᱟᱹᱞᱤᱧᱟᱜ ᱠᱟᱛᱷᱟ ᱞᱤᱧ ᱠᱚᱱᱠᱞᱩᱰ ᱮᱫᱟ ᱵᱟᱠᱷᱟᱡ ᱫᱚ᱾ ᱟᱹᱞᱤᱧᱟᱜ ᱢᱤᱫ ᱠᱚᱱᱠᱞᱩᱡᱚᱱ ᱞᱤᱧ ᱮᱢᱚᱜ ᱠᱟᱱᱟ, ᱴᱷᱤᱠ ᱜᱮᱭᱟ? ᱚᱱᱟ ᱠᱚᱱᱠᱞᱩᱡᱚᱱ ᱜᱚᱢᱠᱮ, ᱢᱤᱫ ᱠᱟᱛᱷᱟ ᱨᱮ ᱞᱟᱹᱭ ᱵᱮᱱ, ᱴᱷᱤᱠ ᱜᱮᱭᱟ? ᱦᱟᱱᱛᱮ ᱱᱟᱛᱮ ᱦᱮᱸ, ᱢᱤᱫ ᱠᱟᱛᱷᱟ ᱨᱮ ᱮᱠᱮᱵᱟᱨᱮ ᱡᱟᱦᱟᱸ ᱠᱟᱱᱟ ᱟᱵᱚᱣᱟᱜ ᱢᱩᱞ ᱯᱚᱭᱮᱱᱴ, ᱚᱱᱟ ᱵᱚᱱ ᱨᱚᱲᱟ᱾ ᱚᱠᱚᱭ ᱪᱮᱫ ᱢᱟᱱᱟᱣ ᱵᱟᱛᱟᱣ ᱫᱟᱭ, ᱵᱟᱭ ᱢᱟᱱᱟᱣ ᱵᱟᱛᱟᱣ ᱫᱟ, ᱚᱱᱛᱮ ᱫᱚ ᱵᱟᱝ᱾ ᱠᱟᱛᱷᱟ ᱦᱩᱭᱩᱜ ᱠᱟᱱᱟ ᱨᱮᱥᱱᱟᱞᱤᱥᱴ ᱠᱚ ᱠᱤ ᱠᱚᱱᱵᱷᱟᱨᱴᱮᱰ ᱠᱟᱱᱟ ᱠᱚ ᱥᱮ ᱵᱟᱝ ᱠᱟᱱᱟ ᱠᱚ? ᱨᱤᱛᱤ ᱨᱮᱣᱟᱡᱽ ᱠᱟᱱᱟ᱾ ᱟᱵᱚ ᱪᱮᱫ ᱵᱚᱱ ᱪᱤᱠᱟᱹᱭᱟ? ᱭᱮᱥ ᱟᱨ ᱱᱳ ᱢᱤᱫᱴᱮᱡ ᱠᱟᱛᱷᱟ ᱜᱮ ᱨᱚᱲ ᱵᱮᱱ᱾ ᱯᱮᱭᱟ ᱫᱚ ᱟᱞᱚᱵᱮᱱ ᱞᱟᱹᱭᱟ᱾ ᱚᱠᱟᱴᱟᱜ ᱞᱤᱧ ᱞᱟᱹᱭᱫᱟ? ᱟᱪᱪᱷᱟ, ᱵᱟᱝ, ᱟᱸᱡᱚᱢ ᱵᱤᱱ ᱥᱮ, ᱟᱵᱚ ᱦᱚᱲ ᱟᱹᱵᱤᱱᱟᱜ ᱠᱟᱛᱷᱟ ᱵᱤᱱ ᱞᱟᱹᱭ ᱠᱮᱭᱟ, ᱜᱚᱢᱠᱮ ᱥᱚᱧᱡᱚᱭ, ᱟᱹᱞᱤᱧᱟᱜ ᱠᱟᱛᱷᱟ ᱦᱚᱸ ᱢᱩᱪᱟᱹᱫ ᱠᱟᱛᱷᱟ ᱞᱟᱹᱭ ᱦᱚᱪᱚ ᱟᱹᱞᱤᱧ ᱵᱤᱱ, ᱡᱚᱛᱚ ᱦᱚᱲᱟᱜ ᱢᱤᱫᱴᱤᱡ ᱢᱤᱫᱴᱤᱡ ᱠᱚᱱᱠᱞᱩᱡᱚᱱ ᱱᱚᱣᱟ ᱴᱚᱯᱤᱠ ᱪᱮᱛᱟᱱ ᱛᱮᱵᱚᱱ ᱫᱚᱦᱚᱭᱟ, ᱴᱷᱤᱠᱟ? ᱛᱚ ᱟᱹᱞᱤᱧᱟᱜ ᱠᱟᱛᱷᱟ ᱞᱤᱧ ᱫᱚᱦᱚᱭᱮᱫᱼᱟ, ᱟᱹᱞᱤᱧᱟᱜ ᱢᱩᱪᱟᱹᱫ ᱠᱟᱛᱷᱟ ᱞᱤᱧ ᱫᱚᱦᱚᱭᱮᱫᱼᱟ ᱱᱚᱣᱟ ᱴᱚᱯᱤᱠ ᱪᱮᱛᱟᱱ ᱛᱮ᱾ ᱡᱚᱛᱚ ᱨᱮᱥᱱᱟᱞᱤᱥᱴ ᱫᱚᱠᱚ ᱠᱚᱱᱵᱷᱟᱨᱴᱮᱰ ᱫᱚᱠᱚ ᱵᱟᱝ ᱠᱟᱱᱟ᱾ ᱠᱤᱪᱷᱤ ᱨᱮᱥᱱᱟᱞᱤᱥᱴ ᱫᱚᱠᱚ ᱠᱚᱱᱵᱷᱟᱨᱴᱮᱰ ᱦᱩᱭ ᱫᱟᱲᱮᱭᱟᱜᱼᱟ᱾ ᱴᱷᱤᱠᱟ? ᱡᱮ ᱱᱚᱣᱟ ᱵᱚᱱ ᱢᱮᱱᱟ ᱡᱚᱛᱚ, ᱢᱟᱱᱮ ᱨᱮᱥᱱᱟᱞᱤᱥᱴ ᱫᱚᱠᱚ ᱠᱚᱱᱵᱷᱟᱨᱴᱮᱰ ᱠᱟᱱᱟ, ᱱᱚᱣᱟ ᱦᱚᱸ ᱜᱟᱞᱟᱛ ᱠᱟᱱᱟ᱾ ᱚᱱᱟ ᱞᱟᱹᱜᱤᱫ ᱛᱮ ᱡᱚᱛᱚ ᱨᱮᱥᱱᱟᱞᱤᱥᱴ ᱫᱚ ᱠᱚᱱᱵᱷᱟᱨᱴᱮᱰ ᱠᱚ ᱵᱟᱝ ᱠᱟᱱᱟ᱾ ᱡᱟᱦᱟᱸ ᱞᱮᱠᱟ ᱟᱹᱞᱤᱧ ᱞᱤᱧ ᱵᱷᱟᱹᱵᱤᱜᱼᱟ, ᱟᱹᱞᱤᱧ ᱞᱤᱧ ᱨᱮᱥᱱᱟᱞᱤᱥᱴ ᱠᱟᱱᱟ, ᱤᱠᱷᱟᱹᱱ ᱥᱟᱱᱛᱟᱲ ᱥᱟᱶᱛᱟ ᱠᱷᱚᱱ ᱵᱟᱹᱞᱤᱧ ᱠᱚᱱᱵᱷᱟᱨᱴ ᱟᱠᱟᱱᱟ᱾ ᱥᱟᱱᱛᱟᱲᱟᱜ ᱥᱟᱱᱟᱢᱟᱜ ᱟᱹᱨᱤᱪᱟᱹᱞᱤ, ᱟᱪᱟᱨ ᱵᱮᱵᱷᱟᱨ, ᱵᱚᱸᱜᱟ ᱵᱩᱨᱩ ᱡᱚᱛᱚᱣᱟᱜ ᱟᱹᱞᱤᱧ ᱥᱟᱶᱛᱟ ᱞᱮᱠᱟ ᱛᱮᱞᱤᱧ ᱠᱟᱹᱢᱤ ᱟᱹᱜᱩᱭᱮᱫᱼᱟ᱾ ᱱᱚᱣᱟ ᱜᱮ ᱦᱩᱭᱩᱜ ᱠᱟᱱᱟ ᱟᱹᱞᱤᱧᱟᱜ ᱢᱩᱪᱟᱹᱫ ᱫᱚ᱾ ᱠᱤᱪᱷᱤ ᱨᱮᱥᱱᱟᱞᱤᱥᱴ ᱫᱚᱠᱚ ᱡᱟᱦᱟᱸ ᱟᱵᱚ ᱥᱟᱱᱛᱟᱲ ᱨᱮᱱᱟᱜ ᱟᱹᱨᱤᱪᱟᱹᱞᱤ ᱵᱟᱠᱚ ᱢᱟᱱᱟᱣᱟ, ᱩᱱᱠᱩ ᱫᱚ ᱮᱴᱟᱜᱟᱜ ᱟᱹᱨᱤᱪᱟᱹᱞᱤ ᱠᱚ ᱢᱟᱱᱟᱣᱟ, ᱩᱱᱠᱩ ᱫᱚ ᱚᱱᱟ ᱠᱷᱚᱡ ᱠᱚ ᱵᱚᱫᱚᱞ ᱫᱟᱲᱮᱭᱟᱜᱼᱟ᱾ ᱚᱱᱟ ᱵᱚᱫᱚᱞ, ᱠᱚᱱᱵᱷᱟᱨᱴᱚᱜᱼᱟ ᱠᱚ, ᱩᱱᱠᱩ ᱫᱚ ᱠᱚᱱᱵᱷᱟᱨᱴ ᱵᱚᱱ ᱢᱮᱱ ᱫᱟᱲᱮᱭᱟᱜᱼᱟ᱾ ᱱᱤᱭᱟᱹ ᱜᱮ ᱟᱹᱞᱤᱧᱟᱜ ᱠᱟᱛᱷᱟ ᱫᱚ᱾ ᱟᱨ ᱱᱚᱣᱟ ᱴᱚᱯᱤᱠ ᱪᱮᱛᱟᱱ ᱨᱮᱫᱚ ᱟᱨ ᱰᱷᱮᱨ ᱫᱚ ᱦᱟᱸᱜ ᱵᱟᱹᱞᱤᱧ ᱢᱮᱱᱟ᱾ ᱟᱪᱪᱷᱟ, ᱨᱚᱵᱤᱱ ᱜᱚᱝᱠᱮ, ᱮᱱᱟᱱ ᱟᱹᱞᱤᱧᱟᱜ ᱵᱟᱝ ᱟᱸᱡᱚᱢ ᱠᱮᱫᱟ ᱦᱚᱭᱛᱳ, ᱪᱮᱫ ᱟᱹᱞᱤᱧ ᱜᱷᱩᱨᱮ ᱚᱱᱟ ᱡᱤᱱᱤᱥ ᱞᱤᱧ ᱨᱚᱲ ᱠᱮᱭᱟ ᱠᱚᱱᱠᱞᱩᱡᱚᱱ ᱞᱮᱠᱟᱛᱮ, ᱪᱮᱫᱟᱜ ᱥᱮ ᱨᱚᱵᱤᱱ ᱜᱚᱝᱠᱮ ᱢᱮᱱ ᱠᱮᱫᱟ ᱵᱟᱝ ᱟᱸᱡᱚᱢ ᱮᱱᱟ᱾ ᱠᱞᱤᱭᱟᱨ ᱵᱮᱱ᱾ ᱦᱳᱭ, ᱚᱱᱟᱜᱮ ᱵᱟᱦᱟᱫᱩᱨ ᱜᱚᱝᱠᱮ ᱡᱮᱞᱮᱠᱟᱭ ᱢᱮᱱ ᱠᱮᱫᱟ ᱡᱮ ᱚᱱᱠᱟ ᱜᱮ ᱴᱷᱤᱠ ᱟᱹᱞᱤᱧ ᱦᱚᱸ ᱱᱚᱣᱟ ᱜᱮᱞᱤᱧ ᱢᱮᱱᱟ᱾ ᱢᱮᱱᱠᱷᱟᱱ ᱱᱚᱣᱟ ᱫᱚ ᱵᱟᱝ ᱠᱟᱱᱟ ᱡᱮ ᱩᱱᱤ ᱫᱚ ᱨᱮᱥᱱᱟᱞᱤᱥᱴ ᱠᱟᱱᱟᱭ ᱢᱮᱱᱛᱮ ᱜᱮ ᱩᱱᱤ ᱫᱚᱭ ᱠᱚᱱᱵᱷᱟᱨᱴᱮᱰ ᱜᱮᱭᱟ ᱢᱮᱱᱛᱮ᱾ ᱱᱚᱣᱟ ᱨᱮᱥᱱᱟᱞᱤᱥᱴ ᱤᱠᱩᱭᱮᱞ ᱴᱩ ᱠᱚᱱᱵᱷᱟᱨᱴᱮᱰ, ᱱᱚᱣᱟ ᱢᱮᱱ ᱫᱚ ᱟᱹᱞᱤᱧ ᱱᱚᱣᱟ ᱢᱮᱱ ᱞᱟᱹᱜᱤᱫ ᱜᱮ ᱱᱚᱣᱟ ᱞᱟᱭᱤᱵᱷ ᱨᱮᱞᱤᱧ ᱡᱚᱲᱟᱣ ᱞᱮᱱᱟ ᱡᱮ ᱵᱟᱝ, ᱱᱚᱣᱟᱴᱟᱜ ᱫᱚ ᱩᱪᱤᱛ ᱵᱟᱝ ᱦᱩᱭᱩᱜ ᱛᱟᱵᱚᱱᱟ᱾ ᱪᱮᱫᱟᱜ ᱥᱮ ᱨᱮᱥᱱᱟᱞᱤᱥᱴ ᱢᱟᱱᱮ ᱫᱚ ᱥᱟᱶᱛᱟ ᱛᱟᱞᱟᱨᱮ ᱛᱟᱦᱮᱸ ᱠᱟᱛᱮ ᱦᱚᱸ ᱩᱱᱤ ᱫᱚ ᱨᱮᱥᱱᱟᱞᱤᱥᱴ ᱦᱩᱭᱩᱜ ᱜᱮᱭᱟ, ᱟᱨ ᱥᱟᱶᱛᱟ ᱩᱱᱤ ᱫᱚ ᱨᱮᱥᱱᱟᱞᱤᱥᱴ ᱢᱟᱱᱮ ᱰᱮᱯᱷᱤᱱᱮᱥᱚᱱ ᱠᱚ ᱮᱢ ᱦᱩᱭᱮᱱᱟ᱾ ᱦᱳᱭ, ᱮᱵᱟᱨ ᱠᱟᱛᱷᱟ ᱦᱩᱭᱩᱜ ᱠᱟᱱᱟ, ᱜᱚᱝᱠᱮ, ᱢᱤᱫᱴᱮᱱ ᱠᱩᱠᱞᱤ ᱞᱤᱧ ᱫᱚᱦᱚ ᱞᱟᱹᱜᱤᱫ, ᱠᱩᱠᱞᱤ ᱛᱟᱦᱮᱸ ᱠᱟᱱᱟ᱾ ᱨᱮᱥᱱᱟᱞᱤᱥᱴ ᱠᱚᱫᱚ ᱢᱟᱱᱮ ᱚᱠᱟ ᱠᱚ ᱡᱤᱱᱤᱥ ᱵᱟᱝ ᱠᱚ ᱠᱚᱨᱟᱣ ᱫᱟᱲᱮᱭᱟᱜᱼᱟ, ᱵᱟᱝ ᱠᱚ ᱢᱟᱱᱟᱣ ᱫᱟᱲᱮᱭᱟᱜᱼᱟ? ᱟᱨᱮ, ᱢᱟᱱᱮ ᱠᱚᱨᱟᱣ ᱢᱟᱱᱟᱣ ᱥᱚᱸᱜᱮ ᱫᱚ ᱥᱚᱢᱯᱚᱨᱠᱚ ᱫᱚ ᱵᱟᱹᱱᱩᱜᱼᱟ ᱜᱚᱝᱠᱮ᱾ ᱠᱞᱤᱭᱟᱨ ᱟᱵᱮᱱ ᱜᱮᱞᱤᱧ ᱜᱚᱝᱠᱮ, ᱴᱷᱤᱠ ᱜᱮᱭᱟ? ᱠᱞᱤᱭᱟᱨ ᱟᱵᱮᱱ ᱜᱮᱞᱤᱧ ᱜᱚᱝᱠᱮ, ᱱᱚᱣᱟ ᱡᱤᱱᱤᱥ ᱵᱟᱝ ᱠᱞᱤᱭᱟᱨ ᱞᱮᱠᱷᱟᱱ ᱫᱚ ᱵᱟᱝ ᱜᱟᱱᱚᱜᱼᱟ, ᱦᱮᱸ᱾ ᱟᱹᱞᱤᱧ ᱞᱤᱧ ᱞᱟᱹᱭ ᱟᱵᱤᱱ ᱠᱟᱱᱟ, ᱟᱹᱞᱤᱧ ᱞᱤᱧ ᱞᱟᱹᱭ ᱟᱵᱤᱱ ᱠᱟᱱᱟ, ᱟᱹᱵᱤᱱᱟᱜ ᱠᱩᱠᱞᱤ ᱨᱮᱱᱟᱜ ᱛᱮᱞᱟ ᱞᱤᱧ ᱮᱢ ᱠᱟᱱᱟ᱾ ᱨᱮᱥᱱᱟᱞᱤᱥᱴ ᱠᱚᱫᱚ ᱡᱟᱦᱟᱸ ᱟᱸᱫᱷᱟ ᱯᱟᱹᱛᱭᱟᱹᱣ, ᱡᱟᱦᱟᱸ ᱦᱚᱲᱟᱜ ᱠᱟᱛᱷᱟ ᱛᱮᱢ ᱯᱟᱹᱛᱭᱟᱹᱣᱼᱟ, ᱢᱟᱱᱮ ᱵᱤᱱᱟᱹ ᱡᱩᱠᱛᱤ ᱛᱮ, ᱵᱤᱱᱟᱹ ᱥᱟᱹᱨᱤ ᱠᱟᱛᱷᱟ ᱵᱟᱰᱟᱭ ᱠᱟᱛᱮ, ᱚᱱᱟ ᱫᱚ ᱵᱟᱠᱚ ᱠᱚᱨᱟᱣᱟ᱾ ᱟᱸᱫᱷᱟ ᱯᱟᱹᱛᱭᱟᱹᱣ ᱢᱟᱱᱮ ᱡᱟᱦᱟᱸ ᱵᱚᱱ ᱢᱮᱫ ᱡᱟᱹᱯᱤᱫ ᱠᱟᱛᱮ, ᱟᱸᱫᱷᱟ ᱯᱟᱹᱛᱭᱟᱹᱣ, ᱦᱚᱲᱟᱜ ᱢᱟᱱᱮ ᱵᱷᱟᱵᱽᱱᱟ ᱛᱮ ᱱᱚᱝᱠᱟᱭ ᱟᱭ ᱢᱟᱱᱮ ᱫᱚ ᱱᱚᱝᱠᱟ, ᱵᱷᱟᱵᱽᱱᱟ ᱡᱟᱵᱚᱱ ᱢᱮᱱᱟ, ᱚᱱᱠᱟᱱᱟᱜ ᱵᱟᱠᱚ ᱠᱟᱹᱢᱤᱭᱟ᱾ ᱱᱚᱰᱮ ᱰᱮᱯᱷᱤᱱᱮᱥᱚᱱ ᱡᱟᱦᱟᱸᱭ ᱞᱟᱹᱭ, ᱡᱟᱦᱟᱸ ᱥᱟᱹᱨᱤ ᱡᱤᱱᱤᱥᱮ ᱵᱟᱰᱟᱭᱟ, ᱥᱟᱭᱮᱱᱴᱤᱯᱷᱤᱠ ᱛᱚᱨᱠᱚ ᱠᱟᱛᱮ, ᱥᱟᱭᱮᱱᱴᱤᱯᱷᱤᱠ ᱡᱤᱱᱤᱥᱮ ᱮᱠᱥᱮᱯᱴᱟ᱾ ᱵᱩᱡᱷᱟᱹᱣ ᱱᱟᱵᱤᱱ ᱱᱤᱛᱚᱜ? ᱠᱞᱤᱭᱟᱨ ᱠᱟᱱᱟ ᱜᱚᱝᱠᱮ, ᱟᱹᱞᱤᱧ ᱠᱟᱹᱴᱤᱡ ᱞᱤᱧ ᱞᱟᱹᱭᱟᱫ ᱜᱮ ᱡᱟᱦᱟᱸ ᱞᱤᱧ ᱵᱩᱡᱽ ᱠᱮᱫ, ᱦᱮᱸ ᱥᱮ? ᱦᱮᱸ᱾ ᱚᱱᱟ ᱠᱞᱤᱭᱟᱨ ᱞᱮᱜᱮ, ᱡᱟᱦᱟᱸ ᱡᱤᱱᱤᱥ ᱦᱩᱭᱩᱜ ᱠᱟᱱᱟ, ᱢᱟᱱᱮ ᱥᱟᱭᱮᱱᱥ, ᱢᱟᱱᱮ ᱡᱟᱦᱟᱸ ᱟᱵᱚᱨᱮᱱ ᱨᱚᱵᱤᱱ ᱦᱚᱸ ᱚᱱᱠᱟ ᱞᱮᱠᱟ ᱢᱟᱱᱮ᱾ हेलो। ᱟᱪᱪᱷᱟ᱾ ᱦᱮᱸ ᱜᱚᱝᱠᱮ᱾ हाँ, हाँ, वो विप्लव से बात हो गया। हम बोले कि हम लोग तो 2-4 साल के कल का ट्रेनिंग के लिए रेडी किए हैं, आप लोग का क्या तैयारी चल रहा है? ᱥᱟᱱᱛᱟᱲ ᱥᱟᱶᱛᱟ ᱜᱚᱝᱠᱮ, ᱟᱵᱮᱱᱟᱜ ᱨᱚᱲ ᱵᱟᱝ ᱟᱸᱡᱚᱢ ᱞᱮᱱᱟ᱾ ᱦᱮᱸ ᱜᱚᱝᱠᱮ, ᱱᱚᱰᱮ ᱞᱤᱧ ᱠᱞᱤᱭᱟᱨ ᱠᱟᱜ ᱜᱮ, ᱦᱮᱸ᱾ ᱵᱟᱝᱠᱷᱟᱱ ᱚᱱᱟ ᱠᱷᱟᱹᱛᱤᱨ ᱜᱮ ᱥᱚᱵ ᱥᱚᱢᱚᱭ ᱮᱴᱠᱮᱴᱚᱬᱮ ᱨᱮ ᱢᱮᱱᱟᱜ ᱵᱚᱱᱟ᱾ ᱡᱟᱦᱟᱸ ᱡᱤᱱᱤᱥ ᱦᱩᱭᱩᱜ ᱠᱟᱱᱟ, ᱨᱮᱥᱱᱟᱞᱤᱥᱴ ᱡᱟᱦᱟᱸᱭ ᱠᱟᱱᱟ ᱠᱚ, ᱦᱮᱸ ᱥᱮ, ᱩᱱᱠᱩ ᱠᱚᱣᱟᱜ ᱫᱚ ᱢᱤᱫᱴᱮᱱ ᱨᱮᱡᱤᱥᱴᱨᱮᱥᱚᱱ ᱢᱤᱫᱴᱮᱱ ᱢᱮᱱᱟᱜ ᱛᱟᱠᱚᱣᱟ, ᱠᱟᱨᱰ ᱢᱤᱫᱴᱮᱱ ᱢᱮᱱᱟᱜ ᱛᱟᱠᱚᱣᱟ, ᱦᱮᱸ ᱥᱮ? ᱦᱮᱸ ᱥᱮ ᱵᱟᱝ? ᱛᱟᱨ ᱢᱟᱱᱮ ᱩᱱᱠᱩ ᱠᱚᱫᱚ ᱵᱟᱝ, ᱵᱟᱝ, ᱜᱚᱝᱠᱮ, ᱥᱟᱱᱛᱟᱲ ᱥᱟᱶᱛᱟ ᱜᱚᱝᱠᱮ, ᱱᱚᱣᱟ ᱨᱚᱝ ᱠᱚᱱᱥᱮᱯᱴ ᱠᱟᱱᱟ᱾ ᱵᱟᱝ ᱠᱟᱱᱟ ᱜᱚᱝᱠᱮ, ᱠᱟᱛᱷᱟ ᱠᱞᱤᱭᱟᱨ ᱵᱟᱝ ᱠᱟᱱᱟ, ᱚᱱᱟ ᱫᱚ ᱵᱟᱝ ᱠᱟᱱᱟ᱾ ᱠᱟᱛᱷᱟ ᱟᱸᱡᱚᱢ ᱞᱮᱵᱮᱱ ᱜᱚᱝᱠᱮ, ᱴᱷᱤᱠ ᱜᱮᱭᱟ? ᱡᱟᱦᱟᱸ ᱡᱤᱱᱤᱥ ᱦᱩᱭᱩᱜ ᱠᱟᱱᱟ, ᱨᱮᱥᱱᱟᱞ ᱡᱟᱦᱟᱸᱭ ᱠᱟᱱᱟ ᱠᱚ, ᱩᱱᱠᱩ ᱫᱚ ᱢᱟᱱᱮ ᱱᱚᱝᱠᱟ ᱥᱟᱫᱷᱟᱨᱚᱱ ᱦᱚᱲ ᱦᱚᱸᱠᱚ ᱦᱩᱭ ᱫᱟᱲᱮᱭᱟᱜᱼᱟ ᱠᱚ, ᱦᱮᱸ ᱥᱮ? ᱨᱮᱥᱱᱟᱞ ᱡᱟᱦᱟᱸᱭ ᱡᱩᱠᱛᱤᱵᱟᱫᱤ ᱫᱚᱠᱚ ᱦᱩᱭ ᱫᱟᱲᱮᱭᱟᱜᱼᱟ, ᱠᱤᱱᱛᱩ ᱨᱮᱥᱱᱟᱞᱤᱥᱴ ᱡᱟᱦᱟᱸᱭ ᱠᱟᱱᱟ ᱠᱚ, ᱩᱱᱠᱩ ᱢᱟᱱᱮ ᱩᱱᱠᱩ ᱠᱚᱫᱚ ᱯᱟᱨᱥᱚᱱᱟᱞ ᱢᱤᱫᱴᱮᱱ ᱟᱭᱰᱤ ᱛᱟᱦᱮᱱ ᱛᱟᱠᱚᱣᱟ, ᱚᱱᱠᱟ ᱞᱮᱠᱟ ᱡᱟᱦᱟᱸ ᱨᱚᱵᱤᱱ ᱜᱚᱝᱠᱮ ᱚᱱᱠᱟᱭ ᱢᱮᱱ ᱟᱠᱟᱫ ᱛᱟᱵᱚᱱᱟ, ᱦᱮᱸ ᱥᱮ? ᱩᱱᱠᱩ ᱠᱚᱫᱚ ᱢᱟᱱᱮ ᱵᱮᱱᱟᱣ ᱞᱮᱱᱠᱷᱟᱱ, ᱢᱟᱱᱮ ᱨᱮᱥᱱᱟᱞᱤᱥᱴ ᱡᱩᱫᱤ ᱵᱚᱱ ᱵᱮᱱᱟᱣᱟ, ᱮᱸᱰᱮᱠᱷᱟᱱ ᱫᱚ ᱟᱵᱮᱱ ᱫᱚ ᱫᱷᱚᱨᱚᱢ ᱠᱚᱨᱚᱢ ᱱᱤᱭᱚᱢ ᱱᱮᱢᱟᱪᱟᱨ ᱞᱟᱹᱭ ᱞᱟᱠᱪᱟᱨ ᱪᱮᱫ ᱦᱚᱸ ᱵᱟᱵᱮᱱ ᱫᱟᱲᱮᱭᱟᱜᱼᱟ ᱢᱟᱱᱟᱣ, ᱦᱮᱸ ᱥᱮ? ᱦᱮᱸ ᱥᱮ ᱵᱟᱝ ᱜᱚᱝᱠᱮ? ᱚᱱᱟ ᱢᱟᱥᱮ ᱢᱟᱱᱟᱣ ᱜᱟᱱᱚᱜᱼᱟ? ᱵᱟ, ᱵᱟ, ᱜᱚᱝᱠᱮ, ᱥᱟᱱᱛᱟᱲ ᱥᱟᱶᱛᱟ ᱜᱚᱝᱠᱮ, ᱱᱚᱣᱟ ᱟᱵᱮᱱᱟᱜ ᱠᱚᱱᱥᱮᱯᱴ ᱵᱷᱩᱞ ᱠᱚᱱᱥᱮᱯᱴ ᱠᱟᱱᱟ᱾ ᱨᱮᱥᱱᱟᱞ, ᱟᱵᱮᱱ ᱡᱮᱞᱮᱠᱟ ᱵᱮᱱ ᱢᱮᱱᱫᱟ, ᱨᱮᱥᱱᱟᱞ ᱢᱟᱱᱮ, ᱟᱨ ᱨᱮᱥᱱᱟᱞᱤᱥᱴ ᱡᱟᱦᱟᱸ ᱵᱮᱱ ᱢᱮᱱ ᱠᱮᱫᱟ, ᱨᱮᱥᱱᱟᱞᱤᱥᱴ ᱠᱚᱫᱚ ᱠᱟᱨᱰ ᱛᱟᱦᱮᱱᱟ, ᱨᱮᱥᱱᱟᱞ ᱠᱚᱫᱚ ᱠᱟᱨᱰ ᱵᱟᱝ ᱛᱟᱦᱮᱱᱟ, ᱱᱚᱣᱟ ᱨᱮᱫᱚ ᱚᱠᱟ ᱨᱮᱦᱚᱸ ᱱᱚᱣᱟ ᱫᱷᱟᱨᱚᱱᱟ ᱫᱚ ᱵᱟᱹᱱᱩᱜᱼᱟ᱾ ᱟᱨ ᱨᱮᱥᱱᱟᱞᱤᱥᱴ ᱟᱨ ᱨᱮᱥᱱᱟᱞ ᱢᱟᱱᱮ ᱫᱚ ᱜᱚᱝᱠᱮ ᱱᱚᱣᱟ ᱠᱟᱱᱟ, ᱡᱮᱢᱚᱱ ᱦᱩᱭᱩᱜ ᱠᱟᱱᱟ, ᱢᱮᱛᱷᱟᱢᱮᱴᱤᱠᱥ ᱢᱤᱫᱴᱮᱱ ᱵᱳᱭ ᱠᱟᱱᱟ, ᱴᱷᱤᱠ ᱜᱮᱭᱟ? ᱪᱚᱞᱚ, ᱢᱮᱛᱷᱟᱢᱮᱴᱤᱠᱥ ᱢᱤᱫᱴᱮᱱ ᱵᱳᱭ ᱠᱟᱱᱟ ᱜᱚᱝᱠᱮ᱾ ᱦᱮᱸ, ᱴᱷᱤᱠ᱾ ᱵᱤᱜᱽᱜᱟᱱ ᱢᱤᱫᱴᱮᱱ ᱥᱟᱵᱡᱮᱠᱴ ᱠᱟᱱᱟ, ᱟᱨ ᱵᱤᱜᱽᱜᱟᱱ ᱱᱤᱭᱮ ᱡᱟᱦᱟᱸᱭ ᱪᱚᱨᱪᱟᱭᱟ, ᱩᱱᱤ ᱫᱚ ᱵᱤᱜᱽᱜᱟᱱᱤ ᱠᱟᱱᱟ᱾ ᱴᱷᱤᱠ ᱜᱮᱭᱟ? ᱦᱮᱸ, ᱴᱷᱤᱠ ᱦᱮ, ᱴᱷᱤᱠ ᱦᱮ᱾ ᱟᱨ ᱱᱚᱢᱤᱱᱮᱥᱚᱱ ᱟᱜᱟᱨ ᱦᱩᱣᱟ ᱦᱮ ᱛᱚ ᱟᱪᱪᱷᱟ, ᱟᱹᱞᱤᱧ ᱞᱤᱧ ᱠᱞᱤᱭᱟᱨ ᱠᱟᱱᱟ᱾ ᱨᱚᱵᱤᱱ ᱜᱚᱝᱠᱮ, ᱟᱹᱞᱤᱧ ᱞᱤᱧ ᱠᱞᱤᱭᱟᱨ ᱠᱟᱱᱟ, ᱪᱮᱫᱟᱜ ᱥᱮ ᱥᱟᱱᱛᱟᱲ ᱥᱟᱶᱛᱟ ᱜᱚᱝᱠᱮ ᱱᱚᱣᱟᱴᱟᱜ ᱡᱤᱱᱤᱥ ᱜᱮ ᱠᱞᱤᱭᱟᱨ ᱵᱟᱹᱱᱩᱜ ᱛᱟᱭᱟ᱾ ᱜᱚᱝᱠᱮ, ᱨᱮᱥᱱᱟᱞ ᱡᱮᱢᱚᱱ ᱦᱩᱭᱩᱜ ᱠᱟᱱᱟ ᱢᱤᱫᱴᱟᱝ, ᱨᱮᱥᱱᱟᱞ ᱢᱟᱱᱮ ᱦᱩᱭᱩᱜ ᱠᱟᱱᱟ ᱡᱩᱠᱛᱤ, ᱨᱮᱥᱱᱟᱞ ᱫᱚ ᱡᱩᱠᱛᱤ ᱠᱚ ᱢᱮᱱᱟ ᱵᱟᱝᱞᱟ ᱢᱟᱱᱮ ᱫᱚ, ᱟᱨ ᱨᱮᱥᱱᱟᱞᱤᱥᱴ ᱢᱟᱱᱮ ᱡᱟᱦᱟᱸᱭ ᱡᱩᱠᱛᱤᱵᱟᱫᱤ, ᱡᱟᱦᱟᱸᱭ ᱩᱱᱤ ᱵᱮᱠᱛᱤ, ᱡᱮᱢᱚᱱ ᱥᱟᱭᱮᱱᱥ ᱢᱤᱫᱴᱟᱝ ᱤᱭᱟᱹ ᱠᱟᱱᱟ, ᱵᱤᱥᱚᱭ ᱠᱟᱱᱟ, ᱚᱱᱟ ᱫᱚ ᱡᱩᱫᱤ ᱵᱚᱱ ᱢᱮᱱᱟ ᱨᱮᱥᱱᱟᱞ, ᱟᱨ ᱚᱱᱠᱟᱜᱮ ᱥᱟᱭᱮᱱᱥ ᱨᱮᱱᱟᱜ ᱡᱟᱦᱟᱸᱭ ᱟᱞᱟᱫᱟ ᱟᱞᱟᱫᱟ ᱠᱮᱴᱟᱜᱚᱨᱤ ᱨᱮᱱ ᱥᱟᱭᱮᱱᱴᱤᱥᱴ ᱠᱚ ᱢᱮᱱᱟᱜ ᱠᱚᱣᱟ ᱥᱟᱵᱡᱮᱠᱴ ᱨᱮᱱ, ᱡᱮᱢᱚᱱ ᱚᱝᱠᱚ ᱨᱮᱱ ᱥᱮ ᱯᱷᱤᱡᱤᱠᱥ ᱨᱮᱱ ᱢᱚᱱᱮᱭ ᱵᱮᱱ, ᱯᱷᱤᱡᱤᱠᱥ ᱢᱤᱫᱴᱟᱝ ᱥᱟᱵᱡᱮᱠᱴ ᱠᱟᱱᱟ, ᱟᱨ ᱯᱷᱤᱡᱤᱠᱥᱤᱥᱴ ᱡᱟᱦᱟᱸᱭ ᱠᱚ ᱢᱮᱛᱟ ᱠᱚᱣᱟ, ᱩᱱᱠᱩ ᱫᱚᱠᱚ ᱢᱮᱛᱟ ᱠᱚᱣᱟ ᱤᱭᱟᱹ᱾ ᱛᱚ ᱱᱚᱣᱟ ᱫᱚ ᱚᱱᱠᱟ ᱟᱞᱟᱫᱟ ᱟᱞᱟᱫᱟ ᱫᱚ ᱵᱟᱝ ᱠᱟᱱᱟ᱾ ᱦᱮᱸ᱾ ᱠᱞᱤᱭᱟᱨ ᱠᱟᱱᱟ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ ᱱᱤᱛᱚᱜ ᱢᱟᱱᱮ ᱡᱟᱦᱟᱸ ᱵᱚᱱ ᱧᱮᱞ ᱧᱟᱢ ᱮᱫᱟ, ᱦᱮᱸ ᱥᱮ, ᱨᱮᱥᱱᱟᱞᱤᱥᱴ ᱡᱟᱦᱟᱸ ᱨᱮ ᱟᱵᱚᱨᱮᱱ ᱨᱚᱵᱤᱱ ᱜᱚᱝᱠᱮ ᱡᱟᱦᱟᱸᱭ ᱠᱚᱨᱟᱣᱮᱫ ᱛᱟᱵᱚᱱ, ᱦᱮᱸ ᱥᱮ, ᱛᱚ ᱩᱱᱤᱭᱟᱜ ᱥᱟᱶᱛᱮ ᱟᱵᱚ ᱡᱩᱫᱤ ᱵᱚᱱ ᱢᱮᱥᱟᱜᱼᱟ, ᱮᱸᱰᱮᱠᱷᱟᱱ ᱫᱚ ᱚᱱᱟ ᱫᱚ ᱵᱟᱝ ᱦᱩᱭᱩᱜᱼᱟ, ᱦᱮᱸ ᱥᱮ᱾ ᱩᱱᱤ ᱵᱷᱮᱜᱟᱨ ᱠᱟᱱᱟᱭ, ᱢᱟᱱᱮ ᱟᱵᱚ ᱵᱷᱮᱜᱟᱨ ᱜᱮᱭᱟ ᱵᱚᱱ, ᱦᱮᱸ ᱥᱮ᱾ ᱩᱱᱤ ᱫᱚ ᱢᱟᱱᱮ ᱨᱮᱥᱱᱟᱞᱤᱥᱴ ᱨᱮ ᱚᱱᱟ ᱠᱟᱹᱢᱤ ᱦᱚᱨᱟ ᱠᱚᱨᱟᱣ ᱮᱫᱟ, ᱦᱮᱸ ᱥᱮ᱾ ᱛᱚ ᱚᱱᱟ ᱦᱤᱥᱟᱹᱵ ᱛᱮ ᱡᱩᱫᱤ ᱵᱚᱱ ᱧᱮᱞᱟ, ᱩᱱᱤ ᱫᱚ ᱢᱟᱱᱮ ᱪᱮᱫ ᱠᱚ ᱠᱨᱤᱭᱮᱴ ᱮᱨᱤᱭᱟ ᱢᱮᱱᱟᱜ ᱛᱟᱭᱟ, ᱪᱮᱫ ᱠᱚ ᱠᱚᱨᱟᱣ ᱜᱟᱱᱚᱜ ᱛᱟᱭᱟ, ᱵᱟᱝ ᱜᱟᱱᱚᱜ ᱛᱟᱭᱟ, ᱦᱮᱸ ᱥᱮ, ᱚᱱᱟ ᱞᱟᱦᱟ ᱵᱩᱡᱽ ᱨᱮᱱᱟᱜ ᱠᱩᱨᱩᱢᱩᱴᱩ ᱞᱟᱜᱟᱣ ᱵᱚᱱᱟ ᱯᱩᱭᱞᱩ ᱛᱮ, ᱦᱮᱸ ᱥᱮ᱾ ᱛᱤᱱᱟᱹᱜ ᱥᱟᱱᱛᱟᱲ ᱥᱟᱶᱛᱟ ᱜᱚᱝᱠᱮ, ᱟᱹᱞᱤᱧ ᱞᱤᱧ ᱠᱞᱤᱭᱟᱨ ᱟᱵᱮᱱ ᱠᱟᱱᱟ᱾ ᱱᱚᱰᱮ ᱫᱚ ᱚᱠᱚᱭ ᱵᱮᱠᱛᱤ ᱥᱟᱞᱟᱜ ᱠᱟᱛᱷᱟ ᱫᱚ ᱵᱟᱝ ᱨᱟᱠᱟᱵᱼᱟ, ᱨᱮᱥᱱᱟᱞᱤᱥᱴ ᱫᱚ ᱯᱟᱨᱴᱤᱠᱩᱞᱟᱨ ᱫᱚ᱾ ᱩᱱᱤ ᱧᱮᱞ ᱠᱟᱛᱮ ᱜᱮ ᱨᱮᱥᱱᱟᱞᱤᱥᱴ ᱵᱮᱱ ᱤᱭᱟᱹ ᱜᱚᱴᱟᱭᱟ, ᱥᱮ ᱦᱟᱹᱱᱤ ᱧᱮᱞ ᱠᱟᱛᱮ ᱨᱮᱥᱱᱟᱞᱤᱥᱴ ᱵᱮᱱ ᱜᱚᱴᱟᱭᱟ, ᱱᱩᱭ ᱧᱮᱞ ᱠᱟᱛᱮ ᱨᱮᱥᱱᱟᱞᱤᱥᱴ ᱵᱮᱱ ᱜᱚᱴᱟ ᱠᱚᱣᱟ, ᱚᱱᱠᱟ ᱫᱚ ᱵᱟᱝ ᱠᱟᱱᱟ᱾ ᱨᱚᱵᱤᱱ ᱜᱚᱝᱠᱮ ᱫᱚ, ᱟᱪᱪᱷᱟ, ᱟᱹᱞᱤᱧ ᱞᱤᱧ ᱟᱹᱞᱤᱧ ᱪᱮᱫ ᱞᱤᱧ ᱞᱟᱹᱭ ᱦᱚᱪᱚᱭᱮᱫᱟ, ᱚᱱᱟ ᱵᱩᱡᱽ ᱨᱮᱱᱟᱜ ᱠᱩᱨᱩᱢᱩᱴᱩ ᱞᱮᱵᱮᱱ ᱞᱟᱦᱟ᱾ ᱱᱟᱥᱛᱤᱠ ᱟᱨ ᱟᱹᱞᱤᱧ ᱞᱤᱧ ᱵᱩᱡᱽ ᱠᱮᱫᱟ᱾ ᱟᱨᱮ ᱜᱚᱝᱠᱮ, ᱦᱟᱯᱮ, ᱦᱟᱯᱮ, ᱚᱱᱛᱮ ᱫᱚ ᱵᱟᱝ, ᱚᱱᱛᱮ ᱫᱚ ᱵᱟᱝ᱾ ᱱᱟᱥᱮᱱᱟᱜ ᱨᱮᱥᱱᱟᱞ ᱟᱨ ᱨᱮᱥᱱᱟᱞᱤᱥᱴ ᱜᱮ ᱠᱞᱤᱭᱟᱨ ᱞᱟᱦᱟ ᱞᱟᱹᱜᱤᱫ ᱵᱚᱱ᱾ ᱨᱮᱥᱱᱟᱞ ᱢᱟᱱᱮ ᱜᱚᱝᱠᱮ ᱡᱩᱠᱛᱤ ᱠᱟᱱᱟ᱾ ᱱᱚᱰᱮ ᱮᱠᱡᱟᱢᱯᱮᱞ ᱵᱟᱝᱵᱮᱱ ᱵᱩᱡᱽ ᱫᱟᱲᱮᱭᱟᱜ ᱠᱷᱟᱱ ᱫᱚ ᱵᱟᱝᱵᱮᱱ ᱵᱩᱡᱽ ᱫᱟᱲᱮᱭᱟᱜᱼᱟ, ᱴᱷᱤᱠ ᱜᱮᱭᱟ ᱜᱚᱝᱠᱮ? ᱢᱟᱱᱮ ᱟᱵᱚᱨᱮᱱ ᱡᱟᱦᱟᱸᱭ ᱨᱮᱥᱱᱟᱞᱤᱥᱴ ᱠᱟᱱᱟ, ᱡᱟᱦᱟᱸᱭ ᱟᱵᱚ ᱨᱚᱵᱤᱱ ᱜᱚᱝᱠᱮ, ᱩᱱᱠᱤᱱ ᱫᱚ ᱢᱟᱱᱮ ᱵᱚᱸᱜᱟ ᱵᱩᱨᱩ ᱵᱟᱝᱠᱤᱱ ᱯᱟᱹᱛᱭᱟᱹᱣ ᱠᱚᱣᱟ, ᱦᱮᱸ ᱥᱮ? ᱟᱨᱮ ᱨᱚᱵᱤᱱ ᱜᱚᱝᱠᱮ ᱥᱮᱫ ᱫᱚ ᱟᱞᱚᱵᱤᱱ ᱥᱮᱱᱚᱜᱼᱟ, ᱚᱱᱛᱮ ᱵᱮᱠᱛᱤ ᱥᱮᱫ ᱫᱚ ᱟᱞᱚᱵᱤᱱ ᱥᱮᱱᱚᱜᱼᱟ᱾ ᱢᱤᱫᱴᱮᱱ ᱠᱟᱛᱷᱟ ᱟᱸᱡᱚᱢ ᱞᱮᱵᱮᱱ ᱜᱚᱝᱠᱮ, ᱟᱵᱮᱱ ᱵᱮᱱ ᱞᱟᱹᱭ ᱦᱚᱪᱚᱭᱮᱫᱟ ᱱᱚᱣᱟ ᱠᱟᱛᱷᱟ ᱡᱮ ᱨᱮᱥᱱᱟᱞ ᱠᱚᱫᱚ ᱢᱟᱱᱮ ᱵᱚᱸᱜᱟ ᱵᱩᱨᱩ ᱦᱚᱸᱠᱚ ᱢᱟᱱᱟᱣ ᱫᱟᱲᱮᱭᱟᱜᱼᱟ, ᱫᱷᱚᱨᱚᱢ ᱠᱚᱨᱚᱢ ᱦᱚᱸᱠᱚ ᱢᱟᱱᱟᱣ ᱫᱟᱲᱮᱭᱟᱠᱚᱣᱟ, ᱦᱮᱸ ᱥᱮ, ᱨᱮᱥᱱᱟᱞᱤᱥᱴ ᱠᱚᱫᱚ᱾ ᱠᱤᱱᱛᱩ ᱨᱚᱵᱤᱱ ᱜᱚᱝᱠᱮ ᱡᱟᱦᱟᱸᱭ ᱢᱮᱱ ᱟᱠᱟᱫ, ᱞᱟᱹᱭ ᱫᱟᱭ ᱡᱮ ᱨᱮᱥᱱᱟᱞᱤᱥᱴ ᱠᱚᱫᱚ ᱠᱳᱱᱳ ᱫᱤᱱ ᱦᱚᱸ ᱫᱷᱚᱨᱚᱢ ᱠᱚᱨᱚᱢ ᱱᱤᱭᱚᱢ ᱱᱮᱢᱟᱪᱟᱨ ᱫᱚ ᱵᱟᱝ ᱠᱚ ᱢᱟᱱᱟᱣ ᱫᱟᱲᱮᱭᱟᱜᱼᱟ, ᱵᱚᱸᱜᱟ ᱵᱩᱨᱩ ᱫᱚ ᱵᱟᱝ ᱠᱚ ᱯᱟᱹᱛᱭᱟᱹᱣ ᱠᱚᱣᱟ, ᱦᱮᱸ ᱥᱮ? ᱟᱸᱫᱷᱟ ᱯᱟᱹᱛᱭᱟᱹᱣ ᱥᱟᱦᱟᱭᱟᱠᱚ᱾ ᱠᱞᱤᱭᱟᱨ ᱠᱟᱱᱟ ᱛᱚ ᱜᱚᱝᱠᱮ? ᱜᱚᱝᱠᱮ, ᱟᱹᱞᱤᱧ ᱚᱱᱟ ᱡᱤᱱᱤᱥ ᱞᱤᱧ ᱠᱞᱤᱭᱟᱨ ᱟᱵᱮᱱ ᱠᱟᱱᱟ, ᱴᱷᱤᱠ ᱜᱮᱭᱟ? ᱢᱤᱫᱴᱮᱱ ᱦᱩᱰᱤᱧ ᱢᱟᱪᱷᱟ ᱮᱠᱡᱟᱢᱯᱮᱞ ᱛᱮ ᱥᱟᱵ ᱵᱮᱱ᱾ ᱥᱚᱧᱡᱚᱭ, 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 ᱟᱢ ᱵᱩᱫᱽᱫᱷᱚᱣᱟᱜ ᱮᱠᱡᱟᱢᱯᱮᱞ ᱮᱢᱟᱭ ᱢᱮᱥᱮ, ᱛᱟᱦᱞᱮ ᱠᱞᱤᱭᱟᱨᱚᱜᱼᱟ᱾ ᱥᱚᱧᱡᱚᱭ, ᱟᱢ ᱵᱩᱫᱽᱫᱷᱚᱣᱟᱜ ᱮᱠᱡᱟᱢᱯᱮᱞ ᱮᱢᱟᱭ ᱢᱮ, ᱛᱟᱦᱞᱮ ᱠᱞᱤᱭᱟᱨᱚᱜᱼᱟ᱾ ᱦᱳᱭ᱾ ᱜᱚᱝᱠᱮ, ᱨᱮᱥᱱᱟᱞᱤᱥᱴ, ᱟᱹᱞᱤᱧ ᱱᱟᱥᱮ ᱨᱚᱲ ᱦᱚᱪᱚ ᱞᱤᱧ ᱵᱮᱱ, ᱟᱹᱞᱤᱧ ᱯᱩᱨᱟᱹ ᱞᱤᱧ ᱠᱞᱤᱭᱟᱨ ᱠᱟᱜ ᱠᱟᱱᱟ, ᱟᱨ ᱵᱷᱟᱜᱮ ᱴᱷᱤᱠ ᱱᱟᱥᱮᱱᱟᱜ ᱵᱩᱡᱷᱟᱹᱣ, ᱢᱟᱱᱮ ᱟᱹᱞᱤᱧ ᱪᱮᱫ ᱞᱤᱧ ᱢᱮᱱ ᱦᱚᱪᱚᱭᱮᱫᱟ, ᱦᱳᱭ᱾ ᱨᱚᱵᱤᱱ ᱜᱚᱝᱠᱮ ᱢᱤᱫᱴᱮᱱ ᱥᱚᱝᱜᱚᱴᱷᱚᱱ ᱥᱟᱶ ᱮ ᱠᱟᱹᱢᱤᱭᱮᱫᱟ᱾ ᱮᱵᱟᱨ ᱨᱚᱵᱤᱱ ᱜᱚᱝᱠᱮ ᱡᱟᱦᱟᱸ ᱥᱚᱝᱜᱚᱴᱷᱚᱱ ᱮ ᱠᱟᱹᱢᱤᱭᱮᱫᱟ, ᱚᱱᱟ ᱥᱚᱝᱜᱚᱴᱷᱚᱱ ᱨᱮ ᱡᱚᱛᱚ ᱦᱚᱲ ᱵᱟᱝ ᱠᱚ ᱠᱟᱹᱢᱤᱭᱮᱫᱟ᱾ ᱟᱨ ᱡᱚᱛᱚ ᱦᱚᱲᱟᱜ ᱟᱞᱟᱫᱟ ᱟᱞᱟᱫᱟ ᱦᱚᱭᱛᱳ ᱤᱱᱰᱤᱵᱷᱤᱡᱩᱣᱟᱞᱤ ᱠᱚ ᱠᱟᱹᱢᱤᱭᱮᱫᱟ᱾ ᱮᱵᱟᱨ ᱨᱚᱵᱤᱱ ᱜᱚᱝᱠᱮ ᱡᱟᱦᱟᱸ ᱥᱚᱝᱜᱚᱴᱷᱚᱱ ᱥᱟᱶ ᱡᱚᱲᱟᱣ ᱢᱮᱱᱟᱭᱟ, ᱚᱱᱟ ᱥᱚᱝᱜᱚᱴᱷᱚᱱ ᱨᱮᱱᱟᱜ ᱯᱨᱳᱴᱳᱠᱚᱞ ᱠᱤ ᱡᱚᱛᱚ ᱡᱟᱭᱜᱟ ᱨᱮ ᱞᱟᱹᱜᱩᱜᱼᱟ? ᱡᱚᱛᱚ ᱡᱟᱭᱜᱟ ᱨᱮ ᱵᱟᱝ ᱞᱟᱹᱜᱩᱜᱼᱟ᱾ ᱛᱚ ᱵᱮᱠᱛᱤ ᱵᱤᱥᱮᱥ ᱧᱮᱞ ᱠᱟᱛᱮ ᱨᱮᱥᱚᱱᱟᱞᱤᱥᱴ ᱠᱚᱫᱚ ᱟᱞᱚ ᱵᱚᱱ ᱛᱩᱞᱟᱹ ᱡᱚᱠᱷᱟ ᱠᱚᱢᱟ, ᱴᱷᱤᱠ ᱜᱮᱭᱟ᱾ ᱫᱤᱛᱤᱭᱚᱛᱚ ᱦᱩᱭᱩᱜ ᱠᱟᱱᱟ, ᱟᱵᱚ ᱡᱩᱫᱤ ᱵᱚᱱ ᱧᱮᱞ ᱠᱚᱣᱟ ᱡᱮ ᱜᱳᱛᱚᱢ ᱵᱩᱫᱽᱫᱷᱚ, ᱡᱮᱢᱚᱱ ᱜᱳᱛᱚᱢ ᱵᱩᱫᱽᱫᱷᱚ ᱟᱹᱰᱤ ᱢᱟᱨᱟᱝ ᱨᱮᱥᱚᱱᱟᱞ, ᱡᱩᱠᱛᱤ ᱢᱟᱱᱟᱣᱟ, ᱡᱩᱠᱛᱤ, ᱩᱱᱤᱜᱮ ᱨᱮᱥᱚᱱᱟᱞᱤᱥᱴ᱾ ᱡᱮᱢᱚᱱ ᱟᱵᱮᱱ ᱴᱷᱮᱱ ᱢᱤᱫᱴᱮᱱ ᱠᱳᱱᱳ ᱡᱤᱱᱤᱥ ᱢᱮᱱᱟᱜᱼᱟ, ᱡᱮᱢᱚᱱ ᱟᱵᱮᱱ ᱴᱷᱮᱱ ᱳᱭ ᱢᱤᱫᱴᱮᱱ ᱡᱟᱦᱟᱸ ᱯᱷᱳᱱ ᱪᱟᱹᱞᱩᱜ ᱠᱟᱱᱟ, ᱱᱚᱣᱟ ᱡᱟᱦᱟᱸ ᱛᱮᱵᱮᱱ ᱥᱴᱨᱤᱢ ᱮᱫᱟ, ᱦᱚᱭᱛᱳ ᱱᱚᱣᱟ ᱥᱴᱨᱤᱢ ᱦᱚᱴᱟᱛ ᱠᱚᱨᱮ ᱜᱮᱫ ᱜᱚᱫ ᱮᱱᱟ, ᱴᱷᱤᱠ ᱜᱮᱭᱟ, ᱦᱚᱴᱟᱛ ᱠᱚᱨᱮ ᱱᱚᱣᱟ ᱥᱴᱨᱤᱢ ᱜᱮᱫ ᱜᱚᱫ ᱮᱱᱟ᱾ ᱮᱵᱟᱨ ᱟᱵᱮᱱ ᱡᱩᱫᱤ ᱱᱚᱣᱟ ᱵᱮᱱ ᱛᱩᱞᱟᱹ ᱡᱚᱠᱷᱟᱣᱟ, ᱤᱥ, ᱱᱚᱣᱟ ᱥᱴᱨᱤᱢ ᱫᱚ ᱪᱤᱠᱟᱛᱮ ᱜᱮᱫ ᱮᱱᱟ, ᱱᱤᱥᱪᱚᱭ ᱱᱚᱣᱟ ᱨᱮᱱᱟᱜ ᱠᱳᱱᱳ ᱵᱷᱤᱛᱤᱨ ᱨᱮᱱᱟᱜ ᱯᱷᱟᱝᱥᱚᱱ ᱵᱟᱹᱲᱤᱡ ᱜᱮᱭᱟ, ᱥᱮ ᱡᱟᱦᱟᱱᱟᱜ ᱱᱚᱣᱟ ᱤᱭᱟᱹ ᱜᱮᱭᱟ, ᱤᱱᱴᱟᱨᱱᱮᱴ ᱠᱟᱱᱮᱠᱥᱚᱱ ᱨᱮᱱᱟᱜ ᱯᱨᱚᱵᱞᱮᱢ ᱜᱮᱭᱟ, ᱴᱷᱤᱠ ᱜᱮᱭᱟ᱾ ᱛᱚ ᱱᱚᱣᱟ ᱦᱩᱭᱩᱜ ᱠᱟᱱᱟ ᱢᱤᱫᱴᱟᱝ ᱨᱮᱥᱱᱟᱞ ᱩᱭᱦᱟᱹᱨ, ᱱᱚᱣᱟ ᱫᱚᱠᱚ ᱢᱮᱱᱟ ᱨᱮᱥᱱᱟᱞ ᱩᱭᱦᱟᱹᱨ᱾ ᱟᱨ ᱟᱵᱮᱱ ᱡᱩᱫᱤ ᱱᱚᱝᱠᱟ ᱵᱮᱱ ᱩᱭᱦᱟᱹᱨ ᱫᱟᱲᱮᱭᱟᱜ ᱠᱟᱱᱟ, ᱛᱟᱦᱞᱮ ᱟᱵᱮᱱ ᱫᱚ ᱢᱤᱫ ᱨᱮᱥᱱᱟᱞᱤᱥᱴ᱾ ᱮᱵᱟᱨ ᱟᱵᱮᱱ ᱡᱩᱫᱤ ᱱᱚᱣᱟ ᱵᱮᱱ ᱢᱮᱱᱟ ᱡᱮ ᱱᱚᱣᱟ ᱫᱚ ᱛᱟᱦᱞᱮ ᱯᱚᱴ ᱠᱚᱨᱮ ᱡᱟᱦᱟᱸᱭ ᱵᱟᱝ ᱮᱴᱟᱜ ᱦᱩᱫᱤᱥ ᱦᱮᱡ ᱜᱚᱫ ᱮᱱᱟ, ᱠᱳᱱᱳ ᱤᱭᱟᱹ ᱢᱟᱱᱮ ᱡᱩᱠᱛᱤ ᱥᱮᱫ ᱫᱚ ᱵᱟᱵᱮᱱ ᱥᱮᱱ ᱮᱱᱟ, ᱟᱵᱮᱱᱟᱜ ᱢᱤᱫᱴᱮᱱ ᱠᱩᱥᱤ ᱨᱟᱹᱥᱠᱟᱹ ᱞᱮᱠᱟ ᱵᱮᱱ ᱵᱩᱡᱷᱟᱹᱣ ᱜᱚᱫ ᱠᱮᱫᱟ᱾ ᱚᱱᱛᱮ ᱫᱚ ᱵᱟᱝ, ᱨᱮᱥᱱᱟᱞ ᱟᱨ ᱨᱮᱥᱱᱟᱞᱤᱥᱴ ᱫᱚ ᱱᱚᱣᱟ ᱠᱟᱱᱟ᱾ ᱮᱵᱟᱨ ᱱᱚᱣᱟ ᱵᱷᱤᱛᱤᱨ ᱨᱮ ᱮᱵᱟᱨ ᱦᱚᱲᱟᱜ ᱵᱮᱠᱛᱤ ᱵᱤᱥᱮᱥ ᱛᱮ ᱦᱚᱲᱟᱜ ᱰᱤᱯᱷᱟᱨᱮᱱᱥ ᱢᱮᱱᱟᱜᱼᱟ᱾ ᱦᱮᱸ, ᱚᱱᱟ ᱫᱚ ᱵᱮᱠᱛᱤ ᱧᱮᱞ ᱠᱟᱛᱮ ᱫᱚ ᱨᱮᱥᱱᱟᱞᱤᱥᱴ ᱫᱚ ᱟᱞᱚᱵᱮᱱ, ᱮᱴᱟᱜ ᱡᱟᱦᱟᱸ ᱛᱤᱱᱟᱹᱜ ᱯᱩᱨᱟᱹ ᱨᱮᱥᱱᱟᱞᱤᱥᱴ ᱫᱩᱱᱤᱭᱟᱹ ᱫᱚ ᱢᱤᱫᱴᱟᱝ ᱵᱮᱠᱛᱤ ᱵᱤᱥᱮᱥ ᱫᱚ ᱵᱟᱝ ᱠᱮᱱᱫᱨᱚᱣᱟ, ᱢᱤᱫᱴᱟᱝ ᱦᱩᱰᱤᱧ ᱢᱟᱪᱷᱟ ᱥᱟᱨᱴᱤᱯᱷᱤᱠᱮᱴ ᱥᱟᱶ ᱫᱚ ᱵᱟᱝ ᱡᱚᱯᱲᱟᱜᱼᱟ᱾ ᱚᱱᱮ ᱛᱚ ᱡᱮᱢᱚᱱ ᱱᱤᱛᱚᱜ ᱵᱟᱦᱟᱫᱩᱨ ᱜᱚᱝᱠᱮ ᱢᱮᱱ ᱠᱮᱫᱟ, ᱟᱹᱠᱤᱱ ᱦᱚᱸ ᱨᱮᱥᱱᱟᱞᱤᱥᱴ ᱠᱟᱱᱟ ᱠᱤᱱ᱾ ᱪᱮᱫᱟᱜ ᱨᱮᱥᱱᱟᱞᱤᱥᱴ, ᱵᱟᱦᱟᱫᱩᱨ ᱜᱚᱝᱠᱮ ᱨᱮᱥᱱᱟᱞᱤᱥᱴ ᱠᱟᱱᱟ ᱠᱤᱱ, ᱛᱟ ᱵᱚᱞᱮ ᱵᱟᱦᱟᱫᱩᱨ ᱜᱚᱝᱠᱮ ᱠᱤ ᱟᱞᱟᱫᱟ ᱚᱱᱠᱟᱱ ᱥᱟᱨᱴᱤᱯᱷᱤᱠᱮᱴ ᱢᱮᱱᱟᱜ ᱛᱟᱭᱟ? ᱵᱟᱹᱱᱩᱜ ᱛᱟᱭᱟ᱾ ᱢᱟᱭᱠᱮᱞ ᱜᱚᱝᱠᱮ ᱨᱮᱥᱱᱟᱞᱤᱥᱴ ᱠᱟᱱᱟ, ᱡᱮᱦᱮᱛᱩ ᱢᱟᱭᱠᱮᱞ ᱜᱚᱝᱠᱮ ᱟᱞᱟᱫᱟ ᱥᱟᱨᱴᱤᱯᱷᱤᱠᱮᱴ ᱢᱮᱱᱟᱜ ᱛᱟᱭᱟ? ᱵᱟᱹᱱᱩᱜ ᱛᱟᱭᱟ᱾ ᱠᱞᱤᱭᱟᱨ ᱠᱟᱱᱟ ᱜᱚᱝᱠᱮ, ᱟᱫᱚ ᱡᱚᱛᱚ ᱜᱮ ᱫᱟᱢ ᱵᱟᱝ ᱦᱩᱭᱩᱜᱼᱟ, ᱡᱟ ᱚᱱᱟ ᱢᱮᱱ ᱦᱚᱪᱚ ᱠᱮᱫᱟ ᱜᱚᱝᱠᱮ᱾ ᱟᱪᱪᱷᱟ, ᱥᱟᱱᱛᱟᱲ ᱥᱟᱶᱛᱟ ᱜᱚᱝᱠᱮ, ᱱᱚᱰᱮ ᱟᱹᱵᱤᱱᱟᱜ ᱡᱟᱦᱟᱸ ᱛᱟᱵᱤᱱ ᱠᱩᱠᱞᱤ ᱨᱮᱱᱟᱜ ᱟᱨᱦᱚᱸ ᱞᱤᱧ ᱠᱞᱤᱭᱟᱨ ᱧᱚᱜ ᱠᱟᱜ ᱠᱟᱱᱟ᱾ ᱱᱟᱥᱛᱤᱠ ᱠᱟᱛᱷᱟ ᱵᱤᱱ ᱨᱟᱠᱟᱵ ᱠᱮᱜᱼᱟ, ᱱᱚᱣᱟ ᱨᱮᱜᱮ ᱱᱩᱠᱤᱱ ᱥᱚᱧᱡᱚᱭ ᱜᱚᱝᱠᱮ ᱛᱟᱹᱠᱤᱱᱟᱜ ᱛᱮᱞᱟ ᱨᱮᱱᱟᱜ ᱦᱚᱸ ᱚᱸᱰᱮ ᱜᱮ ᱢᱮᱱᱟᱜᱼᱟ, ᱱᱚᱣᱟ ᱟᱨᱦᱚᱸ ᱵᱤᱱ ᱠᱞᱤᱭᱟᱨᱚᱜᱼᱟ᱾ ᱱᱟᱥᱛᱤᱠ ᱫᱚᱠᱚ ᱢᱮᱛᱟ ᱠᱚᱣᱟ ᱟᱛᱷᱤᱥᱴ᱾ ᱥᱚᱧᱡᱚᱭ ᱜᱚᱝᱠᱮ ᱟᱭᱟᱜ ᱛᱮᱞᱟ ᱫᱚᱠᱚ ᱢᱮᱛᱟ ᱠᱚᱣᱟ, ᱵᱟᱝ, ᱟᱹᱞᱤᱧᱟᱜ ᱟᱸᱡᱚᱢ ᱤᱧ ᱫᱚ ᱰᱟᱭᱨᱮᱠᱴᱚᱨ ᱠᱟᱹᱱᱟᱹᱧ, ᱨᱟᱭᱴᱟᱨ ᱠᱟᱹᱱᱟᱹᱧ, ᱞᱮᱨᱤᱥ ᱠᱟᱹᱱᱟᱹᱧ, ᱴᱷᱤᱠ ᱜᱮᱭᱟ? ᱛᱚ ᱚᱱᱟ ᱠᱚᱨᱮᱱᱟᱜ ᱥᱟᱨᱴᱤᱯᱷᱤᱠᱮᱴ ᱤᱧ ᱧᱟᱢ ᱟᱠᱟᱫᱟ, ᱞᱟᱹᱭ ᱫᱟ? ᱥᱳᱥᱟᱞ ᱢᱤᱰᱤᱭᱟ ᱨᱮ ᱞᱤᱨᱤᱠᱥ ᱦᱚᱸ ᱟᱵᱚ ᱴᱚᱯᱤᱠ ᱠᱷᱚᱱ ᱟᱞᱚᱵᱚᱱ ᱪᱟᱞᱟᱜ ᱢᱟ᱾ ᱚᱱᱟ ᱫᱚ ᱟᱹᱞᱤᱧ ᱫᱚ ᱵᱟᱹᱞᱤᱧ ᱞᱟᱹᱭ ᱫᱟ, ᱚᱱᱟ ᱫᱚ ᱥᱟᱱᱛᱟᱲ ᱥᱟᱶᱛᱟ ᱜᱚᱢᱠᱮ ᱢᱮᱱ ᱮᱫᱟ᱾ ᱟᱵᱮᱱᱟᱜ ᱠᱟᱛᱷᱟ ᱜᱮᱞᱤᱧ ᱞᱟᱹᱭ ᱠᱮᱫᱟ, ᱟᱵᱮᱱᱟᱜ ᱠᱟᱛᱷᱟ ᱜᱮ᱾ ᱦᱟᱨᱮᱠ ᱵᱷᱤᱰᱤᱭᱳ ᱨᱮ ᱨᱚᱲ ᱠᱟᱱᱟ, ᱴᱚᱯᱤᱠ ᱨᱮᱱᱟᱜ ᱠᱟᱛᱷᱟ ᱵᱚᱱ ᱠᱟᱛᱷᱟᱜ ᱢᱟ, ᱴᱚᱯᱤᱠ ᱠᱷᱚᱱ ᱟᱞᱚᱵᱚᱱ ᱥᱟᱦᱟᱜ ᱢᱟ᱾ ᱱᱚᱰᱮ ᱱᱟᱜ ᱞᱤᱧ ᱞᱟᱹᱭ ᱟᱵᱤᱱ ᱠᱟᱱᱟ, ᱟᱹᱵᱤᱱ ᱥᱟᱱᱛᱟᱲ ᱥᱟᱶᱛᱟ ᱜᱚᱢᱠᱮ, ᱱᱟᱥᱛᱤᱠ ᱫᱚᱠᱚ ᱢᱮᱛᱟ ᱠᱚᱣᱟ ᱮᱛᱷᱤᱥᱴ᱾ ᱱᱚᱣᱟ ᱨᱮᱱᱟᱜ ᱢᱟᱱᱮ ᱫᱚ ᱦᱩᱭᱩᱜ ᱠᱟᱱᱟ ᱵᱷᱚᱠᱛᱤ ᱡᱟᱦᱟᱸᱭ ᱤᱥᱥᱚᱨ, ᱯᱚᱨᱞᱳᱠ, ᱯᱩᱱᱚᱨᱡᱚᱱᱢ ᱭᱟ ᱵᱮᱫᱚ ᱠᱤ ᱯᱨᱚᱢᱟᱱᱚᱛᱟ ᱠᱚ ᱵᱤᱥᱣᱟᱥ ᱱᱟᱦᱤ ᱠᱟᱨᱛᱟ ᱦᱟᱭ᱾ ᱱᱟᱥᱛᱤᱠ ᱤᱥᱥᱚᱨ ᱠᱮ ᱚᱥᱛᱤᱛᱛᱚ ᱠᱚ ᱱᱟᱠᱟᱨᱛᱟ ᱦᱟᱭ, ᱩᱥᱮ ᱱᱟᱦᱤ ᱢᱟᱱᱛᱮ ᱦᱟᱭ᱾ ᱵᱷᱟᱨᱚᱛᱤᱭᱚ ᱫᱚᱨᱥᱚᱱ ᱢᱮ ᱡᱚ ᱵᱮᱫᱚ ᱠᱚ ᱯᱚᱨᱚᱢ ᱯᱨᱚᱢᱟᱱ ᱱᱟᱦᱤ ᱢᱟᱱᱛᱮ, ᱣᱮ ᱵᱷᱤ ᱱᱟᱥᱛᱤᱠ ᱠᱟᱦᱞᱟᱛᱮ ᱦᱟᱭ᱾ ᱡᱮᱭᱥᱮ ᱵᱮᱫᱚ ᱚᱠᱚᱭ ᱠᱚ ᱵᱟᱠᱚ ᱢᱟᱱᱟᱣᱟ? ᱡᱮᱭᱥᱮ ᱡᱮᱱ, ᱵᱳᱫᱷ ᱭᱟ ᱪᱟᱣᱟᱨᱠ, ᱱᱩᱠᱩ ᱫᱚ ᱵᱮᱫ ᱠᱚ ᱵᱟᱠᱚ ᱢᱟᱱᱟᱣᱟ᱾ ᱥᱟᱱᱛᱟᱲ ᱦᱚᱸ ᱵᱮᱫ ᱯᱩᱨᱟᱱ ᱠᱚ ᱵᱟᱠᱚ ᱢᱟᱱᱟᱣᱟ᱾ ᱱᱩᱠᱩ ᱱᱚᱣᱟ ᱥᱟᱱᱛᱟᱲ ᱫᱚ ᱱᱟ ᱠᱚ ᱦᱤᱱᱫᱩ ᱠᱟᱱᱟ, ᱱᱟ ᱠᱚ ᱢᱩᱥᱞᱤᱢ ᱠᱟᱱᱟ, ᱪᱮ ᱠᱚ ᱡᱮᱱ ᱠᱟᱱᱟ, ᱪᱮ ᱠᱚ ᱵᱳᱫᱷ ᱠᱟᱱᱟ᱾ ᱥᱟᱱᱛᱟᱲ ᱫᱚᱠᱚ ᱥᱟᱱᱛᱟᱲ ᱠᱟᱱᱟ, ᱟᱹᱫᱤᱵᱟᱹᱥᱤ ᱠᱟᱱᱟ ᱠᱚ ᱱᱩᱠᱩ᱾ ᱱᱚᱣᱟ ᱜᱮ ᱱᱟᱜ ᱢᱮᱱ ᱠᱟᱛᱷᱟ᱾ ᱛᱚ ᱱᱚᱣᱟ ᱦᱤᱥᱟᱹᱵ ᱛᱮ ᱡᱩᱫᱤ ᱵᱚᱱ ᱢᱮᱱ ᱞᱮᱠᱷᱟᱡ ᱫᱚ ᱱᱟᱥᱛᱤᱠ ᱠᱟᱱᱟ ᱠᱚ ᱥᱟᱱᱛᱟᱲ ᱫᱚ᱾ ᱤᱥᱥᱚᱨ ᱠᱚ, ᱱᱚᱣᱟ ᱰᱮᱯᱷᱤᱱᱮᱥᱚᱱ ᱛᱮᱵᱚᱱ ᱢᱮᱱ ᱞᱮᱠᱷᱟᱡ ᱫᱚ ᱩᱱᱠᱩ ᱫᱚ ᱤᱥᱥᱚᱨ ᱫᱚ ᱵᱟᱠᱚ ᱢᱟᱱᱟᱣ ᱠᱚᱣᱟ᱾ ᱮᱱᱠᱷᱟᱱ ᱱᱤᱛᱚᱜ ᱡᱟᱦᱟᱸᱭ ᱠᱚᱱᱵᱷᱟᱨᱴᱮᱰ ᱠᱟᱱᱟ ᱠᱚ, ᱡᱟᱦᱟᱸᱭ ᱤᱥᱥᱚᱨ ᱞᱮᱠᱟ ᱠᱟᱛᱮ ᱵᱚᱸᱜᱟ ᱵᱩᱨᱩ ᱠᱟᱛᱮ ᱟᱸᱫᱷᱟ ᱯᱟᱹᱛᱭᱟᱹᱣ ᱨᱮᱠᱚ ᱪᱟᱞᱟᱣ ᱟᱠᱟᱱᱟ, ᱩᱱᱠᱩ ᱠᱟᱱᱟ ᱠᱚ ᱟᱵᱚ ᱥᱟᱱᱛᱟᱲ ᱫᱚ ᱡᱟᱦᱟᱸᱭ ᱠᱟᱱᱟ ᱠᱚ ᱥᱟᱹᱨᱤ ᱥᱟᱱᱛᱟᱲ, ᱢᱟᱱᱮ ᱡᱟᱦᱟᱸᱭ ᱯᱨᱚᱠᱨᱤᱛᱤ ᱨᱤᱭᱮᱞ ᱥᱟᱱᱛᱟᱲ, ᱩᱱᱠᱩ ᱫᱚ ᱱᱟᱥᱛᱤᱠ ᱠᱟᱱᱟ ᱠᱚ, ᱱᱟ ᱤᱥᱥᱚᱨ ᱱᱟ ᱯᱚᱨᱞᱳᱠ ᱱᱚᱣᱟ ᱨᱮ ᱵᱟᱠᱚ ᱯᱟᱹᱛᱭᱟᱹᱣᱟᱜᱼᱟ᱾ ᱚᱱᱟ ᱞᱟᱹᱜᱤᱫ ᱛᱮ ᱟᱵᱚᱭᱤᱡ ᱫᱚ ᱵᱚᱸᱜᱟ ᱢᱮᱱᱟᱭᱟ, ᱢᱤᱫᱴᱤᱡ ᱜᱮ ᱢᱮᱱᱟᱭᱟ, ᱪᱟᱸᱫᱚ ᱵᱚᱸᱜᱟ᱾ ᱪᱟᱸᱫᱚ ᱵᱚᱸᱜᱟ ᱪᱷᱟᱰᱟ ᱮᱴᱟᱜ ᱠᱚᱫᱚ ᱪᱤᱞᱤ ᱦᱚᱸ ᱵᱚᱸᱜᱟ ᱵᱟᱹᱱᱩᱜ ᱠᱚᱣᱟ᱾ ᱟᱵᱚ ᱫᱚ ᱯᱨᱟᱠᱨᱤᱛᱤᱠ ᱨᱮᱱᱟᱜ ᱟᱹᱨᱤᱪᱟᱹᱞᱤ, ᱯᱨᱟᱠᱨᱤᱛᱤᱠ ᱨᱮᱱᱟᱜ ᱱᱤᱭᱚᱢ, ᱯᱨᱟᱠᱨᱤᱛᱤᱠ ᱜᱮᱵᱚᱱ ᱵᱚᱸᱜᱟᱭᱮᱫᱼᱟ᱾ ᱚᱱᱟ ᱞᱟᱹᱜᱤᱫ ᱮᱴᱟᱜ ᱠᱚᱣᱟᱜ ᱮᱠᱡᱟᱢᱯᱚᱞ ᱠᱟᱛᱮ, ᱵᱮᱫᱚ ᱯᱩᱨᱟᱬᱚ ᱠᱟᱛᱮ ᱱᱟᱥᱛᱤᱠ ᱦᱚᱸ ᱥᱟᱱᱛᱟᱲ ᱫᱚ ᱵᱟᱝ, ᱪᱮ ᱟᱸᱫᱷᱟ ᱯᱟᱹᱛᱭᱟᱹᱣ ᱦᱚᱸ ᱵᱟᱝ᱾ ᱟᱵᱚ ᱫᱚ ᱪᱟᱸᱫᱚ ᱢᱟᱱᱮ ᱫᱚ ᱢᱤᱫᱴᱤᱡ ᱜᱮ᱾ ᱱᱤᱛᱚᱜ ᱡᱩᱫᱤ ᱪᱟᱸᱫᱚ ᱡᱩᱫᱤ ᱟᱡ ᱡᱩᱫᱤ ᱤᱥᱥᱚᱨ ᱞᱮᱠᱟᱭ ᱢᱟᱱᱟᱣᱮᱭᱟ, ᱮᱱᱠᱷᱟᱱ ᱩᱱᱤ ᱫᱚ ᱠᱚᱱᱵᱷᱟᱨᱴᱮᱰ ᱥᱟᱱᱛᱟᱲ ᱠᱟᱱᱟᱭ᱾ ᱱᱤᱛᱚᱜ ᱡᱟᱦᱟᱸ ᱞᱮᱠᱟ ᱟᱸᱫᱷᱟ ᱯᱟᱹᱛᱭᱟᱹᱣ ᱨᱮ ᱡᱟᱦᱟᱸᱭ ᱠᱚ ᱪᱟᱞᱟᱣ ᱠᱟᱱᱟ ᱥᱟᱱᱛᱟᱲ ᱥᱟᱶᱛᱟ ᱨᱮ, ᱩᱱᱠᱩ ᱡᱚᱛᱚ ᱠᱚᱱᱵᱷᱟᱨᱴᱮᱰ ᱥᱟᱱᱛᱟᱲ ᱠᱟᱱᱟ ᱠᱚ, ᱪᱟᱦᱮ ᱩᱱᱠᱩ 99% ᱠᱚ ᱦᱩᱭᱩᱜ ᱢᱟ᱾ ᱱᱤᱛᱚᱜ ᱵᱤᱱ ᱵᱩᱡᱷᱟᱹᱣ ᱮᱱᱟ? ᱛᱚ ᱢᱤᱫᱴᱤᱡ ᱠᱟᱛᱷᱟ ᱦᱩᱭᱩᱜ ᱠᱟᱱᱟ, ᱵᱚᱸᱜᱟ ᱵᱩᱨᱩᱭᱮᱫᱼᱟ ᱵᱤᱱ ᱢᱟᱱᱮ ᱫᱚ ᱟᱹᱵᱤᱱ ᱵᱚᱸᱜᱟ ᱵᱩᱨᱩ ᱵᱷᱤᱱᱟᱹ ᱡᱤᱱᱤᱥ ᱠᱟᱱᱟ, ᱟᱨ ᱟᱸᱫᱷᱟ ᱯᱟᱹᱛᱭᱟᱹᱣ ᱵᱤᱱᱟᱹ ᱡᱤᱱᱤᱥ ᱠᱟᱱᱟ, ᱱᱚᱣᱟ ᱨᱮᱱᱟᱜ ᱰᱤᱴᱮᱞ ᱵᱟᱲᱟᱭ ᱠᱟᱜ ᱢᱟ᱾ ᱱᱤᱛᱚᱜ ᱡᱩᱫᱤ ᱟᱹᱵᱤᱱ ᱚᱡᱷᱟ ᱥᱚᱠᱷᱟ ᱰᱟᱹᱱ ᱞᱟᱹᱜᱤᱫ ᱛᱮᱵᱤᱱ ᱢᱟᱹᱱᱥᱤᱠᱮᱜᱼᱟ ᱵᱤᱱ, ᱪᱮ ᱟᱹᱵᱤᱱ ᱨᱩᱣᱟᱹ ᱵᱮᱥᱚᱜ ᱞᱟᱹᱜᱤᱫ ᱵᱤᱱ ᱵᱚᱸᱜᱟ ᱵᱩᱨᱩᱭᱮᱜᱼᱟ, ᱮᱱᱠᱷᱟᱡ ᱫᱚ ᱟᱹᱵᱤᱱ ᱫᱚ ᱱᱚᱣᱟ ᱟᱸᱫᱷᱟ ᱯᱟᱹᱛᱭᱟᱹᱣ ᱠᱟᱱᱟ ᱵᱤᱱ᱾ ᱟᱨ ᱟᱹᱵᱤᱱᱟᱜ ᱡᱩᱫᱤ ᱨᱟᱭᱨᱤᱛ ᱟᱹᱨᱤᱪᱟᱹᱞᱤ ᱟᱵᱚᱣᱟᱜ ᱡᱟᱦᱟᱸ ᱞᱮᱠᱟ ᱥᱟᱶᱛᱟ ᱨᱮᱱᱟᱜ ᱵᱚᱸᱜᱟ ᱵᱩᱨᱩ ᱢᱮᱱᱟᱜᱼᱟ, ᱪᱟᱸᱫᱚ ᱯᱤᱪᱷᱤ ᱵᱚᱸᱜᱟ ᱵᱩᱨᱩ, ᱢᱟᱱᱮ ᱡᱟᱦᱟᱸ ᱞᱮᱠᱟ ᱯᱨᱚᱠᱨᱤᱛᱤ ᱵᱚᱫᱚᱞᱚᱜ ᱠᱟᱱᱟ, ᱚᱱᱠᱟ ᱜᱮ ᱵᱚᱸᱜᱟ ᱵᱩᱨᱩ ᱨᱮᱱᱟᱜ ᱥᱮᱨᱣᱟ ᱢᱮᱱᱟᱜᱼᱟ᱾ ᱥᱮᱨᱣᱟ ᱞᱮᱠᱟᱛᱮ ᱟᱵᱚᱣᱟᱜ ᱫᱚ ᱵᱚᱸᱜᱟ ᱵᱩᱨᱩ ᱠᱟᱱᱟ, ᱱᱟ ᱠᱤ ᱫᱚᱨᱥᱚᱱ ᱪᱮ ᱚᱠᱚᱭ ᱵᱩᱫᱽᱫᱷ ᱜᱮᱭᱟᱱᱮ ᱮᱢ ᱟᱠᱟᱫᱼᱟ ᱪᱮ ᱜᱳᱛᱚᱢ ᱵᱩᱫᱽᱫᱷ ᱪᱮ ᱚᱠᱚᱭ ᱮᱢ ᱟᱠᱟᱫ, ᱚᱱᱟ ᱞᱮᱠᱟᱛᱮ ᱫᱚ ᱟᱵᱚᱣᱟᱜ ᱜᱮᱭᱟᱱ, ᱟᱵᱚᱣᱟᱜ ᱫᱚ ᱵᱟᱹᱱᱩᱜ ᱟᱱᱟ᱾ ᱟᱵᱚᱣᱟᱜ ᱫᱚ ᱯᱨᱟᱠᱨᱤᱛᱤᱠ ᱨᱮᱱᱟᱜ ᱱᱤᱭᱚᱢ ᱞᱮᱠᱟᱛᱮ ᱟᱵᱚ ᱫᱚᱵᱚᱱ ᱵᱚᱸᱜᱟ ᱵᱩᱨᱩᱭᱮᱫᱼᱟ ᱟᱹᱫᱤᱵᱟᱹᱥᱤ ᱠᱚᱫᱚ᱾ ᱱᱚᱣᱟ ᱵᱟᱰᱟᱭ ᱦᱩᱭᱩᱜ ᱟᱵᱚᱱᱟ᱾ ᱚᱱᱟ ᱞᱟᱹᱜᱤᱫ ᱜᱮ ᱱᱤᱛᱚᱜ ᱠᱟᱛᱷᱟ ᱦᱩᱭᱩᱜ ᱠᱟᱱᱟ, ᱱᱚᱣᱟ ᱠᱚ ᱡᱩᱫᱤ ᱡᱟᱦᱟᱸᱭ ᱠᱚᱠᱚ ᱮᱴᱟᱜ ᱥᱮᱫᱚᱜ ᱠᱟᱱᱟ, ᱦᱤᱱᱫᱩᱜ ᱠᱟᱱᱟ ᱠᱚ, ᱵᱮᱫ ᱯᱩᱨᱟᱬ ᱠᱚ ᱢᱟᱱᱟᱣᱮᱫᱼᱟ, ᱪᱮ ᱰᱟᱹᱱ ᱵᱷᱩᱛ ᱠᱚ ᱢᱟᱱᱟᱣᱮᱫ ᱠᱚᱣᱟ, ᱪᱮ ᱡᱟᱦᱟᱸᱭ ᱠᱚ ᱵᱚᱸᱜᱟ ᱵᱩᱨᱩ ᱛᱮ ᱨᱩᱣᱟᱹ ᱠᱚ ᱵᱮᱥᱮᱜᱼᱟ, ᱠᱳᱨᱳᱱᱟ ᱠᱚ ᱵᱮᱥᱮᱜᱼᱟ, ᱠᱳᱨᱳᱱᱟ ᱟᱞᱚ ᱦᱤᱡᱩᱜ ᱢᱟ, ᱪᱮ ᱟᱵᱚ ᱵᱚᱸᱜᱟ ᱵᱩᱨᱩ ᱠᱟᱛᱮᱫ ᱢᱟᱨᱟᱝ ᱟᱡᱟᱨ ᱪᱮ ᱵᱚᱥᱚᱱᱛᱚ ᱠᱚᱠᱚ ᱵᱮᱥ ᱦᱚᱪᱚᱭᱮᱜᱼᱟ, ᱱᱚᱣᱟ ᱠᱚᱫᱚ ᱚᱵᱚᱥᱥᱚ ᱜᱮ ᱠᱚᱱᱵᱷᱟᱨᱴᱟᱨ ᱥᱟᱱᱛᱟᱲ ᱠᱟᱱᱟ ᱠᱚ, ᱟᱸᱫᱷᱟ ᱯᱟᱹᱛᱭᱟᱹᱣ ᱥᱟᱱᱛᱟᱲ ᱠᱟᱱᱟ ᱠᱚ᱾ ᱱᱚᱜᱼᱚ ᱱᱚᱣᱟ ᱟᱹᱵᱤᱱ ᱵᱩᱡᱷᱟᱹᱣ ᱵᱤᱱ, ᱴᱷᱤᱠᱟ? ᱦᱳᱭ, ᱥᱟᱱᱛᱟᱲ ᱥᱟᱶᱛᱟ ᱜᱚᱝᱠᱮ ᱵᱩᱡᱷᱟᱹᱣ ᱮᱱᱟ᱾ ᱟᱨ ᱟᱹᱞᱤᱧ ᱵᱟᱦᱟᱫᱩᱨ ᱜᱚᱝᱠᱮ ᱥᱟᱶ ᱠᱤᱱᱛᱩ ᱱᱚᱣᱟ ᱫᱚ ᱯᱩᱨᱟᱹ ᱮᱠᱢᱚᱛ ᱜᱮᱭᱟᱞᱤᱧ᱾ ᱡᱟᱦᱟᱸᱭ ᱠᱚᱜᱮ ᱱᱚᱝᱠᱟ ᱟᱸᱫᱷᱟ ᱯᱟᱹᱛᱭᱟᱹᱣ ᱤᱭᱟᱹ ᱠᱟᱛᱮ, ᱡᱟᱦᱟᱸ ᱵᱟᱦᱟᱫᱩᱨ ᱜᱚᱝᱠᱮ ᱢᱮᱱ ᱠᱮᱫᱟ, ᱛᱟᱦᱞᱮ ᱱᱤᱦᱟᱹᱛᱤ ᱥᱟᱱᱛᱟᱲ ᱥᱟᱶᱛᱟ ᱜᱚᱝᱠᱮ, ᱥᱟᱱᱟᱢ ᱠᱚᱵᱚᱱ ᱵᱩᱡᱷᱟᱹᱣ ᱠᱮᱫᱟ᱾ ᱳᱠᱮ ᱜᱚᱝᱠᱮ, ᱠᱟᱹᱴᱤᱡ ᱛᱟᱞᱟᱨᱮ ᱠᱟᱹᱴᱤᱡ ᱞᱤᱧ ᱨᱚᱲᱟᱜ ᱜᱮ, ᱦᱮᱸ᱾ ᱡᱟᱦᱟᱸ ᱡᱤᱱᱤᱥ ᱦᱩᱭᱩᱜ ᱠᱟᱱᱟ, ᱟᱵᱚ ᱫᱚ ᱥᱳᱥᱟᱞ ᱢᱤᱰᱤᱭᱟ ᱨᱮ ᱢᱮᱱᱟᱜ ᱵᱚᱱᱟ ᱱᱤᱛᱚᱜ ᱫᱚ, ᱦᱮᱸ ᱥᱮ, ᱞᱟᱭᱤᱵᱷ ᱨᱮ ᱪᱟᱞᱟᱜ ᱠᱟᱱᱟ, ᱥᱟᱱᱟᱢ ᱫᱤᱥᱚᱢ ᱦᱚᱲ ᱠᱚ ᱧᱮᱞ ᱫᱟᱠᱚ, ᱦᱮᱸ ᱥᱮ᱾ ᱛᱚ ᱱᱚᱝᱠᱟᱱ ᱚᱠᱛᱚ ᱨᱮ ᱟᱵᱚ ᱚᱱᱠᱟ ᱞᱮᱠᱟᱱ ᱠᱟᱛᱷᱟ ᱵᱟᱝᱵᱚᱱ ᱨᱚᱲ ᱢᱟ ᱡᱮ ᱡᱟᱛᱮ ᱯᱟᱨᱥᱚᱱᱟᱞ ᱮᱴᱮᱠ ᱞᱮᱠᱟ ᱦᱩᱭᱩᱜ ᱢᱟ, ᱦᱮᱸ ᱥᱮ᱾ ᱛᱚ ᱯᱚᱨᱚᱵᱚᱨᱛᱤ ᱠᱟᱞ ᱨᱮ ᱟᱵᱚᱣᱟᱜ ᱜᱮ ᱥᱚᱢᱚᱥᱥᱟ ᱦᱩᱭᱩᱜ ᱛᱟᱵᱚᱱᱟ, ᱦᱮᱸ ᱥᱮ᱾ ᱫᱤᱥᱚᱢ ᱦᱚᱲ ᱥᱟᱢᱟᱝ ᱨᱮ ᱢᱟᱱᱮ ᱟᱵᱚ ᱜᱮᱵᱚᱱ ᱵᱚᱫᱱᱟᱢᱚᱜᱼᱟ, ᱦᱮᱸ ᱥᱮ ᱵᱟᱝ? ᱚᱱᱟ ᱠᱞᱤᱭᱟᱨ ᱮᱠᱟᱞ, ᱮᱠᱟᱞ᱾ ᱮᱠᱟᱞ ᱜᱚᱝᱠᱮ, ᱱᱚᱣᱟ ᱵᱟᱦᱟᱫᱩᱨ ᱜᱚᱝᱠᱮ ᱠᱞᱤᱭᱟᱨ ᱠᱮᱫᱟ ᱛᱚ ᱡᱮ ᱡᱟᱦᱟᱸ ᱰᱟᱹᱱ ᱵᱷᱩᱛ ᱱᱚᱜᱼᱚ ᱱᱚᱣᱟ ᱠᱚ ᱢᱟ ᱥᱟᱱᱛᱟᱲ ᱥᱟᱶᱛᱟ ᱨᱮᱱᱟᱜ ᱫᱚ ᱵᱟᱝ ᱠᱟᱱᱟ᱾ ᱦᱳᱭ, ᱱᱚᱜᱼᱚ ᱱᱚᱣᱟ ᱠᱚ ᱡᱟᱦᱟᱸ, ᱟᱵᱚ ᱢᱟ ᱯᱨᱟᱠᱨᱤᱛᱤᱠ ᱩᱯᱟᱥᱚᱠ ᱠᱟᱱᱟ ᱵᱚᱱ, ᱯᱨᱚᱠᱨᱤᱛᱤ ᱨᱮᱱ ᱩᱯᱟᱥᱚᱠ ᱠᱟᱱᱟ ᱵᱚᱱ, ᱯᱨᱚᱠᱨᱤᱛᱤ ᱨᱮᱱ ᱯᱩᱡᱟᱨᱤ ᱠᱟᱱᱟ ᱵᱚᱱ, ᱯᱨᱚᱠᱨᱤᱛᱤ ᱢᱟᱱᱟᱣ ᱵᱟᱛᱟᱣ ᱦᱚᱲ ᱠᱟᱱᱟ ᱵᱚᱱ᱾ ᱮᱠᱟᱞ ᱵᱟᱦᱟᱫᱩᱨ ᱜᱚᱝᱠᱮ ᱡᱟᱦᱟᱸᱭ ᱢᱮᱱ ᱠᱮᱫᱟ ᱱᱚᱣᱟ ᱠᱚᱫᱚ᱾ ᱟᱨ ᱡᱟᱦᱟᱸ ᱰᱟᱹᱱ ᱵᱷᱩᱛ ᱪᱮᱛᱟᱱ ᱢᱮᱱ ᱞᱮᱠᱟᱱ ᱠᱳᱱᱳ ᱫᱷᱟᱨᱢᱤᱠ ᱪᱮᱛᱟᱱ ᱵᱷᱟᱵᱽᱱᱟ ᱵᱟᱝ ᱯᱚᱦᱚᱸᱪᱟᱜᱼᱟ ᱤᱭᱟᱹᱣᱟ, ᱥᱟᱱᱛᱟᱲ ᱥᱟᱶᱛᱟ ᱪᱮᱛᱟᱱ᱾ ᱱᱚᱣᱟ ᱢᱟ ᱮᱠᱟᱞ ᱱᱤᱦᱟᱹᱛᱤ ᱠᱟᱛᱷᱟ ᱠᱟᱱᱟ᱾ ᱥᱮ ᱪᱮᱫ ᱞᱮᱠᱟ ᱵᱟᱦᱟᱫᱩᱨ ᱜᱚᱝᱠᱮ? ᱮᱠᱫᱚᱢ ᱥᱟᱹᱨᱤ ᱠᱟᱛᱷᱟ᱾ ᱦᱳᱭ, ᱦᱳᱭ᱾ ᱪᱚᱢᱚᱛᱠᱟᱨᱤ ᱪᱮᱛᱟᱱ, ᱟᱵᱚ ᱢᱟ ᱯᱨᱟᱠᱨᱤᱛᱤᱠ ᱩᱯᱟᱥᱚᱠ ᱠᱟᱱᱟ ᱵᱚᱱ, ᱪᱚᱢᱚᱛᱠᱟᱨᱤ ᱢᱟ ᱵᱟᱝ ᱠᱟᱱᱟ ᱵᱚᱱ, ᱟᱞᱳᱠᱤᱠ ᱨᱮᱱ ᱢᱟ ᱵᱟᱝ ᱠᱟᱱᱟ ᱵᱚᱱ᱾ ᱦᱮᱸ, ᱟᱫᱚ ᱥᱩᱱᱫᱚᱨ ᱥᱟᱶᱛᱟ ᱜᱚᱢᱠᱮ, ᱱᱚᱰᱮ ᱯᱟᱹᱛᱨᱤᱭᱟᱹ ᱜᱮ ᱵᱟᱭ ᱢᱟᱱᱟᱣ ᱛᱟᱵᱚᱱ ᱟᱵᱚ ᱥᱚᱢᱟᱡᱽ ᱨᱮᱱᱟᱜ᱾ ᱟᱵᱚ ᱥᱚᱢᱟᱡᱽ ᱨᱮᱫᱚᱭ ᱛᱟᱦᱮᱱ ᱠᱟᱱᱟ᱾ ᱠᱟᱛᱷᱟ ᱢᱟ ᱚᱱᱟ ᱠᱟᱱᱟ, ᱡᱟᱦᱟᱸ ᱯᱚᱨᱚᱢᱯᱚᱨᱟ ᱠᱟᱱ ᱟᱹᱨᱤᱪᱟᱹᱞᱤ ᱠᱟᱱ ᱛᱟᱵᱚᱱᱟ᱾ ᱜᱚᱢᱠᱮ, ᱱᱤᱛᱚᱜ ᱢᱟᱱᱮ ᱡᱟᱦᱟᱸ ᱴᱚᱯᱤᱠ ᱛᱟᱦᱮᱸ ᱠᱟᱱᱟ, ᱚᱱᱟ ᱵᱚᱱ ᱠᱞᱤᱭᱟᱨ ᱞᱮᱠᱷᱟᱱ ᱫᱚ ᱵᱮᱥ ᱠᱚᱜᱼᱟ᱾ ᱛᱚ ᱢᱟᱱᱮ ᱮᱴᱟᱜ ᱥᱮᱫ ᱟᱨᱚ ᱪᱟᱞᱟᱜ ᱠᱟᱱ ᱜᱮᱭᱟ᱾ ᱦᱳᱭ, ᱜᱚᱢᱠᱮ ᱛᱟᱠᱚ ᱠᱚ ᱠᱚᱢᱮᱱᱴ, ᱠᱞᱤᱭᱟᱨ ᱠᱟᱫᱟ ᱠᱚ᱾ ᱟᱵᱚ ᱚᱱᱟ ᱫᱚ ᱡᱟᱦᱟᱸ ᱟᱥᱛᱤᱠ ᱱᱟᱥᱛᱤᱠ ᱦᱚᱸᱭ ᱠᱞᱤᱭᱟᱨ ᱠᱮᱫᱟ᱾ ᱵᱟᱦᱟᱫᱩᱨ ᱜᱚᱢᱠᱮ ᱟᱥᱛᱤᱠ ᱱᱟᱥᱛᱤᱠ ᱦᱚᱸᱭ ᱠᱞᱤᱭᱟᱨ ᱠᱮᱫᱟ, ᱟᱨ ᱨᱮᱥᱱᱟᱞ, ᱤᱨᱨᱮᱥᱱᱟᱞ, ᱱᱚᱣᱟ ᱠᱚᱦᱚᱸ ᱠᱞᱤᱭᱟᱨ ᱠᱟᱫᱟᱭ᱾ ᱦᱮᱸ ᱛᱚ ᱥᱚᱧᱡᱚᱭ ᱜᱚᱢᱠᱮ, ᱟᱵᱮᱱ ᱜᱮ ᱱᱚᱣᱟ ᱠᱟᱛᱷᱟ ᱵᱮᱱ ᱠᱞᱤᱭᱟᱨ ᱠᱮᱫᱟ᱾ ᱦᱮᱸ, ᱦᱮᱸ᱾ ᱱᱚᱣᱟ ᱠᱚᱫᱚ ᱟᱹᱨᱤᱪᱟᱹᱞᱤ ᱠᱟᱱ ᱛᱟᱵᱚᱱᱟ᱾ ᱟᱫᱚ ᱟᱹᱨᱤᱪᱟᱹᱞᱤ ᱢᱟ ᱵᱟᱭ ᱢᱟᱱᱟᱣᱮᱫ ᱛᱟᱵᱚᱱ᱾ ᱟᱨᱮ, ᱚᱱᱛᱮ ᱛᱤᱦᱤᱧ ᱫᱚ ᱵᱮᱠᱛᱤ ᱵᱤᱥᱮᱥ ᱥᱮᱫ ᱫᱚ ᱵᱟᱵᱚᱱ ᱪᱟᱞᱟᱜ ᱠᱟᱱᱟ᱾ ᱚᱠᱚᱭ ᱪᱮᱫ ᱢᱟᱱᱟᱣ ᱮᱫᱟ, ᱵᱟᱭ ᱢᱟᱱᱟᱣ ᱮᱫᱟ, ᱚᱱᱟ ᱫᱚ ᱵᱟᱝ᱾ ᱟᱵᱚᱣᱟᱜ ᱠᱟᱛᱷᱟ ᱛᱟᱦᱮᱸ ᱠᱟᱱᱟ ᱨᱮᱥᱱᱟᱞᱤᱥᱴ, ᱨᱮᱥᱱᱟᱞ, ᱱᱚᱣᱟ ᱠᱚ ᱪᱮᱛᱟᱱ᱾ ᱟᱵᱤᱱ ᱫᱚ ᱵᱮᱠᱛᱤ ᱥᱮᱫ ᱫᱚ ᱟᱞᱚᱵᱤᱱ ᱪᱟᱞᱟᱜᱼᱟ, ᱯᱟᱨᱥᱚᱱᱟᱞ ᱥᱮᱫ ᱫᱚ᱾ ᱚᱱᱟ ᱫᱚ ᱮᱴᱟᱜ ᱵᱤᱥᱚᱭ ᱨᱮ ᱡᱟᱦᱟᱸ ᱛᱤᱥ ᱡᱩᱫᱤ ᱨᱚᱯᱚᱲ ᱦᱩᱭᱩᱜᱼᱟ, ᱚᱱᱛᱮ ᱚᱱᱟ ᱨᱚᱯᱚᱲ ᱜᱟᱱᱚᱜᱼᱟ᱾ ᱚᱱᱟ ᱫᱚ ᱛᱤᱦᱤᱧ ᱟᱵᱚ ᱡᱟᱦᱟᱸ ᱢᱮᱱ ᱴᱚᱯᱤᱠ ᱛᱟᱦᱮᱸ ᱠᱟᱱᱟ, ᱱᱚᱣᱟ ᱵᱚᱱ ᱤᱭᱟᱹ ᱜᱚᱢᱠᱮ, ᱠᱮᱫᱟ᱾ ᱚᱸᱰᱮ ᱚᱱᱟ ᱠᱷᱟᱹᱛᱤᱨ ᱯᱳᱭᱞᱳ ᱠᱩᱠᱞᱤ ᱞᱤᱧ ᱫᱚᱦᱚ ᱞᱮᱫ ᱛᱟᱦᱮᱸᱫ ᱡᱮ ᱨᱮᱥᱱᱟᱞᱤᱥᱴ ᱠᱚᱫᱚ ᱢᱟᱱᱮ ᱵᱟ, ᱵᱟ, ᱚᱠᱟ ᱡᱩᱫᱤ, ᱵᱟ, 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 ᱟᱸᱡᱚᱢ ᱢᱮ, ᱥᱟᱱᱛᱟᱲ ᱥᱟᱶᱛᱟ, ᱟᱡ ᱡᱩᱫᱤ ᱵᱮᱠᱛᱤ ᱥᱮᱫ ᱪᱟᱞᱟᱜ ᱠᱟᱱᱟᱭ, ᱛᱟᱦᱞᱮ ᱵᱮᱠᱛᱤ ᱤᱫᱤ ᱠᱟᱛᱮ ᱢᱤᱫ ᱜᱷᱟᱹᱲᱤ ᱯᱚᱨ, ᱱᱚᱣᱟ ᱪᱟᱵᱟ ᱠᱟᱛᱮ ᱢᱤᱫ ᱜᱷᱟᱹᱲᱤ ᱯᱚᱨ ᱫᱚᱦᱚᱭ ᱢᱮᱥᱮ᱾ ᱨᱚᱵᱤᱱ ᱦᱮᱢᱵᱨᱚᱢ ᱵᱷᱟᱨᱥᱮᱥ ᱢᱟᱭᱠᱮᱞ ᱦᱮᱢᱵᱨᱚᱢ ᱫᱚᱦᱚᱭ ᱢᱮᱥᱮ᱾ ᱜᱚᱢᱠᱮ, ᱡᱟᱦᱟᱸ ᱡᱤᱱᱤᱥ ᱦᱩᱭᱩᱜ ᱠᱟᱱᱟ, ᱪᱮᱫ ᱵᱤᱱ ᱢᱮᱱᱫᱟ? ᱪᱚᱞᱚ, ᱴᱷᱤᱠ ᱜᱮᱭᱟ, ᱚᱱᱟ ᱚᱱᱛᱮ ᱫᱚ ᱵᱟᱵᱚ ᱪᱟᱞᱟᱜᱼᱟ᱾ ᱟᱹᱰᱤ ᱜᱮ ᱡᱩᱫᱤ ᱥᱚᱠ ᱢᱮᱱᱟᱜ ᱠᱟᱜᱼᱟ, ᱵᱮᱠᱛᱤ ᱥᱮ ᱵᱮᱠᱠᱷᱟ ᱵᱤᱥᱞᱮᱥᱚᱱ, ᱦᱮᱸ ᱥᱮ, ᱛᱟᱦᱚᱞᱮ ᱢᱤᱫ ᱜᱷᱟᱹᱲᱤ ᱱᱚᱣᱟ ᱠᱟᱹᱴᱤ ᱠᱟᱛᱮ ᱢᱤᱫ ᱜᱷᱟᱹᱲᱤ ᱛᱟᱭᱚᱢ ᱜᱮ ᱟᱢ ᱞᱤᱝᱠ ᱵᱷᱮᱡᱟᱭ ᱢᱮ, ᱟᱨ ᱚᱸᱰᱮ ᱚᱞ ᱢᱮ ᱡᱮ ᱨᱚᱵᱤᱱ ᱦᱮᱢᱵᱨᱚᱢ ᱵᱷᱟᱨᱥᱮᱥ ᱢᱟᱭᱠᱮᱞ ᱦᱮᱢᱵᱨᱚᱢ᱾ ᱟᱹᱞᱤᱧ ᱫᱚ ᱟᱵᱮᱱ ᱵᱤᱨᱳᱫᱷᱤ ᱫᱚ ᱵᱟᱹᱞᱤᱧ ᱪᱟᱞᱟᱜ ᱠᱟᱱᱟ, ᱟᱵᱮᱱ ᱵᱤᱨᱳᱫᱷᱤ ᱫᱚ ᱵᱟᱹᱞᱤᱧ ᱪᱟᱞᱟᱜ ᱠᱟᱱᱟ, ᱥᱮ ᱟᱵᱮᱱ ᱫᱚ ᱵᱟᱹᱞᱤᱧ ᱤᱭᱟᱹᱭᱮᱫ ᱛᱟᱵᱮᱱᱟ ᱟᱵᱮᱱᱟᱜ ᱫᱚ ᱤᱭᱟᱹ ᱫᱚ᱾ ᱤᱧ ᱚᱠᱟᱧ ᱛᱤᱦᱤᱧᱟᱜ ᱥᱟᱛᱟᱢ ᱚᱱᱟ, ᱱᱤᱛᱟᱜ ᱥᱟᱛᱟᱢ ᱚᱱᱟ ᱵᱟᱝ ᱠᱟᱱ, ᱱᱚᱣᱟ ᱫᱚ ᱨᱮᱥᱱᱟᱞ᱾ ᱱᱚᱣᱟ ᱟᱹᱨᱤᱪᱟᱹᱞᱤ ᱛᱤᱦᱤᱧᱟᱜ ᱟᱢ ᱱᱚᱰᱮ ᱱᱟᱥᱮᱭᱟᱜ, ᱱᱟᱥᱮᱭᱟᱜ, ᱱᱟᱥᱮᱭᱟᱜ ᱟᱢ ᱱᱚᱰᱮ ᱡᱟᱦᱟᱸᱢ ᱞᱟᱹᱭ ᱠᱟᱜ ᱥᱮ ᱥᱳᱥᱟᱞ ᱢᱤᱰᱤᱭᱟ ᱨᱮ, ᱦᱮᱸ ᱥᱮ, ᱱᱚᱣᱟ ᱢᱟ ᱟᱢ ᱱᱚᱰᱮ ᱮᱠᱥᱯᱳᱡᱽ ᱮᱱ ᱛᱟᱢᱟ᱾ ᱟᱢ ᱢᱟᱢ ᱞᱟᱹᱭ ᱞᱮᱫ ᱡᱮ ᱨᱮᱥᱱᱟᱞ ᱠᱚᱫᱚ ᱠᱚ ᱠᱚᱱᱵᱷᱟᱨᱴ ᱟᱠᱟᱱᱟ᱾ ᱱᱚᱰᱮ ᱵᱟᱦᱟᱫᱩᱨ ᱱᱟᱥᱮᱭᱟᱜ ᱱᱟᱥᱮᱭᱟᱜ ᱚᱱᱟ ᱵᱟᱭ ᱨᱚᱲ ᱦᱚᱪᱚᱣᱟᱜᱼᱟ᱾ ᱚᱱᱟ ᱵᱟᱭ ᱨᱚᱲ ᱦᱚᱪᱚᱣᱟᱜᱼᱟ᱾ ᱱᱚᱣᱟ ᱜᱮ ᱯᱨᱚᱵᱞᱮᱢ᱾ ᱱᱚᱣᱟ ᱜᱮ ᱯᱨᱚᱵᱞᱮᱢ, ᱵᱟᱭ ᱨᱚᱲ ᱦᱚᱪᱚᱣᱟᱜᱼᱟ᱾ ᱚᱱᱟ ᱵᱟᱨᱭᱟ ᱯᱮᱭᱟ ᱫᱚ ᱟᱞᱚᱢ ᱨᱚᱲᱟ, ᱦᱟᱱᱛᱮ ᱱᱟᱛᱮ ᱟᱞᱚᱢ ᱫᱟᱹᱲᱟ᱾ ᱤᱧ ᱵᱟᱨᱭᱟ ᱯᱮᱭᱟ ᱫᱚ ᱵᱟᱹᱧ ᱨᱚᱲ ᱮᱫᱟ, ᱤᱧ ᱢᱤᱫᱴᱮᱱ ᱜᱤᱧ ᱨᱚᱲ ᱮᱫᱟ᱾ ᱦᱟᱱᱛᱮ ᱱᱟᱛᱮ ᱵᱟᱹᱧ ᱫᱟᱹᱲ ᱦᱟᱱᱛᱮ ᱱᱟᱛᱮ ᱟᱢ ᱟᱞᱚᱢ ᱤᱫᱤᱭᱟ ᱥᱮ, ᱟᱢ ᱟᱞᱚᱢ ᱤᱫᱤᱭᱟ᱾ ᱜᱚᱝᱠᱮ, ᱜᱚᱝᱠᱮ, ᱚᱠᱚᱭ ᱦᱚᱸ ᱵᱟᱝ ᱟᱸᱡᱚᱢᱚᱜ ᱠᱟᱱᱟ ᱜᱚᱝᱠᱮ᱾ ᱦᱮᱞᱳ ᱜᱚᱝᱠᱮ, ᱠᱟᱛᱷᱟ ᱟᱸᱡᱚᱢ ᱞᱮᱵᱮᱱ, ᱠᱟᱛᱷᱟ ᱟᱸᱡᱚᱢ ᱞᱮᱵᱮᱱ ᱜᱚᱝᱠᱮ᱾ ᱯᱚᱨᱮᱛᱮ ᱦᱟᱸᱜ ᱟᱵᱮᱱᱟᱜ ᱰᱤᱵᱮᱴ ᱦᱩᱭᱩᱜᱼᱟ ᱦᱟᱸᱜ, ᱜᱟᱯᱟᱞᱢᱟᱨᱟᱣ ᱟᱵᱚᱱ ᱦᱟᱸᱜ᱾ ᱚᱱᱠᱟ ᱛᱚᱨᱠᱚ ᱛᱚᱨᱠᱤ ᱞᱮᱠᱷᱟᱱ ᱫᱚ ᱦᱟᱸᱜ ᱯᱨᱚᱵᱞᱮᱢᱚᱜ ᱠᱟᱱ ᱛᱟᱵᱚᱱᱟ, ᱦᱮᱸ ᱥᱮ? ᱛᱚ ᱢᱟᱱᱮ ᱡᱟᱦᱟᱸ ᱴᱚᱯᱤᱠ ᱱᱤᱭᱮ ᱵᱚᱱ ᱜᱟᱯᱟᱞᱢᱟᱨᱟᱣ ᱛᱟᱦᱮᱸ, ᱚᱱᱟ ᱴᱚᱯᱤᱠ ᱜᱮ ᱠᱟᱹᱴᱤᱡ ᱵᱚᱱ ᱰᱤᱥᱠᱟᱥ ᱞᱮᱠᱷᱟᱱ ᱫᱚ ᱱᱟᱯᱟᱭ ᱠᱚᱜᱼᱟ, ᱦᱮᱸ ᱥᱮ? ᱛᱚ ᱚᱱᱟ ᱱᱤᱭᱮ ᱜᱮ ᱠᱟᱹᱴᱤᱡ ᱰᱤᱥᱠᱟᱥ ᱵᱮᱱ ᱵᱷᱟᱞᱮ ᱵᱷᱟᱵ ᱛᱮ, ᱦᱮᱸ᱾ ᱦᱮᱸ, ᱢᱟᱭᱠᱮᱞ ᱜᱚᱝᱠᱮ, ᱪᱮᱫ ᱵᱮᱱ ᱞᱟᱹᱭᱮᱫ ᱛᱟᱦᱮᱸ, ᱞᱟᱹᱭ ᱵᱮᱱ ᱢᱟ᱾ ᱤᱧᱟᱹᱜ ᱢᱮᱱ ᱫᱚ ᱛᱟᱦᱮᱸ ᱞᱮᱱᱟ, ᱛᱮᱦᱮᱧ ᱡᱟᱦᱟᱱᱟᱜ ᱥᱟᱛᱟᱢ ᱛᱟᱦᱮᱸ ᱞᱮᱱᱟ᱾ ᱵᱟᱨ ᱠᱟᱛᱷᱟ ᱫᱚ ᱵᱟᱹᱞᱤᱧ ᱠᱷᱚᱡᱚᱜ ᱠᱟᱱᱟ᱾ ᱨᱚᱲ ᱵᱟᱭ ᱨᱚᱲ᱾ ᱟᱪᱪᱷᱟ, ᱥᱟᱱᱛᱟᱲ ᱥᱟᱶᱛᱟ ᱜᱚᱝᱠᱮ, ᱤᱧ ᱵᱟᱹᱧ ᱨᱚᱲ ᱮᱫᱟ, ᱤᱧ ᱢᱤᱭᱩᱴ ᱫᱤᱧ, ᱟᱡ ᱜᱮ ᱨᱚᱲ ᱦᱚᱪᱚᱣᱟᱭ᱾ ᱦᱮᱸ, ᱤᱧᱟᱹᱜ ᱫᱟᱣ ᱢᱮᱱᱟᱜᱼᱟ ᱠᱤ ᱨᱚᱲ ᱨᱮᱱᱟᱜ? ᱵᱟᱝᱠᱷᱟᱱ ᱠᱟᱹᱴᱤᱡ ᱠᱟᱹᱴᱤᱡ ᱩᱰᱩᱠᱚᱜ ᱠᱟᱱᱟ᱾ ᱵᱟᱵᱟ, ᱤᱧᱟᱹᱜ ᱡᱩᱫᱤ ᱫᱟᱣ ᱢᱮᱱᱟᱜ ᱠᱷᱟᱱ, ᱤᱧᱟᱹᱜ ᱡᱩᱫᱤ ᱫᱟᱣ ᱢᱮᱱᱟᱜᱼᱟ, ᱮᱱᱠᱷᱟᱱᱤᱧ ᱨᱚᱲᱟ, ᱵᱟᱝᱠᱷᱟᱱ ᱠᱟᱹᱴᱤᱡ ᱠᱟᱹᱴᱤᱡ ᱩᱰᱩᱠᱚᱜ ᱠᱟᱱᱟ᱾ ᱟᱹᱞᱤᱧ ᱦᱚᱸ ᱵᱟᱠᱷᱟᱡ ᱠᱟᱹᱴᱤᱡ ᱠᱟᱹᱴᱤᱡ ᱞᱤᱧ ᱩᱰᱩᱠᱚᱜ ᱠᱟᱱᱟ᱾ ᱵᱟᱨ ᱠᱟᱛᱷᱟ ᱜᱮ ᱨᱚᱲ ᱵᱮᱱ ᱟᱹᱞᱤᱧ ᱞᱮᱠᱟ, ᱭᱮᱥ ᱭᱟ ᱱᱳ᱾ ᱢᱟᱭᱠᱮᱞ ᱜᱚᱝᱠᱮ, ᱦᱮᱸ ᱜᱚᱝᱠᱮ, ᱟᱯᱮ ᱛᱷᱤᱨ ᱞᱮ ᱛᱟᱦᱚᱞᱮ᱾ ᱵᱚᱞᱮ, ᱭᱮᱥ ᱭᱟ ᱱᱳ, ᱵᱟᱨ ᱠᱟᱛᱷᱟ ᱜᱮ ᱨᱚᱲᱟ᱾ ᱟᱢ ᱫᱚ ᱦᱳᱥᱴ ᱫᱚ ᱵᱟᱝ, ᱟᱢ ᱫᱚ ᱦᱳᱥᱴ ᱫᱚ ᱵᱟᱝ ᱠᱟᱱᱟᱢ᱾ ᱟᱢ ᱠᱤ ᱦᱳᱥᱴ ᱠᱟᱱᱟᱢ? ᱥᱟᱱᱛᱟᱲ ᱥᱟᱶᱛᱟ ᱡᱩᱫᱤ ᱢᱤᱛᱟᱹᱧᱟ, ᱤᱧ ᱠᱟᱛᱷᱟᱧ ᱢᱟᱱᱟᱣᱟ᱾ ᱟᱢ ᱫᱚ ᱦᱳᱥᱴ ᱫᱚ ᱵᱟᱝ, ᱠᱟᱛᱷᱟ ᱦᱳᱥᱴ ᱫᱚ ᱪᱮᱫᱟᱜ ᱮᱢ ᱞᱟᱹᱭ ᱮᱫᱟ? ᱟᱢ ᱭᱮᱥ ᱟᱨ ᱱᱳ ᱨᱮ ᱞᱟᱹᱭ ᱢᱮ᱾ ᱟᱨᱮ, ᱥᱟᱱᱛᱟᱲ ᱥᱟᱶᱛᱟ ᱜᱚᱝᱠᱮ, ᱟᱢ ᱚᱰᱟᱨ ᱮᱢ ᱚᱠᱚᱭ ᱠᱟᱱᱟ? ᱱᱚᱰᱮ ᱦᱳᱥᱴ ᱢᱮᱱᱟᱭ ᱠᱟᱫᱮᱭᱟ᱾ ᱢᱤᱭᱩᱴ ᱟᱠᱟᱫ ᱛᱟᱹᱠᱤᱱᱟᱞᱤᱧ ᱜᱚᱝᱠᱮ, ᱟᱵᱮᱱ ᱞᱟᱹᱭ ᱵᱮᱱ ᱢᱟ᱾ ᱚᱱᱟᱜᱮ ᱟᱵᱚᱣᱟᱜ ᱡᱟᱦᱟᱸ ᱴᱚᱯᱤᱠ, thank you, ᱟᱹᱰᱤ ᱟᱹᱰᱤ ᱥᱟᱨᱦᱟᱣ ᱢᱤᱭᱩᱴ ᱞᱟᱹᱜᱤᱫ ᱛᱮ᱾ ᱦᱮᱸ, ᱥᱟᱱᱛᱟᱲ ᱥᱟᱶᱛᱟ ᱜᱚᱝᱠᱮ, ᱛᱮᱦᱮᱧᱟᱜ ᱡᱟᱦᱟᱸ, ᱤᱧ ᱵᱟᱨᱭᱟ ᱵᱟᱨ ᱠᱟᱛᱷᱟᱧ ᱨᱚᱲᱟ, ᱦᱮᱸ ᱥᱮ, ᱢᱤᱫ ᱥᱟᱶ ᱨᱤᱧ ᱨᱚᱲᱟ ᱟᱨ ᱤᱧᱤᱧ ᱢᱤᱭᱩᱴᱟ᱾ ᱛᱮᱦᱮᱧᱟᱜ ᱡᱟᱦᱟᱸ ᱥᱟᱛᱟᱢ ᱛᱟᱦᱮᱸ ᱞᱮᱱᱟ, ᱡᱟᱦᱟᱸ ᱞᱟᱹᱭ ᱞᱮᱱᱟ ᱡᱮ ᱨᱮᱥᱱᱟᱞ ᱫᱚ ᱠᱚᱱᱵᱷᱟᱨᱴ ᱠᱟᱱᱟ ᱠᱚ, ᱱᱚᱰᱮ ᱵᱟᱦᱟᱫᱩᱨ ᱜᱚᱝᱠᱮ ᱦᱚᱸ ᱠᱞᱤᱭᱟᱨ ᱠᱮᱜᱼᱟᱭ ᱡᱮ ᱱᱟᱥᱛᱤᱠᱛᱟ ᱪᱮᱫ ᱠᱟᱱᱟ, ᱟᱥᱛᱤᱠᱛᱟ ᱪᱮᱫ ᱠᱟᱱᱟ, ᱨᱮᱥᱱᱟᱞ ᱪᱮᱫ ᱠᱟᱱᱟ, ᱟᱱᱨᱮᱥᱱᱟᱞ ᱪᱮᱫ ᱠᱟᱱᱟ, ᱡᱩᱠᱛᱤ ᱪᱮᱫ ᱠᱟᱱᱟ, ᱠᱞᱤᱭᱟᱨ ᱟᱠᱟᱫᱟᱭ᱾ ᱛᱤᱦᱤᱧ ᱡᱟᱦᱟᱸ ᱞᱟᱹᱭᱜᱚᱜ ᱠᱟᱱ ᱛᱟᱦᱮᱸᱜᱼᱟ ᱨᱮᱥᱱᱟᱞ ᱠᱚ ᱠᱚᱱᱵᱷᱟᱨᱴ ᱜᱮᱭᱟ, ᱱᱚᱣᱟ ᱯᱩᱨᱟᱹ ᱴᱷᱟᱢ ᱴᱷᱟᱢ ᱱᱚᱰᱮ ᱠᱞᱤᱭᱟᱨ ᱮᱱᱟ᱾ ᱟᱨ ᱚᱱᱟ ᱡᱟᱦᱟᱸ ᱠᱟᱛᱷᱟᱭ ᱞᱟᱹᱭ ᱞᱮᱱᱟ ᱥᱮ ᱞᱟᱹᱭ ᱞᱮᱜᱼᱟᱭ ᱡᱟᱦᱟᱸᱭ, ᱩᱱᱤ ᱮᱠᱥᱯᱳᱡᱽ ᱮᱱᱟᱭ, ᱚᱱᱟ ᱵᱟᱝ ᱠᱟᱱᱟ᱾ ᱵᱟᱥ, ᱱᱤᱱᱟᱹᱜ ᱜᱮ ᱤᱧᱟᱹᱜ᱾ ᱠᱷᱟᱛᱚᱢ᱾ ᱢᱟᱭᱠᱮᱞ ᱜᱚᱝᱠᱮ, ᱞᱟᱹᱭ ᱵᱮᱱ᱾ ᱱᱚᱣᱟ ᱠᱷᱩᱫ ᱟᱡ ᱛᱮᱫᱚ ᱵᱟᱭ ᱛᱟᱭ ᱫᱟᱲᱮᱭᱟᱜᱼᱟ ᱚᱠᱚᱭ ᱮᱠᱥᱯᱳᱡᱚᱜ ᱠᱟᱱᱟ᱾ ᱱᱚᱣᱟ ᱫᱚ ᱫᱤᱥᱚᱢ ᱨᱮᱱ ᱦᱚᱲ ᱠᱚ ᱛᱟᱭᱟ ᱚᱠᱚᱭ ᱮᱠᱥᱯᱳᱡᱚᱜ ᱠᱟᱱᱟ ᱱᱚᱰᱮ᱾ ᱫᱤᱥᱚᱢ ᱨᱮᱱ ᱦᱚᱲ ᱠᱚ ᱛᱟᱭᱟ ᱚᱠᱚᱭ ᱮᱠᱥᱯᱳᱡᱚᱜ ᱠᱟᱱᱟ᱾ ᱟᱢ ᱟᱨ ᱤᱧ ᱨᱚᱲ ᱠᱟᱛᱮ ᱫᱚ ᱵᱟᱞᱟᱝ ᱮᱠᱥᱯᱳᱡᱚᱜᱼᱟ᱾ ᱱᱚᱣᱟ ᱫᱚ ᱟᱪᱪᱷᱟ, ᱥᱟᱱᱛᱟᱲ ᱥᱟᱶᱛᱟ ᱜᱚᱝᱠᱮ, ᱴᱚᱯᱤᱠ ᱛᱟᱵᱚ ᱪᱟᱵᱟᱭᱮᱱᱟ ᱛᱚ? ᱟᱹᱞᱤᱧ ᱢᱟᱞᱤᱧ ᱢᱮᱱ ᱞᱮᱫᱟ᱾ ᱴᱚᱯᱤᱠ ᱫᱚ ᱪᱟᱵᱟ ᱟᱠᱟᱱᱟ ᱜᱚᱝᱠᱮ᱾ ᱟᱪᱪᱷᱟ, ᱴᱷᱤᱠᱟ᱾ ᱱᱚᱰᱮ ᱚᱠᱚᱭ ᱦᱚᱸ ᱵᱟᱵᱚ ᱮᱠᱥᱯᱳᱡᱽ ᱟᱠᱟᱱᱟ, ᱴᱷᱤᱠᱟ? ᱟᱵᱚ ᱵᱷᱤᱛᱤᱨ ᱨᱮ ᱦᱩᱭ ᱫᱟᱲᱮᱭᱟᱜᱼᱟ ᱵᱩᱡᱷᱟᱹᱣ ᱨᱮᱱᱟᱜ, ᱢᱟᱱᱮ, ᱛᱟᱵᱚ ᱱᱟᱥᱮᱱᱟᱜ ᱰᱤᱯᱷᱟᱨᱮᱱᱥ ᱛᱟᱦᱮᱸ ᱠᱟᱱᱟ᱾ ᱩᱱᱤ ᱪᱮᱫ ᱮ ᱢᱮᱱ ᱥᱟᱱᱟᱭᱮ ᱠᱟᱱᱟ ᱟᱨ ᱩᱱᱤ ᱚᱠᱟ ᱞᱮᱠᱟ ᱟᱡ ᱮ ᱢᱮᱱ ᱠᱮᱜᱼᱟ, ᱦᱩᱭ ᱫᱟᱲᱮᱭᱟᱜᱼᱟ ᱨᱮᱥᱱᱟᱞᱤᱥᱴ ᱡᱟᱭᱜᱟ ᱨᱮ ᱨᱮᱥᱱᱟᱞ ᱮ ᱢᱮᱱ ᱟᱠᱟᱜᱼᱟ᱾ ᱱᱚᱰᱮ ᱦᱚᱸ ᱢᱤᱫᱴᱤᱡ ᱵᱚᱱ ᱢᱮᱱ ᱫᱟᱲᱮᱭᱟᱜᱼᱟ, ᱟᱡ ᱨᱮᱥᱱᱟᱞᱤᱥᱴ ᱢᱮᱱ ᱥᱟᱱᱟ ᱟᱠᱟᱫᱮᱭᱟ, ᱤᱠᱷᱟᱹᱱ ᱨᱮᱥᱱᱟᱞ ᱮ ᱢᱮᱱ ᱟᱠᱟᱫᱼᱟ᱾ ᱟᱨ ᱢᱤᱫᱴᱤᱡ ᱦᱩᱭᱩᱜ ᱠᱟᱱᱟ, ᱱᱩᱠᱤᱱᱟᱜ ᱢᱮᱱ ᱠᱟᱛᱷᱟ ᱫᱚ ᱡᱚᱛᱚ ᱨᱮᱥᱱᱟᱞᱤᱥᱴ ᱫᱚ ᱵᱟᱠᱚ ᱚᱱᱠᱟᱱᱟ᱾ ᱟᱡ ᱦᱚᱸᱭ ᱵᱷᱟᱹᱵᱤ ᱠᱟᱱᱟ ᱟᱡ ᱦᱚᱸ ᱨᱮᱥᱱᱟᱞᱤᱥᱴ ᱠᱟᱱ ᱜᱮᱭᱟ, ᱤᱠᱷᱟᱹᱱ ᱚᱸᱰᱮ ᱢᱮᱱ ᱢᱮᱱᱛᱮ ᱢᱮᱱ ᱟᱠᱟᱫᱼᱟᱭ ᱡᱮ ᱨᱮᱥᱱᱟᱞᱤᱥᱴ ᱠᱚᱫᱚ ᱠᱚ ᱠᱚᱱᱵᱷᱟᱨᱴᱮᱰ ᱠᱟᱱᱟ᱾ ᱢᱟᱱᱮ ᱱᱚᱣᱟ ᱠᱟᱛᱷᱟ ᱨᱮᱫᱚ ᱟᱡᱟᱜ ᱫᱚ ᱱᱟᱜ ᱵᱩᱡᱷᱟᱹᱜ ᱠᱟᱱᱟ ᱡᱮ ᱡᱚᱛᱚ ᱨᱮᱥᱱᱟᱞᱤᱥᱴ ᱠᱚ ᱠᱚᱱᱵᱷᱟᱨᱴᱮᱰ ᱠᱟᱱᱟ᱾ ᱮᱠᱪᱩᱭᱮᱞᱤ ᱡᱚᱛᱚ ᱨᱮᱥᱱᱟᱞᱤᱥᱴ ᱫᱚ ᱵᱟᱝ, ᱡᱟᱦᱟᱸᱭ ᱥᱟᱶᱛᱟ ᱠᱷᱚᱱ ᱟᱹᱨᱤᱪᱟᱹᱞᱤ ᱵᱚᱫᱚᱞᱚᱜ ᱠᱟᱱᱟᱭ ᱩᱱᱤ ᱠᱚᱱᱵᱷᱟᱨᱴ, ᱚᱱᱟ ᱦᱚᱸᱭ ᱠᱞᱤᱭᱟᱨ ᱟᱠᱟᱫ ᱜᱮᱭᱟ᱾ ᱛᱚ ᱱᱚᱰᱮ ᱫᱚ ᱮᱠᱥᱯᱳᱡᱽ ᱪᱮ ᱱᱚᱰᱮᱱᱟᱜ ᱚᱠᱚᱭ ᱢᱟᱹᱱᱮ ᱠᱷᱟᱴᱚᱭᱮᱱᱟ ᱪᱮ ᱦᱩᱰᱤᱧ ᱮᱱᱟᱭ, ᱚᱱᱠᱟᱱᱟᱜ ᱜᱮ ᱵᱟᱝ ᱠᱟᱱᱟ᱾ ᱱᱚᱣᱟ ᱢᱤᱫᱴᱤᱡ ᱡᱟᱦᱟᱸ ᱜᱮ ᱟᱵᱚ ᱵᱷᱤᱛᱤᱨ ᱨᱮ, ᱢᱟᱱᱮ, ᱰᱤᱥᱯᱩᱴ ᱛᱟᱦᱮᱸ ᱠᱟᱱᱟ, ᱚᱱᱟ ᱠᱚ ᱢᱚᱴᱟᱢᱩᱴᱤ ᱠᱞᱤᱭᱟᱨ ᱮᱱᱟ᱾ ᱱᱚᱰᱮ ᱫᱚ ᱚᱠᱚᱭ ᱦᱩᱰᱤᱧ ᱮᱱᱟᱭ, ᱛᱟᱭᱚᱢ ᱮᱱᱟᱭ, ᱮᱠᱥᱯᱳᱡᱽ ᱮᱱᱟᱭ, ᱚᱱᱟ ᱠᱟᱛᱷᱟ ᱠᱚᱫᱚ ᱵᱟᱝ ᱠᱟᱱᱟ᱾ ᱚᱱᱟ ᱟᱞᱚᱵᱚᱱ ᱵᱷᱟᱹᱵᱤ ᱢᱟ ᱟᱹᱞᱤᱧ ᱥᱮᱫ ᱠᱷᱚᱱ ᱫᱚ᱾ ᱛᱚ ᱛᱚᱵᱮ ᱨᱮᱦᱚᱸ ᱟᱵᱚ ᱥᱟᱱᱛᱟᱲ ᱥᱟᱶᱛᱟ ᱨᱮᱱ ᱠᱟᱱᱟ ᱵᱚᱱ᱾ ᱥᱟᱱᱛᱟᱲ ᱥᱟᱶᱛᱟ ᱨᱮᱱ ᱪᱮᱫ ᱞᱮᱠᱟᱛᱮ ᱥᱟᱶᱛᱟ ᱨᱮᱱᱟᱜ ᱟᱹᱱ ᱟᱹᱨᱤ, ᱟᱹᱨᱤᱪᱟᱹᱞᱤ, ᱟᱵᱚ ᱥᱟᱶᱛᱮ ᱟᱵᱚ ᱩᱯᱨᱩᱢ ᱵᱚᱱ ᱵᱟᱧᱪᱟᱣᱟ, ᱵᱟᱧᱪᱟᱣ ᱟᱵᱚᱱ, ᱚᱱᱟᱜᱮ ᱟᱵᱚᱣᱟᱜ ᱠᱩᱨᱩᱢᱩᱴᱩ ᱦᱩᱭᱩᱜ ᱫᱚᱨᱠᱟᱨ᱾ ᱟᱵᱚ ᱥᱟᱶᱛᱟ ᱠᱷᱚᱱ ᱡᱟᱦᱟᱸ ᱠᱚᱱᱵᱷᱟᱨᱴ ᱟᱠᱟᱱᱟ ᱠᱚ, ᱠᱚᱱᱵᱷᱟᱨᱴᱚᱜ ᱠᱟᱱᱟ ᱠᱚ, ᱡᱟᱦᱟᱸᱭ ᱮᱴᱟᱜ ᱫᱷᱚᱨᱚᱢ ᱠᱚ ᱪᱟᱞᱟᱜ ᱠᱟᱱᱟ, ᱮᱴᱟᱜ ᱵᱚᱸᱜᱟ ᱵᱩᱨᱩ ᱠᱚ ᱟᱯᱱᱟᱨᱮᱫ ᱠᱚᱣᱟ, ᱦᱤᱱᱫᱩ, ᱤᱥᱟᱭ, ᱥᱤᱠᱷ, ᱡᱟᱦᱟᱸ ᱨᱮᱠᱚ ᱪᱟᱞᱟᱜ ᱠᱟᱱᱟ, ᱪᱮ ᱵᱳᱫᱷ ᱫᱷᱚᱨᱚᱢ ᱨᱮᱠᱚ ᱪᱟᱞᱟᱜ ᱠᱟᱱᱟ, ᱪᱮ ᱡᱚᱭᱱ ᱫᱷᱚᱨᱚᱢ ᱨᱮᱠᱚ ᱪᱟᱞᱟᱜ ᱠᱟᱱᱟ, ᱟᱵᱚᱣᱟᱜ ᱠᱷᱚᱱ ᱡᱟᱦᱟᱸ ᱠᱚ ᱟᱹᱨᱤᱪᱟᱹᱞᱤ ᱠᱚ ᱵᱚᱫᱚᱞᱚᱜ ᱠᱟᱱᱟ᱾ ᱪᱤᱠᱟᱹᱛᱮ ᱫᱷᱚᱨᱚᱢ ᱡᱩᱫᱤ ᱵᱤᱱ ᱵᱚᱫᱚᱞ ᱠᱮᱜᱼᱟ, ᱟᱹᱵᱤᱱᱟᱜ ᱟᱹᱨᱤᱪᱟᱹᱞᱤ ᱵᱚᱫᱚᱞᱚᱜᱼᱟ᱾ ᱱᱚᱣᱟ ᱡᱚᱛᱚ ᱠᱷᱚᱡ ᱢᱟᱲᱟᱝ, ᱚᱱᱟ ᱫᱚ ᱫᱷᱚᱨᱚᱢ ᱞᱮᱠᱟ ᱛᱮᱜᱮ ᱟᱵᱚᱣᱟᱜ ᱟᱹᱨᱤᱪᱟᱹᱞᱤ ᱚᱱᱟ ᱫᱚ ᱛᱚᱞ ᱟᱠᱟᱱᱟ᱾ ᱛᱚ ᱚᱱᱟ ᱞᱟᱹᱜᱤᱫ ᱛᱮ ᱟᱹᱰᱤ ᱵᱨᱚᱰ ᱢᱟᱭᱤᱱᱰ ᱛᱮ ᱱᱚᱣᱟ ᱠᱚᱫᱚ ᱟᱵᱚ ᱵᱚ ᱩᱭᱦᱟᱹᱨ ᱠᱟᱛᱮ ᱟᱹᱰᱤ ᱢᱟᱱᱮ ᱤᱭᱟᱹ ᱫᱚ ᱟᱞᱚᱵᱚᱱ ᱩᱭᱦᱟᱹᱨ ᱢᱟ᱾ ᱟᱫᱚ ᱱᱚᱣᱟ ᱜᱮ ᱟᱹᱞᱤᱧᱟᱜ ᱦᱤᱥᱟᱹᱵ ᱛᱮᱫᱚ ᱢᱩᱪᱟᱹᱫ ᱠᱟᱛᱷᱟ᱾ ᱢᱟ ᱟᱯᱮ ᱛᱟᱵᱚ ᱢᱩᱪᱟᱹᱫ ᱯᱮ, ᱟᱨ ᱵᱟᱠᱷᱟᱡ ᱫᱚ ᱱᱟᱦᱟᱜ ᱢᱚᱴᱟᱢᱩᱴᱤ ᱪᱟᱵᱟᱭᱮᱱᱟ ᱛᱟᱵᱚ᱾ ᱟᱪᱪᱷᱟ, ᱟᱹᱞᱤᱧ ᱢᱩᱪᱟᱹᱫ ᱨᱮ ᱵᱟᱨ ᱯᱮ ᱠᱟᱛᱷᱟ ᱱᱟᱥᱮᱱᱟᱜ ᱞᱤᱧ ᱞᱟᱹᱭᱟ᱾ ᱡᱟᱦᱟᱸ ᱛᱤᱱᱟᱹᱜ ᱱᱚᱰᱮ ᱜᱚᱝᱠᱮ ᱠᱚ ᱢᱮᱱᱟᱜ ᱵᱚᱱᱟ, ᱢᱟᱭᱠᱮᱞ ᱜᱚᱝᱠᱮ ᱢᱮᱱᱟᱭᱟ, ᱨᱚᱵᱤᱱ ᱜᱚᱝᱠᱮ ᱢᱮᱱᱟᱭᱟ, ᱵᱟᱦᱟᱫᱩᱨ ᱜᱚᱝᱠᱮ ᱢᱮᱱᱟᱭᱟ, ᱥᱟᱱᱛᱟᱲ ᱥᱟᱶᱛᱟ, ᱚᱠᱚᱭ ᱥᱟᱶ ᱦᱚᱸ ᱚᱠᱚᱭᱟᱜ ᱢᱟᱱᱮ ᱱᱚᱝᱠᱟ ᱫᱚ ᱵᱮᱠᱛᱤᱜᱚᱛᱚ ᱩᱞᱩᱡ ᱡᱷᱩᱞᱩᱡ ᱥᱮ ᱠᱟᱹᱭᱡᱟᱹ ᱠᱷᱟᱹᱯᱟᱹᱨᱤ ᱱᱚᱣᱟ ᱠᱚᱫᱚ ᱵᱟᱝ ᱠᱟᱱᱟ᱾ ᱡᱟᱥᱴ ᱟᱵᱚᱣᱟᱜ ᱢᱮᱱ ᱴᱚᱯᱤᱠ ᱛᱟᱦᱮᱸ ᱠᱟᱱᱟ ᱨᱮᱥᱱᱟᱞᱤᱥᱴ, ᱨᱮᱥᱱᱟᱞ, ᱦᱮᱸ, ᱱᱚᱜᱼᱚ ᱱᱚᱣᱟ ᱠᱚ ᱪᱮᱛᱟᱱ ᱨᱮ, ᱟᱨ ᱱᱚᱣᱟ ᱠᱚ ᱟᱵᱚ ᱵᱷᱟᱜᱮ ᱴᱷᱤᱠ ᱵᱚᱱ ᱠᱞᱤᱭᱟᱨ ᱮᱱᱟ᱾ ᱮᱵᱟᱨ ᱱᱚᱣᱟ ᱠᱚ ᱠᱞᱤᱭᱟᱨ ᱮᱱᱟ ᱵᱚᱱ, ᱟᱨ ᱱᱚᱣᱟ ᱠᱚ ᱡᱟᱦᱟᱸ ᱞᱮᱠᱟ ᱯᱨᱮᱡᱮᱱᱴᱮᱥᱚᱱ ᱫᱚᱦᱚ ᱦᱩᱭ ᱞᱮᱱᱟ ᱥᱮ ᱡᱟᱦᱟᱸᱭ ᱜᱮ ᱡᱟᱦᱟᱸ ᱞᱮᱠᱟ ᱵᱚᱱ ᱢᱮᱱ ᱠᱟᱜ ᱨᱮᱦᱚᱸ, ᱢᱮᱱᱠᱷᱟᱱ ᱟᱞᱴᱤᱢᱮᱴᱞᱤ ᱢᱤᱫᱴᱮᱱ ᱠᱞᱤᱭᱟᱨᱮᱱᱥ ᱦᱮᱡ ᱮᱱᱟ, ᱡᱟᱦᱟᱸ ᱞᱮᱠᱟ ᱵᱟᱦᱟᱫᱩᱨ ᱜᱚᱝᱠᱮᱭ ᱢᱮᱱ ᱠᱮᱫᱟ᱾ ᱦᱳᱭ, ᱛᱚ ᱟᱵᱚᱣᱟᱜ ᱴᱚᱯᱤᱠ ᱫᱚ ᱱᱚᱰᱮ ᱜᱮᱵᱚᱱ ᱦᱚᱭᱛᱳ ᱵᱚᱱ ᱢᱩᱪᱟᱹᱫᱟ᱾ ᱟᱫᱚ ᱱᱚᱣᱟ ᱠᱷᱚᱱ ᱵᱟᱭᱨᱮ ᱵᱮᱠᱛᱤᱜᱚᱛᱚ ᱵᱷᱟᱵᱽᱛᱮ ᱚᱠᱚᱭ ᱪᱮᱫ ᱞᱮᱠᱟᱱᱟᱭ, ᱚᱠᱚᱭ ᱪᱮᱫ ᱵᱟᱝ ᱠᱟᱱᱟᱭ, ᱦᱩᱭ ᱠᱟᱱᱟ, ᱚᱱᱛᱮ ᱥᱮᱫ ᱫᱚ ᱟᱞᱚᱵᱚᱱ ᱥᱮᱱᱚᱜ ᱢᱟ᱾ ᱡᱟᱦᱟᱸᱭ ᱠᱚ ᱡᱩᱫᱤ ᱚᱱᱟ ᱥᱮᱱ ᱥᱟᱱᱟ ᱵᱚᱱᱟ, ᱵᱮᱠᱛᱤᱜᱚᱛᱚ ᱵᱷᱟᱵᱽᱛᱮ ᱚᱱᱟ ᱫᱚ ᱨᱚᱯᱚᱲ ᱛᱟᱵᱚᱱ ᱯᱮ᱾ ᱵᱟᱝ, ᱚᱱᱟ ᱵᱮᱠᱛᱤᱜᱚᱛᱚ ᱨᱮᱫᱚ ᱦᱟᱸᱜ ᱟᱹᱞᱤᱧ ᱫᱚ ᱟᱞᱚᱯᱮ ᱤᱱᱵᱷᱟᱭᱤᱴ ᱞᱤᱧᱟ, ᱵᱟᱹᱞᱤᱧ ᱪᱟᱞᱟᱜ ᱜᱮᱭᱟ᱾ ᱚᱵᱚᱥᱥᱚ ᱟᱹᱞᱤᱧ ᱡᱩᱫᱤ ᱞᱤᱧ, ᱟᱯᱮ ᱡᱩᱫᱤ ᱯᱮ ᱢᱮᱱᱟ ᱟᱵᱚ ᱥᱟᱱᱛᱟᱲ ᱥᱟᱶᱛᱟ ᱠᱷᱚᱡ ᱠᱚᱱᱵᱷᱟᱨᱥᱚᱱ, ᱡᱟᱦᱟᱸ ᱟᱸᱫᱷᱟ ᱯᱟᱹᱛᱭᱟᱹᱣ ᱥᱮᱫ ᱠᱚ ᱠᱚᱱᱵᱷᱟᱨᱴᱚᱜ ᱠᱟᱱᱟ, ᱥᱮ ᱠᱚ ᱠᱚᱱᱵᱷᱟᱨᱴ ᱟᱠᱟᱱᱟ, ᱱᱚᱣᱟ ᱪᱮᱫ ᱞᱮᱠᱟ ᱛᱮᱵᱚᱱ ᱥᱟᱦᱟᱭᱟ, ᱟᱵᱚᱨᱤᱱ ᱦᱚᱲ ᱟᱵᱚᱣᱟᱜ ᱥᱟᱱᱛᱟᱲ ᱥᱟᱶᱛᱟ ᱨᱮ ᱪᱮᱫ ᱞᱮᱠᱟ ᱛᱮᱵᱚᱱ ᱟᱹᱜᱩ ᱠᱚᱣᱟ, ᱟᱵᱚᱣᱟᱜ ᱥᱟᱱᱛᱟᱲ ᱥᱟᱶᱛᱟ ᱪᱮᱫ ᱞᱮᱠᱟ ᱛᱮᱵᱚᱱ ᱵᱟᱧᱪᱟᱣᱟ, ᱥᱟᱱᱛᱟᱲ ᱥᱟᱶᱛᱟ ᱪᱮᱫ ᱞᱮᱠᱟ ᱛᱮᱵᱚᱱ ᱞᱟᱦᱟᱭᱟ, ᱤᱠᱳᱱᱚᱢᱤᱠᱟᱞᱤ, ᱥᱳᱥᱤᱭᱟᱞᱤ, ᱟᱨ ᱪᱮ ᱯᱚᱞᱤᱴᱤᱠᱟᱞᱤ ᱪᱮᱫ ᱞᱮᱠᱟ ᱛᱮᱵᱚᱱ ᱞᱟᱦᱟᱜᱼᱟ, ᱚᱱᱠᱟᱱᱟᱜ ᱡᱩᱫᱤ ᱟᱵᱚ ᱱᱚᱰᱮ ᱞᱟᱭᱤᱵᱷ ᱠᱚᱵᱚᱱ ᱵᱤᱪᱟᱹᱨ ᱵᱚᱱ ᱫᱚᱦᱚᱭᱟ, ᱚᱱᱟ ᱨᱮᱫᱚ ᱚᱵᱚᱥᱥᱚ ᱟᱹᱞᱤᱧ ᱦᱚᱸ ᱴᱟᱭᱤᱢ ᱞᱤᱧ ᱮᱢᱟ᱾ ᱱᱤᱛᱚᱜ ᱦᱚᱸ ᱟᱹᱞᱤᱧ ᱚᱯᱷᱤᱥ ᱠᱷᱚᱱ ᱜᱮ ᱴᱟᱭᱤᱢ ᱞᱤᱧ ᱧᱟᱢ ᱟᱠᱟᱫᱼᱟ, ᱱᱚᱣᱟ ᱞᱟᱹᱜᱤᱫ ᱫᱚ ᱴᱟᱭᱤᱢ ᱞᱤᱧ ᱮᱢᱟ᱾ ᱯᱟᱨᱥᱚᱱᱟᱞ ᱰᱤᱵᱮᱴ ᱪᱮ ᱱᱩᱭ ᱵᱷᱟᱨᱥᱮᱥ ᱱᱩᱭ, ᱱᱚᱣᱟ ᱨᱮᱫᱚ ᱦᱟᱸᱜ ᱟᱹᱞᱤᱧ ᱫᱚ ᱵᱟᱹᱞᱤᱧ ᱥᱮᱞᱮᱫᱚᱜᱼᱟ᱾ ᱴᱷᱤᱠ ᱜᱮᱭᱟ? ᱟᱭᱢᱟ ᱥᱟᱨᱦᱟᱣ ᱜᱚᱝᱠᱮ᱾ ᱢᱩᱪᱟᱹᱫ ᱨᱮ ᱢᱟᱭᱠᱮᱞ ᱜᱚᱝᱠᱮ᱾ ᱱᱟᱥᱮᱭᱟᱜ, ᱱᱟᱥᱮᱭᱟᱜ, ᱱᱟᱥᱮᱭᱟᱜ᱾ ᱟᱨ ᱥᱟᱱᱛᱟᱲ ᱥᱟᱶᱛᱟ ᱜᱚᱝᱠᱮ, ᱟᱢ ᱦᱚᱧ ᱢᱮᱛᱟᱢᱟ, ᱡᱩᱫᱤ ᱡᱟᱦᱟᱸᱭ ᱤᱫᱤ ᱠᱟᱛᱮᱱ ᱟᱯᱟᱱ ᱟᱹᱯᱤᱱ ᱡᱟᱦᱟᱸᱭ ᱠᱚ ᱢᱮᱱᱥᱚᱱᱟ ᱧᱩᱛᱩᱢ, ᱛᱚ ᱢᱟᱲᱟᱝ ᱨᱮᱜᱮᱢ ᱠᱩᱞᱤ ᱠᱚᱣᱟ ᱡᱮ ᱟᱢ ᱚᱠᱚᱭ ᱤᱫᱤ ᱠᱟᱛᱮ ᱞᱟᱹᱭ ᱥᱟᱱᱟᱭᱮᱫ ᱢᱮᱭᱟ, ᱛᱚ ᱩᱱᱤ ᱟᱛᱮᱫ ᱜᱮ ᱦᱩᱭᱩᱜ ᱢᱟ ᱜᱟᱞᱢᱟᱨᱟᱣ᱾ ᱱᱚᱝᱠᱟᱭᱮᱱᱟ ᱠᱟᱛᱷᱟ, ᱤᱧᱟᱹᱜ ᱨᱟᱠᱟᱵ ᱠᱟᱱᱟ ᱟᱨ ᱤᱧ ᱚᱸᱰᱮ ᱜᱮ ᱵᱟᱹᱱᱩᱧᱟ᱾ ᱯᱟᱨᱥᱚᱱᱟᱞ ᱟᱭᱟᱜ ᱵᱟᱭᱟᱱᱮ ᱮᱢ ᱠᱮᱜᱼᱟ, ᱱᱚᱝᱠᱟ ᱵᱟᱭ ᱦᱩᱭᱩᱜ ᱫᱚᱨᱠᱟᱨ᱾ ᱡᱩᱫᱤ ᱟᱭᱟᱜ ᱤᱧ ᱴᱷᱮᱱᱟᱜ ᱠᱩᱠᱞᱤ ᱢᱮᱱᱟᱜ ᱛᱟᱭᱟ ᱟᱨ ᱟᱢᱮ ᱠᱩᱞᱤᱭᱮᱫ ᱢᱮᱭᱟ, ᱛᱚ ᱛᱮᱞᱟ ᱫᱚ ᱟᱢ ᱫᱚ ᱵᱟᱢ ᱮᱢ ᱫᱟᱲᱮᱭᱟᱜᱼᱟ ᱥᱮ᱾ ᱤᱧ ᱴᱷᱮᱱᱟᱜ ᱠᱩᱠᱞᱤ ᱨᱮᱱᱟᱜ ᱛᱮᱞᱟ ᱫᱚ ᱤᱧᱤᱧ ᱮᱢ ᱫᱟᱲᱮᱭᱟᱜᱼᱟ, ᱦᱮᱸ ᱥᱮ? ᱛᱚ ᱱᱚᱣᱟ ᱵᱟᱭ ᱦᱩᱭᱩᱜ ᱠᱟᱱᱟ᱾ ᱱᱚᱝᱠᱟ ᱦᱩᱭᱩᱜ ᱠᱟᱱᱟ ᱡᱮ ᱦᱚᱭᱛᱳ ᱤᱧ ᱴᱷᱮᱱ ᱠᱩᱠᱞᱤ ᱢᱮᱱᱟᱜ ᱛᱟᱭᱟ ᱟᱨ ᱟᱢ ᱟᱨ ᱩᱱᱤ ᱵᱮᱱ ᱵᱟᱱᱟ ᱦᱚᱲ ᱵᱮᱱ ᱥᱴᱨᱤᱢ ᱠᱮᱫᱟ, ᱟᱨ ᱟᱢ ᱴᱷᱮᱱ ᱠᱩᱠᱞᱤ ᱞᱟᱹᱭ ᱠᱮᱫᱟ, "ᱨᱚᱵᱤᱱ ᱜᱚᱝᱠᱮ, ᱱᱚᱝᱠᱟ, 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 ᱱᱚᱝᱠᱟ᱾" ᱢᱮᱱᱠᱷᱟᱱ ᱚᱱᱟ ᱠᱩᱠᱞᱤ ᱨᱮᱱᱟᱜ ᱛᱮᱞᱟ ᱢᱟ ᱟᱢ ᱢᱟ ᱵᱟᱢ ᱮᱢ ᱫᱟᱲᱮᱭᱟᱜᱼᱟ᱾ ᱠᱩᱠᱞᱤ ᱨᱮᱱᱟᱜ ᱛᱮᱞᱟ ᱢᱟ ᱮᱢ ᱠᱮᱫ ᱨᱚᱵᱤᱱ ᱦᱮᱢᱵᱨᱚᱢ ᱟᱡ, ᱢᱮᱱᱠᱷᱟᱱ ᱩᱱᱤ ᱫᱚ ᱚᱸᱰᱮ ᱤᱱᱵᱷᱟᱭᱤᱴ ᱜᱮ ᱵᱟᱹᱱᱩᱭᱟ, ᱚᱸᱰᱮ ᱡᱚᱲᱟᱣ ᱜᱮ ᱵᱟᱹᱱᱩᱭᱟ, ᱟᱨ ᱩᱱᱤ ᱤᱫᱤ ᱠᱟᱛᱮ ᱪᱚᱨᱪᱟᱜ ᱠᱟᱱᱟ ᱟᱨ ᱵᱷᱩᱞᱵᱷᱟᱞ ᱵᱮᱠᱠᱷᱟ ᱦᱩᱭᱩᱜ ᱠᱟᱱᱟ᱾ ᱱᱚᱣᱟ ᱵᱟᱭ ᱦᱩᱭᱩᱜ᱾ ᱥᱟᱱᱛᱟᱲ ᱥᱟᱶᱛᱟ ᱠᱟᱹᱴᱤᱡ ᱱᱚᱣᱟ ᱫᱚ ᱢᱟᱹᱱ ᱥᱟᱞᱟᱜ ᱞᱟᱹᱭ ᱥᱟᱱᱟ ᱠᱤᱫᱤᱧᱟ, ᱵᱟᱲᱟᱭ ᱦᱚᱪᱚ ᱥᱟᱱᱟ᱾ ᱨᱚᱵᱤᱱ ᱦᱮᱢᱵᱨᱚᱢ ᱜᱚᱢᱠᱮ, ᱟᱹᱞᱤᱧ ᱱᱚᱰᱮ ᱞᱤᱧ ᱠᱞᱤᱭᱟᱨ ᱧᱚᱜ ᱟᱹᱵᱤᱱᱟ, ᱨᱚᱵᱤᱱ ᱦᱮᱢᱵᱨᱚᱢ ᱜᱚᱢᱠᱮ, ᱢᱟᱭᱠᱮᱞ ᱛᱤᱠᱤᱱ ᱦᱩᱭ ᱫᱟᱲᱮᱭᱟᱜᱼᱟ ᱮᱴᱟᱜ ᱨᱚᱵᱤᱱ ᱠᱤᱱ ᱢᱮᱱ ᱟᱠᱟᱫᱼᱟ᱾ ᱨᱚᱵᱤᱱ ᱢᱟᱱᱰᱤ ᱦᱚᱸ ᱟᱵᱚ ᱠᱚ ᱥᱟᱶ ᱜᱟᱯᱟᱞ ᱢᱟᱨᱟᱣ ᱜᱮᱭᱟᱭ, ᱩᱱᱤ ᱦᱚᱸ ᱨᱮᱥᱱᱟᱞᱤᱥᱴ᱾ ᱵᱟᱝᱟ, ᱵᱟᱝᱟ, ᱚᱸᱰᱮ ᱢᱮᱱᱥᱚᱱ, ᱚᱱᱟ ᱵᱷᱤᱰᱤᱭᱳ ᱨᱮ ᱢᱮᱱᱥᱚᱱ ᱱᱚᱣᱟ ᱠᱚ ᱦᱩᱭ ᱫᱟᱲᱮᱭᱟᱜᱼᱟ, ᱱᱚᱣᱟ ᱠᱚ ᱯᱨᱚᱥᱱᱚ ᱜᱮᱭᱟ, ᱱᱚᱣᱟ ᱦᱚᱸ ᱠᱞᱤᱭᱟᱨ ᱧᱚᱜ ᱵᱤᱱ, ᱦᱮᱸ ᱪᱮ? ᱨᱚᱵᱤᱱ ᱫᱚ, ᱨᱚᱵᱤᱱ ᱢᱮᱱᱛᱮ ᱫᱚ ᱱᱟᱜ ᱠᱞᱤᱭᱟᱨ ᱜᱮᱭᱟ, ᱠᱞᱤᱭᱟᱨ ᱜᱮᱭᱟ, ᱠᱞᱤᱭᱟᱨ ᱜᱮᱭᱟ᱾ ᱨᱚᱵᱤᱱ ᱢᱟᱨᱰᱤ ᱫᱚ ᱵᱟᱝᱟ, ᱱᱚᱰᱮ ᱨᱚᱵᱤᱱ ᱢᱟᱨᱰᱤ ᱜᱚᱝᱠᱮᱭᱟᱜ ᱢᱮᱱᱥᱚᱱ ᱜᱮ ᱵᱟᱹᱱᱩᱜᱼᱟ᱾ ᱚᱱᱟᱨᱮ ᱟᱹᱰᱤ ᱡᱟᱭᱜᱟ ᱨᱮ ᱨᱚᱵᱤᱱ ᱦᱮᱢᱵᱨᱚᱢ ᱤᱫᱤ ᱠᱟᱛᱮᱱ ᱟᱹᱰᱤ ᱜᱟᱱ ᱠᱟᱛᱷᱟ ᱨᱚᱲ ᱦᱩᱭ ᱠᱟᱱᱟ, ᱧᱩᱛᱩᱢ ᱧᱩᱢ ᱠᱟᱛᱮ, ᱨᱚᱵᱤᱱ ᱦᱮᱢᱵᱨᱚᱢ ᱢᱮᱱ ᱠᱟᱛᱮ᱾ ᱡᱮᱭᱥᱮ ᱨᱚᱵᱤᱱ ᱦᱮᱢᱵᱨᱚᱢ ᱫᱚ ᱫᱷᱚᱨᱚᱢ ᱠᱚᱨᱚᱢᱮ ᱢᱟᱱᱟᱣ ᱮᱫᱟ, ᱢᱤᱫ ᱡᱟᱭᱜᱟ ᱨᱮ ᱞᱟᱹᱭ ᱦᱩᱭᱩᱜ ᱠᱟᱱᱟ᱾ ᱦᱮᱸ, ᱵᱟᱝ ᱮ ᱢᱟᱱᱟᱣᱮᱫ ᱠᱷᱟᱱ, ᱦᱮᱸ, ᱚᱠᱚᱭᱟᱜ ᱫᱩᱣᱟᱹᱨ ᱦᱚᱸ ᱵᱟᱝ ᱮ ᱞᱮᱵᱮᱫ ᱫᱟᱲᱮᱭᱟᱜᱼᱟ᱾ ᱢᱤᱫᱴᱷᱮᱱ ᱞᱟᱹᱭ ᱦᱩᱭᱩᱜ ᱠᱟᱱᱟ, ᱨᱚᱵᱤᱱ ᱦᱮᱢᱵᱨᱚᱢ ᱜᱚᱢᱠᱮ ᱫᱚ ᱫᱷᱚᱨᱚᱢ ᱫᱚ ᱵᱟᱭ ᱢᱟᱱᱟᱣᱮᱫᱼᱟ, ᱢᱮᱱᱠᱷᱟᱱ ᱫᱷᱚᱨᱚᱢ ᱛᱟᱞᱟ ᱨᱮᱜᱮ ᱛᱟᱦᱮᱱᱟ, ᱱᱚᱝᱠᱟᱱᱟᱜ ᱠᱟᱛᱷᱟ ᱠᱚ ᱞᱟᱹᱭ ᱥᱟᱱᱛᱟᱲ ᱥᱟᱶᱛᱟ ᱜᱚᱢᱠᱮ, ᱥᱟᱱᱛᱟᱲ ᱥᱟᱶᱛᱟ ᱜᱚᱢᱠᱮ, ᱟᱵᱮᱱ ᱴᱷᱮᱱ ᱟᱨᱫᱟᱥᱚᱜ ᱠᱟᱱᱟᱞᱤᱧ ᱡᱮ ᱱᱚᱣᱟ ᱵᱮᱠᱛᱤᱜᱚᱛᱚ ᱤᱭᱟᱹ ᱥᱮᱫ ᱫᱚ ᱟᱞᱚᱵᱚᱱ ᱤᱫᱤ ᱢᱟ᱾ ᱟᱨ ᱡᱩᱫᱤ ᱚᱱᱠᱟᱱ ᱴᱚᱯᱤᱠ ᱨᱮ, ᱥᱟᱢᱟᱡᱤᱠ ᱵᱟᱨᱮᱛᱮ ᱴᱚᱯᱤᱠ ᱢᱮᱱᱟᱜᱼᱟ, ᱡᱮ ᱥᱳᱥᱟᱞ ᱵᱟᱨᱮᱛᱮ ᱴᱚᱯᱤᱠ ᱢᱮᱱᱟᱜᱼᱟ, ᱛᱟᱦᱚᱞᱮ ᱵᱚᱱ ᱨᱚᱯᱚᱲ ᱢᱟ, ᱵᱮᱠᱛᱤᱜᱚᱛᱚ ᱨᱚᱯᱚᱲ ᱫᱚ ᱵᱟᱝ ᱞᱮᱠᱷᱟᱱ ᱜᱮ ᱱᱟᱯᱟᱭᱚᱜᱼᱟ᱾ ᱢᱟ ᱪᱟᱵᱟᱭ ᱵᱤᱱ ᱛᱚᱵᱮ᱾ ᱦᱮᱸ, ᱢᱩᱪᱟᱹᱫ ᱵᱤᱱ, 1 ᱜᱷᱚᱱᱴᱟ ᱦᱩᱭᱱᱟ᱾ ᱢᱟᱭᱠᱮᱞ ᱜᱚᱢᱠᱮ, ᱢᱩᱪᱟᱹᱫ ᱨᱮ ᱡᱟᱦᱟᱱᱟᱜ ᱵᱚᱱ ᱞᱟᱹᱭ ᱦᱚᱪᱚ ᱞᱟᱭᱜᱮ, ᱛᱟᱨᱯᱚᱨ ᱵᱚᱱ ᱫᱚᱦᱚᱭᱟ᱾ ᱢᱟ, ᱟᱹᱞᱤᱧ ᱫᱚ ᱚᱱᱟ ᱜᱮᱞᱤᱧ ᱞᱟᱹᱭ ᱠᱮᱫᱟ᱾ ᱡᱟᱦᱟᱸᱭ ᱨᱮᱥᱱᱟᱞᱤᱥᱴ ᱜᱮ ᱟᱵᱚᱣᱟᱜ ᱟᱹᱨᱤᱪᱟᱹᱞᱤ ᱵᱟᱭ ᱢᱟᱱᱟᱣ ᱵᱟᱛᱟᱣᱟ, ᱩᱱᱤ ᱫᱚ ᱠᱚᱱᱵᱷᱟᱨᱴ ᱜᱮᱭᱟ᱾ ᱡᱚᱛᱚ ᱫᱚ ᱱᱟᱦᱟᱜ ᱱᱚᱰᱮ ᱵᱟᱠᱚ ᱠᱚᱱᱵᱷᱟᱨᱴᱟ᱾ ᱡᱟᱦᱟᱸᱭ ᱵᱟᱭ ᱢᱟᱱᱟᱣ ᱵᱟᱛᱟᱣᱟ, ᱩᱱᱤ ᱫᱚ ᱠᱚᱱᱵᱷᱟᱨᱴ ᱜᱮᱭᱟ᱾ ᱟᱨ ᱢᱟᱱᱟᱣ ᱵᱟᱛᱟᱣ ᱠᱷᱟᱡ ᱡᱟᱦᱟᱸᱭ ᱨᱮᱥᱱᱟᱞᱤᱥᱴ, ᱛᱚᱵᱮ ᱩᱱᱤ ᱫᱚ ᱵᱟᱭ ᱠᱚᱱᱵᱷᱟᱨᱴᱟ᱾ ᱦᱮᱸ ᱜᱚᱝᱠᱮ, ᱠᱞᱤᱭᱟᱨ ᱠᱟᱱᱟ? ᱴᱷᱤᱠ ᱜᱮᱭᱟ, ᱢᱟ ᱢᱩᱪᱟᱹᱫ ᱢᱮ ᱛᱚᱵᱮ᱾ ᱱᱚᱰᱮ ᱜᱮ ᱟᱹᱞᱤᱧ ᱫᱚᱞᱤᱧ ᱢᱩᱪᱟᱹᱫ ᱠᱟᱜᱼᱟ᱾ ᱦᱮᱸ, ᱨᱮᱥᱱᱟᱞ ᱜᱚᱝᱠᱮ ᱢᱩᱪᱟᱹᱫ ᱠᱟᱱᱟ ᱛᱚ? ᱠᱞᱤᱭᱟᱨ ᱠᱟᱱᱟ ᱛᱚ? ᱟᱪᱪᱷᱟ, ᱟᱹᱞᱤᱧ ᱱᱟᱥᱮᱱᱟᱜ ᱠᱩᱠᱞᱤ ᱫᱚᱦᱚ ᱞᱤᱧ ᱫᱟᱲᱮᱭᱟᱜᱼᱟ? ᱠᱞᱤᱭᱟᱨ ᱨᱮᱱᱟᱜ ᱟᱨ ᱢᱤᱫ ᱫᱤᱱ ᱵᱚᱱ ᱠᱞᱤᱭᱟᱨᱟ᱾ 1 ᱜᱷᱚᱱᱴᱟ ᱠᱷᱚᱱ ᱰᱷᱮᱨ ᱫᱚ ᱦᱚᱲ ᱦᱚᱸᱠᱚ ᱵᱚᱨᱚᱜᱼᱟ, ᱮᱴᱟᱜ ᱥᱮᱫ ᱪᱟᱞᱟᱜᱼᱟ᱾ ᱴᱷᱤᱠ, ᱦᱮᱸ, ᱴᱷᱤᱠ ᱜᱮᱭᱟ, ᱴᱷᱤᱠ ᱜᱮᱭᱟ, ᱮᱴᱟᱜ ᱫᱤᱱ ᱵᱚᱱ ᱠᱞᱤᱭᱟᱨᱟ᱾ ᱴᱷᱤᱠ ᱜᱮᱭᱟ᱾ ᱥᱟᱱᱟᱢ ᱜᱚᱝᱠᱮ ᱠᱚ ᱟᱭᱢᱟ ᱟᱭᱢᱟ ᱥᱟᱨᱦᱟᱣ, ᱟᱨ ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ, ᱥᱟᱱᱟᱢ ᱫᱤᱥᱚᱢ ᱦᱚᱲ ᱠᱚ ᱟᱭᱢᱟ ᱟᱭᱢᱟ ᱥᱟᱨᱦᱟᱣ᱾ ᱪᱚᱞᱚ ᱛᱟᱦᱚᱞᱮ, ᱡᱚᱦᱟᱨ ᱜᱮ ᱜᱚᱝᱠᱮ᱾ ᱦᱳᱭ, ᱡᱚᱦᱟᱨ ᱜᱮ ᱥᱟᱱᱟᱢ ᱠᱚ᱾